ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱚᱵᱷᱤᱥᱮᱠ ᱜᱚᱝᱠᱮ ᱛᱟᱹᱠᱤᱱ, ᱡᱟᱦᱟᱸᱭ ᱫᱚ ᱟᱵᱚ ᱡᱟᱦᱟᱸ ᱱᱤᱛ ᱠᱚᱱᱴᱨᱳᱵᱷᱟᱨᱥᱤ ᱵᱚᱱ ᱜᱟᱞᱚᱪ ᱞᱟᱹᱜᱤᱫ, ᱡᱟᱦᱟᱸ ᱫᱚ ᱠᱩᱱᱟᱞ ᱵᱟᱥᱠᱮ ᱚᱱᱟ ᱥᱟᱶᱛᱮ ᱯᱨᱮᱢ ᱞᱚᱛᱟ ᱤᱫᱤ ᱟᱛᱮᱫ ᱱᱩᱠᱤᱱ ᱚᱸᱰᱮ ᱠᱤᱱ ᱥᱮᱞᱮᱫ ᱞᱮᱱ ᱛᱟᱦᱮᱸᱫ᱾ ᱛᱚ ᱜᱚᱝᱠᱮ, ᱯᱩᱭᱞᱩ ᱨᱮ ᱦᱩᱰᱤᱧ ᱫᱷᱟᱨᱟ ᱟᱵᱤᱱᱟᱜ ᱩᱯᱨᱩᱢ ᱵᱮᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱦᱮᱸ, ᱤᱧ ᱫᱚ ᱚᱵᱷᱤᱥᱮᱠ ᱢᱟᱨᱟᱱᱰᱤ, ᱟᱨ ᱡᱚᱛᱚ ᱠᱚ ᱱᱚᱣᱟ ᱥᱟᱱᱛᱟᱞᱤ ᱱᱤᱭᱩᱡᱽ ᱵᱚᱭ ᱪᱮᱱᱮᱞ ᱨᱮ ᱟᱛᱟᱝ ᱫᱟᱨᱟᱢ ᱠᱤᱫᱤᱧ ᱛᱮ ᱡᱚᱛᱚ ᱦᱚᱲ ᱱᱚᱣᱟ ᱪᱮᱱᱮᱞ ᱟᱫᱷᱟᱨ ᱛᱮ ᱡᱚᱛᱚ ᱦᱚᱲᱤᱧ ᱡᱚᱦᱟᱨ ᱯᱮ ᱠᱟᱱᱟ᱾ ᱟᱭᱢᱟ ᱟᱭᱢᱟ ᱥᱟᱨᱦᱟᱣ ᱥᱟᱱᱛᱟᱞᱤ ᱱᱤᱭᱩᱡᱽ᱾ ᱟᱨ ᱟᱹᱞᱤᱧ ᱫᱚ ᱜᱚᱝᱠᱮ, ᱡᱟᱦᱟᱸ ᱚᱵᱷᱤᱥᱮᱠ ᱚᱱᱟ ᱠᱩᱱᱟᱞ ᱢᱟᱨᱟᱱᱰᱤ᱾ ᱜᱚᱝᱠᱮ, ᱡᱟᱦᱟᱸ ᱠᱩᱱᱟᱞ ᱵᱟᱥᱠᱮ ᱚᱱᱟ ᱥᱟᱶᱛᱮ ᱯᱨᱮᱢ ᱞᱚᱛᱟ ᱛᱟᱹᱠᱤᱱ ᱥᱟᱞᱟᱜ ᱩᱯᱨᱩᱢ ᱪᱮᱫ ᱞᱮᱠᱟᱛᱮ ᱦᱩᱭᱱᱟ? ᱩᱯᱨᱩᱢ ᱫᱚ ᱦᱟᱸᱜ, ᱟᱯᱱᱟᱨ ᱫᱚ ᱦᱟᱸᱜ ᱚᱠᱟ ᱠᱷᱚᱱ ᱵᱟᱰᱟᱭᱟ, ᱟᱯᱱᱟᱨ ᱫᱚ ᱚᱸᱰᱮ ᱠᱷᱚᱱ ᱜᱮ ᱞᱟᱹᱞᱟᱹᱭ ᱦᱩᱭᱩᱜᱼᱟ᱾ ᱪᱮᱫᱟᱜ ᱡᱮ 2014 ᱠᱚᱨᱮ ᱦᱟᱸᱜ ᱢᱚᱫᱷᱩᱯᱩᱨ ᱠᱮᱢᱯ ᱨᱮ, ᱡᱟᱦᱟᱸ ᱫᱚ ᱯᱚᱝᱠᱚᱡᱽ ᱢᱩᱨᱢᱩ ᱫᱟ ᱛᱟᱠᱚᱣᱟᱜ ᱚᱲᱟᱜ ᱛᱟᱦᱮᱸ ᱠᱟᱱᱟ, ᱚᱸᱰᱮ ᱞᱮ ᱛᱟᱦᱮᱱᱚᱜ ᱠᱟᱱ ᱛᱟᱦᱮᱱᱟ᱾ ᱟᱨ ᱚᱸᱰᱮ ᱜᱮ ᱵᱚᱞᱮ ᱢᱚᱫᱷᱩᱯᱩᱨ ᱠᱮᱢᱯ ᱠᱷᱚᱡ ᱜᱮ ᱠᱩᱱᱟᱞ ᱫᱟ ᱟᱨ ᱯᱨᱮᱢᱞᱚᱛᱟ ᱫᱤ ᱦᱚᱸ ᱵᱚᱞᱮ ᱪᱤᱱᱦᱟᱹᱯ ᱫᱚ ᱦᱩᱭᱩᱜᱼᱟ᱾ ᱟᱨ ᱤᱱᱟᱹ ᱞᱟᱦᱟ ᱠᱷᱚᱱᱟᱜ ᱫᱚ ᱪᱮᱫ ᱦᱚᱸ ᱵᱟᱝ ᱵᱟᱰᱟᱭ ᱛᱟᱦᱮᱸ ᱠᱟᱱᱟ, ᱚᱱᱟ ᱠᱮᱢᱯ ᱠᱷᱚᱱ ᱜᱮ ᱟᱞᱮ ᱫᱚ ᱪᱤᱱᱦᱟᱹᱯ ᱢᱮᱱᱟᱜ ᱞᱮᱭᱟ᱾ ᱠᱮᱢᱯ ᱠᱷᱚᱱᱟᱜ ᱜᱮ ᱪᱤᱱᱦᱟᱹᱯ ᱢᱮᱱᱟᱜ ᱯᱮᱭᱟ᱾ ᱮᱱᱠᱷᱟᱱ ᱠᱮᱢᱯ ᱨᱮ ᱟᱹᱵᱤᱱ ᱚᱱᱠᱟᱱᱟᱜ ᱠᱚ, ᱦᱮᱸ, ᱠᱮᱢᱯ ᱨᱮ ᱱᱚᱣᱟ ᱠᱚ ᱤᱫᱤ ᱠᱟᱛᱮᱫ ᱪᱮᱫ ᱠᱚᱵᱤᱱ ᱧᱮᱞ ᱠᱮᱫᱟ, ᱚᱱᱟ ᱠᱚ ᱵᱤᱱ ᱞᱟᱹᱭ ᱞᱮᱠᱷᱟᱱ ᱟᱹᱰᱤ ᱱᱟᱯᱟᱭᱚᱜᱼᱟ᱾ ᱦᱮᱸ, ᱠᱮᱢᱯ ᱨᱮᱫᱚ ᱦᱟᱸᱜ ᱪᱮᱫ ᱦᱩᱭ ᱞᱮᱱᱟ, ᱢᱚᱛᱞᱚᱵ ᱮᱛᱚᱦᱚᱵ ᱫᱚ ᱦᱟᱸᱜ ᱢᱤᱫᱴᱮᱱ ᱟᱞᱮ ᱫᱚ ᱦᱟᱸᱜ ᱚᱸᱰᱮ ᱛᱤᱱ ᱴᱷᱚ, ᱪᱟᱨ ᱴᱷᱚ ᱨᱩᱢ ᱛᱟᱦᱮᱸ ᱠᱟᱱᱟ᱾ ᱟᱫᱚ ᱵᱟᱨᱭᱟ ᱨᱩᱢ ᱨᱮᱫᱚ, ᱢᱤᱫᱴᱟᱝ ᱨᱩᱢ ᱨᱮᱫᱚ ᱦᱟᱸᱜ ᱠᱚᱲᱟ ᱞᱮ ᱛᱟᱦᱮᱱᱚᱜ ᱠᱟᱱ ᱛᱟᱦᱮᱱᱟ, ᱢᱤᱫᱴᱟᱝ ᱨᱩᱢ ᱨᱮᱫᱚ ᱠᱩᱲᱤ ᱜᱤᱫᱟᱹᱨ ᱠᱚ ᱛᱟᱦᱮᱱᱚᱜ ᱠᱟᱱ ᱛᱟᱦᱮᱱᱟ᱾ ᱟᱨ ᱢᱤᱫᱴᱟᱝ ᱨᱩᱢ ᱨᱮᱫᱚ ᱞᱮ ᱡᱟᱦᱟᱸ ᱛᱤᱱ ᱠᱚᱨᱮ ᱫᱟᱠᱟ ᱵᱟᱲᱟᱭ ᱞᱮ ᱮᱛᱚᱦᱚᱵ ᱞᱮᱫᱟ, ᱟᱫᱚ ᱚᱸᱰᱮ ᱫᱚ ᱵᱟᱞᱮ ᱫᱟᱠᱟᱭᱮᱫ ᱛᱟᱦᱮᱱᱟ, ᱵᱟᱨᱦᱮ ᱨᱮᱞᱮ ᱫᱟᱠᱟᱭᱮᱫ ᱛᱟᱦᱮᱱᱟ᱾ ᱚᱱᱟ ᱨᱩᱢ ᱦᱚᱸ ᱠᱷᱟᱹᱞᱤ ᱜᱮ ᱛᱟᱦᱮᱸ ᱠᱟᱱᱟ᱾ ᱟᱨ ᱪᱮᱛᱟᱱ ᱫᱚ ᱦᱟᱸᱜ ᱪᱷᱟᱫᱽ ᱠᱚᱫᱚ ᱵᱟᱝ ᱛᱟᱦᱮᱸ ᱠᱟᱱᱟ᱾ ᱟᱨ ᱢᱤᱫᱴᱟᱝ ᱨᱩᱢ ᱫᱚ ᱦᱟᱸᱜ ᱯᱩᱨᱟᱹ ᱢᱚᱡᱽ ᱜᱮ ᱪᱷᱟᱫᱽ ᱠᱚᱦᱚᱸ ᱛᱟᱦᱮᱸ ᱠᱟᱱ ᱜᱮᱭᱟ, ᱚᱱᱠᱟᱞᱤᱧ ᱩᱭᱦᱟᱹᱨᱮᱜᱼᱟ᱾ ᱟᱨ ᱵᱟᱹᱠᱤ ᱯᱞᱟᱥᱴᱟᱨ ᱠᱚᱫᱚ ᱦᱟᱸᱜ ᱵᱟᱝ ᱛᱟᱦᱮᱸ ᱠᱟᱱᱟ᱾ ᱟᱫᱚ ᱱᱚᱣᱟ ᱠᱚᱱᱴᱨᱳᱵᱷᱟᱨᱥᱤ ᱡᱚ ᱪᱟᱞᱟᱜ ᱠᱟᱱ, ᱡᱚ ᱞᱤᱧ ᱧᱮᱞ ᱟᱠᱟᱫᱼᱟ ᱟᱹᱞᱤᱧᱟᱜ ᱢᱮᱫ ᱛᱮᱫᱚ, ᱥᱤᱨᱤᱯ ᱮᱛᱚᱦᱚᱵ ᱨᱮᱱᱟᱜ ᱮᱵᱷᱤᱰᱮᱱᱥ ᱫᱚ ᱚᱱᱟ ᱜᱮ ᱛᱟᱦᱮᱸ ᱠᱟᱱ ᱛᱟᱹᱞᱤᱧᱟ ᱡᱮ ᱚᱱᱟ ᱨᱩᱢ ᱨᱮ, ᱡᱚᱠᱷᱚᱱ ᱪᱳᱛᱷᱟ ᱨᱩᱢ ᱨᱮ ᱠᱟᱹᱴᱤᱡ ᱢᱟᱨᱟᱝ ᱛᱟᱦᱮᱸ ᱠᱟᱱᱟ, ᱚᱸᱰᱮ ᱜᱮ ᱯᱨᱮᱢᱞᱚᱛᱟ ᱟᱨ ᱠᱩᱱᱟᱞ ᱠᱤᱱ ᱫᱩᱲᱩᱵ ᱟᱠᱟᱱ ᱛᱟᱦᱮᱱᱟ᱾ ᱵᱟᱹᱠᱤ ᱪᱮᱫ ᱠᱚ ᱦᱟᱸᱜ ᱦᱩᱭᱱᱟ ᱵᱟᱝ ᱦᱩᱭᱱᱟ ᱚᱱᱟ ᱫᱚ ᱵᱟᱝ, ᱢᱮᱱᱠᱷᱟᱱ ᱠᱩᱱᱟᱞᱟᱜ ᱵᱚᱦᱚᱜ ᱠᱷᱚᱱ ᱦᱟᱸᱜ ᱢᱟᱭᱟᱢ ᱡᱚᱨᱚᱜ ᱠᱟᱱ ᱛᱟᱦᱮᱱᱟ, ᱚᱱᱟ ᱫᱚ ᱟᱹᱞᱤᱧ ᱢᱮᱫ ᱛᱮᱞᱤᱧ ᱧᱮᱞ ᱟᱠᱟᱫᱼᱟ᱾ ᱟᱨ ᱟᱹᱞᱤᱧ ᱜᱮ ᱠᱩᱱᱟᱞ ᱫᱟᱣᱟᱜ ᱵᱚᱦᱚᱜ ᱨᱮᱱᱟᱜ ᱡᱚ ᱢᱟᱭᱟᱢ ᱫᱚ ᱦᱟᱸᱜ ᱞᱤᱧ ᱡᱚᱜ ᱥᱟᱯᱷᱟ ᱠᱟᱜᱼᱟ᱾ ᱵᱟᱫᱽ ᱨᱮ ᱠᱩᱞᱤ ᱵᱟᱲᱟ ᱠᱮᱫ ᱠᱤᱱᱟᱞᱤᱧ ᱪᱮᱫ ᱦᱩᱭᱱᱟ ᱵᱟᱝ ᱦᱩᱭᱱᱟ ᱢᱮᱱᱛᱮ᱾ ᱟᱫᱚ ᱩᱱᱤ ᱯᱨᱮᱢᱞᱚᱛᱟ ᱫᱤᱫᱤ ᱞᱟᱹᱭ ᱠᱮᱜᱼᱟᱭ ᱡᱮ ᱱᱚᱝᱠᱟ ᱵᱚᱞᱮ ᱯᱨᱚᱯᱳᱡᱽ ᱫᱤᱧᱟᱭ, ᱟᱫᱚ ᱵᱟᱹᱧ ᱢᱟᱱᱟᱜ ᱠᱟᱱᱛᱮ ᱵᱚᱦᱚᱜ ᱮ ᱛᱟᱹᱯᱤᱧ ᱵᱟᱲᱟ ᱟᱠᱟᱫᱼᱟ᱾ ᱟᱫᱚ ᱚᱱᱟ ᱦᱤᱥᱟᱹᱵ ᱛᱮᱜᱮ ᱵᱚᱞᱮ ᱚᱱᱟ ᱢᱟᱭᱟᱢ ᱡᱚᱜ ᱵᱟᱲᱟ ᱦᱩᱭ ᱠᱟᱛᱮ ᱤᱱᱟᱹ ᱯᱚᱨᱮ ᱚᱱᱠᱟ ᱡᱚ ᱤᱴᱟᱹ ᱠᱚ ᱯᱞᱟᱥᱴᱟᱨ ᱵᱟᱝ ᱛᱟᱦᱮᱱ ᱠᱷᱟᱱ ᱦᱟᱸᱜ ᱟᱫᱚ ᱦᱟᱸᱜ ᱜᱮᱯ ᱜᱮᱯ ᱛᱟᱦᱮᱱᱚᱜᱼᱟ ᱡᱟᱦᱟᱸ ᱠᱚᱨᱮ᱾ ᱟᱫᱚ ᱚᱸᱰᱮ ᱜᱮ ᱦᱟᱸᱜ ᱵᱟᱝ ᱫᱚ ᱟᱹᱭᱴᱷᱟᱹ ᱥᱤᱸᱫᱩᱨ ᱵᱟᱝ ᱫᱚ ᱴᱷᱤᱠ ᱥᱤᱸᱫᱩᱨ ᱛᱟᱦᱮᱸ ᱠᱟᱱ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱥᱮ ᱚᱱᱟ ᱚᱸᱰᱮ ᱥᱤᱸᱫᱩᱨ ᱛᱟᱦᱮᱸ ᱠᱟᱱᱟ ᱥᱟᱠᱟᱢ ᱨᱮ, ᱮᱱᱛᱮ ᱥᱟᱨᱡᱚᱢ ᱥᱟᱠᱟᱢ ᱨᱮ, ᱚᱱᱟ ᱥᱤᱸᱫᱩᱨ ᱮ ᱱᱚᱛᱮ ᱦᱚᱪᱚ ᱠᱮᱫ ᱞᱤᱧᱟ᱾ ᱟᱨ ᱟᱹᱞᱤᱧᱟᱜ ᱢᱮᱫ ᱥᱟᱢᱟᱝ ᱨᱮ ᱥᱤᱸᱫᱩᱨ ᱠᱟᱱ ᱜᱮᱭᱟ, ᱱᱚᱣᱟ ᱫᱚ ᱟᱹᱞᱤᱧᱟᱜ ᱵᱤᱛᱟᱹᱣ ᱠᱟᱱᱟ᱾ ᱢᱮᱱᱠᱷᱟᱱ ᱱᱤᱛᱚᱜ ᱠᱩᱱᱟᱞ ᱯᱨᱩᱯᱷ ᱮ ᱠᱷᱚᱡᱚᱜ ᱠᱟᱱᱟ᱾ ᱟᱫᱚ ᱱᱤᱭᱟᱹ ᱫᱟᱭ ᱛᱮᱫᱚ ᱦᱟᱸᱜ ᱯᱨᱩᱯᱷ ᱫᱚ ᱵᱟᱹᱞᱤᱧ ᱮᱢ ᱫᱟᱲᱮᱭᱟᱜᱼᱟ, ᱪᱮᱫᱟᱜ ᱡᱮ ᱟᱹᱞᱤᱧ ᱫᱚ ᱠᱮᱢᱮᱨᱟ ᱛᱮᱫᱚ ᱦᱟᱸᱜ ᱵᱟᱹᱞᱤᱧ ᱥᱩᱴᱤᱝ ᱟᱠᱟᱫᱼᱟ, ᱠᱷᱟᱹᱞᱤ ᱧᱮᱞ ᱜᱮᱞᱤᱧ ᱧᱮᱞ ᱟᱠᱟᱫᱼᱟ᱾ ᱦᱮᱸ, ᱦᱮᱸ, ᱢᱮᱫ ᱛᱮᱜᱮ ᱵᱤᱱ ᱧᱮᱞ ᱟᱠᱟᱫᱟ᱾ ᱚᱸᱰᱮ ᱠᱷᱚᱱᱟᱜ ᱜᱮ ᱮᱛᱚᱦᱚᱵ, ᱚᱸᱰᱮ ᱠᱷᱚᱱᱟᱜ ᱜᱮ ᱟᱹᱞᱤᱧᱟᱜ ᱱᱚᱡᱚᱨ ᱨᱮᱫᱚ ᱮᱛᱚᱦᱚᱵ ᱫᱚ ᱟᱹᱞᱤᱧ ᱫᱚ ᱚᱸᱰᱮ ᱠᱷᱚᱱ ᱜᱮᱞᱤᱧ ᱵᱟᱰᱟᱭᱟ᱾ ᱢᱚᱫᱷᱩᱯᱩᱨ ᱠᱮᱢᱯ ᱟᱨ ᱚᱱᱟ ᱨᱩᱢ ᱠᱷᱚᱱ᱾ ᱟᱵᱤᱱ ᱫᱚᱵᱤᱱ, ᱦᱮᱸ, ᱟᱵᱤᱱ ᱫᱚᱵᱤᱱ ᱧᱮᱞ ᱟᱠᱟᱫᱮᱭᱟ ᱡᱮ ᱠᱩᱱᱟᱞᱮ ᱯᱨᱚᱯᱳᱡᱽ ᱞᱮᱫᱮᱭᱟ, ᱚᱱᱟᱴᱟᱜ ᱵᱤᱱ ᱧᱮᱞ ᱟᱠᱟᱫᱟ ᱵᱤᱱ ᱢᱮᱫ ᱛᱮ᱾ ᱤᱱᱟᱹ ᱫᱚᱞᱤᱧ ᱧᱮᱞ ᱟᱠᱟᱫᱼᱟ ᱟᱹᱞᱤᱧᱟᱜ ᱢᱮᱫ ᱛᱮ᱾ ᱟᱨ ᱚᱸᱰᱮ ᱫᱚ ᱦᱟᱸᱜ ᱟᱫᱚ ᱚᱠᱚᱭ ᱦᱚᱸ ᱵᱟᱠᱚ ᱛᱟᱦᱮᱸ ᱠᱟᱱᱟ, ᱰᱟᱱᱥᱟᱨ ᱠᱚᱲᱟ ᱮᱴᱟᱜ ᱠᱚᱫᱚ ᱦᱟᱸᱜ ᱵᱟᱠᱚ ᱛᱟᱦᱮᱸ ᱠᱟᱱᱟ᱾ ᱟᱹᱞᱤᱧ ᱦᱚᱸ ᱚᱱᱟ ᱚᱯᱮᱨᱟ ᱨᱮᱫᱚ ᱞᱤᱧ ᱰᱟᱱᱥ ᱵᱟᱲᱟᱭᱮᱫ ᱛᱟᱦᱮᱸᱫ ᱜᱮᱭᱟ, ᱵᱟᱹᱠᱤ ᱮᱞᱟᱣᱩᱱᱥᱟᱨ ᱨᱮᱦᱚᱸ ᱞᱤᱧ ᱛᱟᱦᱮᱸ ᱠᱟᱱᱟ᱾ ᱟᱵᱤᱱ ᱫᱚ ᱢᱟᱱᱮ ᱰᱮᱱᱥᱟᱨ ᱦᱤᱥᱟᱹᱵ ᱛᱮᱵᱤᱱ ᱛᱟᱦᱮᱸ ᱠᱟᱱᱟ ᱚᱱᱟ ᱠᱮᱢᱯ ᱨᱮᱫᱚ᱾ ᱟᱨ ᱦᱮᱸ, ᱟᱫᱚ ᱡᱟᱦᱟᱸ ᱱᱚᱣᱟ ᱫᱩᱢᱠᱟᱹ ᱨᱮ ᱦᱟᱸᱜ ᱡᱟᱦᱟᱸ ᱜᱟᱞᱚᱪ ᱠᱚ ᱥᱟᱯᱲᱟᱣ ᱞᱮᱫᱟ, ᱚᱱᱟ ᱫᱩᱢᱠᱟᱹ ᱨᱮᱠᱚ ᱱᱮᱣᱛᱟ ᱵᱤᱱ ᱛᱟᱦᱮᱸᱫ? ᱦᱮᱸ, ᱟᱹᱞᱤᱧ ᱠᱚ ᱱᱮᱣᱛᱟ ᱞᱮᱫ ᱞᱤᱧ ᱜᱮᱭᱟ, ᱟᱫᱚ ᱛᱷᱚᱲᱟ ᱟᱹᱞᱤᱧ ᱫᱚ ᱥᱟᱺᱜᱤᱧ ᱨᱮ ᱢᱮᱱᱟᱜ ᱞᱤᱧᱟ᱾ ᱟᱫᱚ ᱚᱱᱟᱛᱮ ᱟᱹᱞᱤᱧ ᱫᱚᱞᱤᱧ ᱢᱮᱱ ᱞᱮᱫᱟ, ᱡᱚᱠᱷᱚᱱ ᱟᱜᱟᱨ ᱠᱩᱱᱟᱞ ᱫᱟᱭ ᱥᱮᱴᱮᱨ ᱞᱮᱱᱠᱷᱟᱱ, ᱛᱚᱵᱮ ᱟᱹᱞᱤᱧ ᱞᱟᱭᱤᱱ ᱨᱮᱯᱮ ᱟᱹᱜᱩ ᱫᱟᱲᱮᱭᱟᱞᱤᱧᱟ, ᱚᱱᱟ ᱞᱟᱹᱜᱤᱫ ᱫᱚ ᱠᱳᱭ ᱫᱤᱠᱠᱟᱛ ᱵᱟᱹᱱᱩᱜᱼᱟ, ᱟᱹᱞᱤᱧ ᱞᱟᱭᱤᱱ ᱨᱮᱞᱤᱧ ᱦᱤᱡᱩᱜᱼᱟ᱾ ᱟᱨ ᱞᱤᱧ ᱠᱟᱛᱷᱟᱭᱟ ᱢᱮᱱᱛᱮ ᱛᱤᱱᱟᱹᱜ ᱞᱤᱧ ᱧᱮᱞ ᱟᱠᱟᱫᱼᱟ, ᱤᱱᱟᱹᱜ ᱫᱚ ᱡᱟᱹᱨᱩᱲ ᱞᱤᱧ ᱢᱮᱱ ᱜᱮᱭᱟ᱾ ᱦᱮᱸ, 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 ᱦᱮᱸ᱾ ᱢᱮᱱᱠᱷᱟᱱ ᱠᱩᱱᱟᱞ ᱫᱟ ᱛᱟᱹᱠᱤᱱ ᱢᱟ ᱱᱤᱛᱚᱜ ᱠᱤᱱ ᱞᱟᱹᱭᱫᱟ ᱱᱚᱝᱠᱟᱱᱟᱜ ᱡᱟᱦᱟᱱᱟᱜ ᱟᱹᱠᱤᱱ ᱛᱟᱞᱟᱨᱮ ᱡᱟᱦᱟᱱᱟᱜ ᱥᱟᱹᱜᱟᱹᱭ ᱵᱟᱹᱪᱩᱜ ᱟᱱᱟ, ᱟᱨ ᱱᱚᱣᱟ ᱤᱫᱤ ᱠᱟᱛᱮ ᱪᱮᱫ ᱵᱤᱱ ᱢᱮᱱᱟ? ᱚᱱᱟ ᱢᱮᱱ ᱯᱚᱭᱮᱱᱴ ᱪᱮᱫ ᱦᱩᱭ ᱠᱟᱱᱟ ᱦᱟᱸᱜ ᱱᱤᱛᱚᱜ? ᱱᱩᱠᱤᱱ ᱥᱟᱹᱜᱟᱹᱭ ᱨᱮᱫᱚ ᱚᱯᱮᱨᱟ ᱠᱷᱚᱱ ᱠᱤᱱ ᱛᱟᱦᱮᱸ ᱠᱟᱱᱟ᱾ ᱠᱩᱱᱟᱞ ᱫᱟᱭ ᱞᱟᱹᱭᱮᱜᱼᱟ ᱵᱚᱞᱮ 3 ᱢᱟᱹᱦᱱᱟᱹ ᱠᱷᱚᱱ, 3 ᱢᱟᱹᱦᱱᱟᱹ ᱞᱮᱠᱟ ᱞᱮ ᱛᱟᱦᱮᱸ ᱠᱟᱱᱟ᱾ ᱩᱱ ᱨᱮᱫᱚ ᱯᱷᱨᱮᱱᱰᱥᱤᱯ ᱵᱟᱞᱟ ᱨᱤᱞᱮᱥᱚᱱ, ᱢᱚᱛᱞᱚᱵ ᱨᱤᱞᱮᱥᱚᱱ ᱫᱚ ᱦᱟᱸᱜ ᱵᱟᱝ, ᱯᱷᱨᱮᱱᱰᱥᱤᱯ ᱜᱟᱛᱮ ᱞᱮᱠᱟ ᱠᱤᱱ ᱛᱟᱦᱮᱱᱚᱜ ᱠᱟᱱᱟ, ᱜᱟᱛᱮ ᱞᱮᱠᱟ ᱠᱤᱱ ᱛᱟᱦᱮᱸ ᱠᱟᱱᱟ ᱵᱚᱞᱮ, ᱤᱱᱠᱟᱹ ᱠᱟᱛᱷᱟ ᱦᱩᱭ ᱠᱟᱱᱟ, ᱦᱮᱸ ᱥᱮ? ᱤᱱᱠᱟᱹ ᱵᱚᱞᱮ ᱟᱭᱟᱜ ᱨᱤᱯᱞᱟᱭ ᱵᱷᱤᱰᱤᱭᱳ ᱨᱮ ᱢᱮᱱ ᱠᱟᱜᱼᱟ᱾ ᱢᱮᱱᱠᱷᱟᱱ ᱛᱤᱱᱟᱹᱜ ᱟᱹᱞᱤᱧ ᱞᱤᱧ ᱧᱮᱞ ᱟᱠᱟᱜᱼᱟ, ᱟᱹᱵᱤ ᱢᱟ ᱟᱹᱞᱤᱧ ᱞᱤᱧ ᱥᱟᱢᱟᱝ ᱠᱟᱱᱟ, ᱚᱱᱟᱛᱮ ᱟᱹᱞᱤᱧ ᱜᱮᱞᱤᱧ ᱞᱟᱹᱭᱟᱵᱚᱜᱼᱟ, ᱵᱟᱹᱠᱤ ᱟᱨᱦᱚᱸ ᱛᱤᱱᱟᱹᱜ ᱴᱤᱢ ᱨᱮᱞᱮ ᱛᱟᱦᱮᱸ ᱠᱟᱱᱟ, ᱡᱚᱛᱚ ᱠᱚ ᱵᱟᱰᱟᱭᱟ ᱱᱚᱣᱟ ᱫᱟᱭ ᱛᱮᱫᱚ, ᱡᱮ ᱱᱩᱠᱤᱱᱟᱜ ᱨᱤᱞᱮᱥᱚᱱ ᱫᱚ ᱜᱟᱛᱮ ᱥᱟᱹᱜᱟᱹᱭ ᱫᱚ ᱵᱟᱝ ᱛᱟᱦᱮᱸ ᱠᱟᱱᱟ᱾ ᱱᱚᱣᱟ ᱫᱚ ᱟᱨᱦᱚᱸ ᱱᱤᱛᱚᱜ ᱟᱹᱞᱤᱧ ᱡᱮᱞᱮᱠᱟ ᱞᱤᱧ ᱦᱮᱡ ᱮᱱᱟ, ᱚᱱᱠᱟ ᱜᱮ ᱟᱨᱦᱚᱸ ᱡᱟᱹᱨᱩᱲ ᱦᱟᱸᱜ ᱠᱚ ᱦᱤᱡᱩᱜ ᱜᱮᱭᱟ, ᱡᱚᱠᱷᱚᱱ ᱟᱜᱟᱨ ᱱᱚᱣᱟ ᱨᱮᱱᱟᱜ ᱯᱨᱩᱯᱷ ᱮᱢᱚᱜ, ᱯᱨᱩᱯᱷ ᱥᱮ ᱯᱨᱩᱯᱷ ᱢᱟ ᱪᱤᱞᱤ ᱦᱚᱸ ᱵᱟᱞᱮ ᱮᱢ ᱫᱟᱲᱮᱭᱟᱜᱼᱟ, ᱢᱮᱱᱠᱷᱟᱱ ᱛᱤᱱᱟᱹᱜ ᱞᱮ ᱧᱮᱞ ᱟᱠᱟᱫᱼᱟ, ᱟᱨᱦᱚᱸ ᱠᱚ ᱥᱟᱢᱟᱝᱚᱜᱼᱟ ᱦᱟᱸᱜ, ᱱᱚᱣᱟ ᱫᱚ ᱜᱮᱨᱮᱱᱴᱤ ᱠᱟᱱᱟ᱾ ᱢᱮᱱᱠᱷᱟᱱ ᱜᱟᱛᱮ ᱥᱟᱹᱜᱟᱹᱭ ᱫᱚ ᱵᱟᱝ ᱛᱟᱦᱮᱸ ᱠᱟᱱ ᱛᱟᱹᱠᱤᱱᱟ, ᱱᱚᱣᱟ ᱫᱚ ᱟᱹᱞᱤᱧ ᱞᱤᱧ ᱢᱮᱱᱮᱫᱼᱟ, ᱥᱮ ᱚᱱᱟ ᱴᱤᱢ ᱨᱮ ᱛᱤᱱᱟᱹᱜ ᱞᱮ ᱛᱟᱦᱮᱸ ᱠᱟᱱᱟ, ᱡᱚᱛᱚ ᱞᱮ ᱵᱟᱰᱟᱭ ᱜᱮᱭᱟ᱾ ᱱᱩᱠᱤᱱᱟᱜ ᱥᱟᱹᱜᱟᱹᱭ ᱫᱚ ᱮᱴᱟᱜ ᱜᱮ, ᱦᱟᱱᱮ ᱡᱩᱨᱤ ᱯᱟᱹᱨᱤ ᱥᱟᱹᱜᱟᱹᱭ ᱞᱮᱠᱟ ᱛᱟᱦᱮᱸ ᱠᱟᱱᱟ ᱵᱚᱞᱮ᱾ ᱜᱚᱝᱠᱮ, ᱧᱩᱛᱩᱢ ᱫᱚ ᱟᱞᱚᱵᱤᱱ ᱞᱟᱹᱭ ᱛᱟᱠᱚᱣᱟ, ᱥᱩᱫᱷᱩ ᱱᱚᱣᱟᱴᱟᱜ ᱞᱟᱹᱭ ᱵᱤᱱ ᱡᱟᱥᱴ, ᱢᱟᱱᱮ ᱛᱤᱱᱟᱹᱜ ᱦᱚᱲ ᱠᱚ ᱛᱟᱦᱮᱸ ᱠᱟᱱᱟ ᱚᱱᱟ ᱴᱤᱢ ᱨᱮ? ᱱᱚᱣᱟ ᱴᱤᱢ ᱨᱮᱫᱚ ᱦᱟᱸᱜ ᱢᱤᱱᱤᱢᱟᱢ ᱡᱚᱛᱚ ᱟᱨᱴᱤᱥᱴ, ᱥᱮᱬᱟ ᱟᱨᱴᱤᱥᱴ, ᱰᱟᱱᱥᱟᱨ, ᱥᱤᱝᱜᱟᱨ ᱠᱚ ᱡᱚᱛᱚ ᱢᱤᱞᱟᱹᱣ ᱛᱮ 35 ᱠᱷᱚᱱᱟᱜ 40 ᱦᱟᱹᱵᱤᱡ ᱫᱚᱞᱮ ᱛᱟᱦᱮᱸ ᱠᱟᱱᱟ ᱯᱟᱥᱮᱡ᱾ 35 ᱠᱷᱚᱱᱟᱜ 40 ᱦᱟᱹᱵᱤᱡ ᱡᱟᱦᱟᱸ ᱛᱤ ᱨᱮᱫᱚ ᱞᱮ ᱰᱷᱮᱨᱚᱜ ᱠᱟᱱ ᱛᱟᱦᱮᱱᱟ, ᱡᱟᱦᱟᱸ ᱛᱤ ᱨᱮᱫᱚ ᱞᱮ ᱠᱚᱢᱚᱜ ᱠᱟᱱ ᱛᱟᱦᱮᱱᱟ, ᱵᱤᱪ ᱵᱤᱪ ᱨᱮ ᱚᱲᱟᱜ ᱦᱚᱸᱠᱚ ᱥᱮᱱᱚᱜ ᱠᱟᱱ ᱛᱟᱦᱮᱱᱟ, ᱟᱨ ᱠᱚ ᱦᱮᱡ ᱦᱚᱸᱠᱚ ᱦᱮᱡ ᱰᱷᱮᱨᱚᱜ ᱠᱟᱱ ᱛᱟᱦᱮᱱᱟ, ᱤᱱᱠᱟ ᱜᱮ᱾ ᱟᱫᱚ 35 ᱠᱷᱚᱱ 40 ᱫᱚᱞᱮ ᱛᱟᱦᱮᱸ ᱠᱟᱱ ᱜᱮᱭᱟ᱾ ᱦᱮᱸ, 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 ᱦᱮᱸ᱾ ᱦᱮᱸ᱾ ᱚᱱᱟᱜᱮ᱾ ᱟᱫᱚ ᱦᱟᱸᱜ ᱡᱚᱠᱷᱚᱱ ᱱᱚᱣᱟ ᱠᱚᱱᱴᱨᱳᱵᱷᱟᱨᱥᱤ ᱱᱤᱛᱚᱜ ᱥᱮᱱᱚᱜ ᱠᱟᱱ ᱡᱚᱞᱤᱧ ᱧᱮᱞᱮᱫ ᱠᱟᱱᱟ, ᱵᱚᱞᱮ ᱠᱩᱱᱟᱞ ᱫᱟ ᱥᱟᱯᱷ ᱮ ᱤᱱᱠᱟᱨᱚᱜ ᱠᱟᱱᱟ ᱡᱮ ᱵᱟᱝ ᱠᱟᱱᱟ, ᱠᱳᱭ ᱨᱤᱞᱮᱥᱚᱱ ᱵᱟᱝ ᱛᱟᱦᱮᱸ ᱠᱟᱱᱟ᱾ ᱱᱤᱛᱚᱜ ᱠᱚᱞ ᱨᱮᱠᱚᱨᱰᱤᱝ ᱦᱚᱸᱵᱚᱱ ᱟᱸᱡᱚᱢ ᱟᱠᱟᱫ ᱜᱮᱭᱟ, ᱚᱥᱳᱠ ᱛᱟᱹᱠᱤᱱᱟᱜ ᱜᱮ, ᱡᱟᱦᱟᱸᱴᱟᱜ ᱠᱚᱞ ᱨᱮᱠᱚᱨᱰᱤᱝ ᱨᱮᱫᱚ ᱚᱥᱳᱠ ᱫᱟᱭ ᱞᱟᱹᱭ ᱠᱟᱣᱫᱮ ᱩᱱᱤ ᱵᱚᱞᱮ, ᱯᱨᱮᱢᱞᱚᱛᱟ ᱫᱚᱭ ᱵᱟᱹᱲᱤᱡ ᱜᱮᱭᱟ, ᱱᱤᱝᱠᱟᱹᱱ ᱜᱮᱭᱟ, ᱦᱟᱱᱠᱟᱱ ᱜᱮᱭᱟ, ᱦᱮᱸ ᱥᱮ? ᱟᱸᱡᱚᱢ ᱟᱠᱟᱫ ᱜᱮᱭᱟᱵᱚᱱ ᱡᱚᱛᱚ ᱦᱚᱲ᱾ ᱦᱮᱸ᱾ ᱛᱚ ᱚᱱᱟ ᱠᱚᱞ ᱨᱮᱠᱚᱨᱰᱤᱝ ᱨᱮᱦᱚᱸ ᱵᱚᱱ ᱟᱸᱡᱚᱢ ᱫᱟᱲᱮᱭᱟᱜᱼᱟ, ᱞᱟᱥᱴ ᱥᱮ ᱡᱚ ᱪᱟᱠᱩᱞᱤᱭᱟᱹ ᱯᱨᱳᱜᱨᱟᱢ ᱞᱮ ᱪᱟᱞᱟᱣ ᱞᱮᱱᱟ, ᱟᱞᱮ ᱜᱮᱞᱮ ᱛᱟᱦᱮᱸ ᱠᱟᱱᱟ᱾ ᱛᱚ ᱚᱱᱟ ᱨᱮᱦᱚᱸ ᱚᱥᱳᱠ ᱫᱟᱭ ᱧᱩᱢ ᱛᱤᱭᱟᱹᱜ ᱟᱠᱟᱫᱼᱟ ᱡᱮ ᱪᱟᱠᱩᱞᱤᱭᱟᱹ ᱨᱮ ᱟᱢ ᱩᱱᱤ ᱯᱨᱮᱢᱞᱚᱛᱟ ᱯᱨᱮᱜᱱᱮᱱᱴ ᱮ ᱛᱟᱦᱮᱸ ᱠᱟᱱᱟ, ᱞᱟᱹᱭᱟᱫ ᱢᱮ ᱛᱟᱦᱮᱱᱟ ᱥᱮ ᱵᱟᱝ, ᱚᱱᱠᱟᱭ ᱠᱩᱞᱤ ᱠᱟᱫᱮᱭᱟ᱾ ᱦᱮᱸ, ᱦᱮᱸ, ᱦᱮᱸ᱾ ᱦᱮᱸ ᱥᱮ? ᱛᱚ ᱚᱱᱟᱨᱮ ᱠᱩᱱᱟᱞ ᱫᱟ ᱢᱮᱱᱟ, "ᱵᱟᱝ, ᱤᱧ ᱫᱚ ᱵᱟᱭ ᱞᱟᱹᱭ ᱠᱟᱣᱫᱤᱧᱟ", ᱚᱱᱠᱟᱭᱮᱫᱼᱟᱭ ᱠᱚᱞ ᱨᱮᱠᱚᱨᱰᱤᱝ ᱨᱮᱦᱚᱸ᱾ ᱛᱚ ᱡᱚᱠᱷᱚᱱ ᱱᱚᱛᱮ ᱜᱟᱛᱮ ᱥᱟᱹᱜᱟᱹᱭ ᱮ ᱞᱟᱹᱭ ᱫᱟ, ᱟᱨ ᱱᱚᱛᱮ ᱫᱚ ᱯᱨᱮᱜᱱᱮᱱᱴ ᱵᱟᱭ ᱞᱟᱹᱭ ᱠᱟᱣᱫᱮᱭᱟ᱾ ᱛᱚ ᱱᱚᱣᱟ ᱫᱚ ᱪᱮᱫ ᱠᱟᱛᱷᱟ ᱦᱩᱭᱱᱟ? ᱢᱚᱛᱞᱚᱵ ᱩᱱᱤ ᱢᱟ ᱚᱱᱟ ᱠᱟᱛᱷᱟ ᱜᱚᱜ ᱜᱮ ᱵᱟᱭ ᱜᱚᱜ ᱠᱮᱭᱟ ᱥᱮ, ᱢᱮᱱ ᱯᱚᱭᱮᱱᱴ ᱢᱟ᱾ ᱦᱮᱸ, ᱦᱮᱸ᱾ ᱚᱱᱟ ᱠᱟᱛᱷᱟ ᱜᱚᱜ ᱜᱮ ᱵᱟᱭ ᱜᱚᱜ ᱠᱮᱭᱟ ᱡᱮ ᱤᱧ ᱫᱚ ᱯᱨᱮᱜᱱᱮᱱᱴ ᱪᱚ ᱟᱠᱟᱫᱤᱭᱟᱹᱧ ᱥᱮ ᱚᱱᱟ ᱠᱟᱛᱷᱟ ᱵᱟᱭ ᱞᱟᱹᱭ ᱠᱟᱣᱫᱤᱧᱟ, ᱪᱮᱫᱟᱜ ᱡᱮ ᱩᱱᱤ ᱦᱚᱲ ᱢᱟᱭ ᱵᱟᱝ ᱠᱟᱱᱟ ᱛᱚ, ᱚᱱᱟ ᱫᱚ ᱛᱚ ᱪᱤᱠᱟᱛᱮ ᱚᱱᱟ ᱠᱟᱛᱷᱟ ᱫᱚᱭ ᱢᱮᱱ ᱫᱟᱲᱮᱭᱟᱜᱼᱟ? ᱜᱚᱝᱠᱮ, ᱢᱤᱫ ᱩᱲᱟᱹᱝ ᱪᱮᱫ ᱵᱤᱱ ᱞᱟᱹᱭ ᱠᱮᱫᱟ? ᱢᱤᱫ ᱩᱲᱟᱹᱝ ᱞᱟᱹᱭ ᱵᱤᱱ ᱦᱟᱸᱜ᱾ ᱢᱟᱱᱮ ᱠᱚᱞ ᱨᱮᱠᱚᱨᱰᱤᱝ ᱡᱚᱵᱚᱱ ᱟᱸᱡᱚᱢ ᱟᱠᱟᱫ ᱥᱮ, ᱡᱚ ᱚᱥᱳᱠ ᱛᱟᱹᱠᱤᱱᱟᱜ ᱜᱟᱞᱢᱟᱨᱟᱣ ᱦᱩᱭ ᱠᱟᱱᱟ, ᱡᱮ ᱵᱚᱞᱮ ᱪᱟᱠᱚᱞᱤᱭᱟᱹ ᱯᱨᱳᱜᱨᱟᱢ ᱵᱚᱱ ᱪᱟᱞᱟᱣ ᱞᱮᱱᱟ, ᱩᱱᱨᱮ ᱯᱨᱮᱢᱞᱚᱛᱟ ᱞᱟᱹᱭᱟᱫ ᱢᱮ ᱛᱟᱦᱮᱱᱟ ᱡᱮ ᱯᱨᱮᱜᱱᱮᱱᱴ ᱢᱮᱱᱟᱭᱟ ᱢᱮᱱᱛᱮ, ᱟᱨ ᱠᱩᱱᱟᱞ ᱫᱟ ᱚᱱᱟᱨᱮ ᱢᱮᱱᱫᱟ ᱵᱚᱞᱮ ᱤᱧ ᱫᱚ ᱵᱟᱭ ᱞᱟᱹᱭ ᱠᱟᱣᱫᱤᱧᱟ᱾ ᱡᱚᱠᱷᱚᱱ ᱠᱩᱱᱟᱞ ᱵᱟᱭ ᱜᱟᱹᱞᱛᱤ ᱠᱟᱜ ᱠᱷᱟᱡ ᱛᱚ ᱯᱨᱮᱜᱱᱮᱱᱴ ᱞᱟᱹᱭᱟ ᱨᱮᱭᱟᱜ ᱢᱟ ᱠᱳᱭ ᱥᱟᱣᱟᱞ ᱜᱮ ᱵᱟᱝ ᱛᱟᱦᱮᱸ ᱠᱟᱱᱟ ᱥᱮ᱾ ᱦᱮᱸ, ᱦᱮᱸ, ᱟᱨ ᱯᱨᱮᱜᱱᱮᱱᱴ ᱢᱟ ᱱᱤᱭᱟᱹ ᱨᱮᱢᱟ ᱠᱩᱱᱟᱞ ᱫᱟ ᱫᱚ ᱪᱮᱫ ᱞᱟᱹᱜᱤᱫ ᱮ ᱢᱮᱱᱟ ᱡᱮ ᱦᱮᱸ, ᱪᱮᱫ ᱞᱟᱹᱜᱤᱫ ᱤᱧ ᱫᱚ ᱞᱟᱹᱭᱟᱹᱧᱟ, ᱱᱚᱣᱟ ᱠᱟᱛᱷᱟᱭ ᱢᱮᱱ ᱠᱮᱭᱟ ᱛᱚ, ᱡᱮ ᱯᱨᱮᱜᱱᱮᱱᱴ ᱢᱮᱱᱟᱭ ᱥᱮ ᱵᱟᱹᱱᱩᱭᱟ, ᱤᱧ ᱫᱚ ᱪᱮᱫ ᱞᱟᱹᱜᱤᱫ ᱞᱟᱹᱭᱟᱹᱧᱟ, ᱱᱚᱣᱟ ᱠᱟᱛᱷᱟ ᱫᱚ ᱤᱧ ᱴᱷᱮᱱ ᱫᱚ ᱪᱮᱫ ᱞᱟᱹᱜᱤᱫ ᱮ ᱰᱤᱥᱠᱟᱥᱟ ᱩᱱᱤ ᱫᱚ? ᱦᱮᱸ, ᱦᱮᱸ, ᱦᱮᱸ᱾ ᱢᱮᱱᱠᱷᱟᱱ ᱩᱱᱤ ᱢᱟ ᱥᱟᱯᱷᱟᱭ ᱞᱟᱹᱭᱟ ᱡᱮ ᱤᱧ ᱫᱚ ᱵᱟᱭ ᱞᱟᱹᱭ ᱠᱟᱣᱫᱤᱧᱟ ᱢᱮᱱᱛᱮ᱾ ᱢᱮᱱᱠᱷᱟᱱ ᱱᱤᱛ ᱡᱟᱦᱟᱸ ᱞᱮᱠᱟ ᱧᱮᱞᱚᱜ ᱠᱟᱱᱟ, ᱦᱮᱸ, ᱠᱩᱱᱟᱞ ᱜᱚᱝᱠᱮ ᱛᱟᱹᱠᱤᱱ ᱡᱟᱦᱟᱸ ᱞᱮᱠᱟ ᱧᱮᱞᱚᱜ ᱠᱟᱱᱟ, ᱵᱷᱤᱰᱤᱭᱳ ᱪᱮᱛᱟᱱ ᱵᱷᱤᱰᱤᱭᱳ ᱠᱤᱱ ᱟᱹᱜᱩᱭᱮᱫᱟ, ᱢᱮᱱᱠᱷᱟᱱ ᱢᱤᱫᱴᱟᱝ ᱵᱷᱤᱰᱤᱭᱳ ᱨᱮᱦᱚᱸ ᱯᱩᱭᱞᱩ ᱵᱟᱹᱦᱩᱣᱟᱜ ᱠᱟᱛᱷᱟ ᱫᱚ ᱵᱟᱝᱠᱤᱱ ᱢᱮᱱ ᱮᱫᱟ᱾ ᱟᱨ ᱱᱚᱣᱟ ᱤᱫᱤ ᱠᱟᱛᱮ ᱯᱩᱭᱞᱩ ᱵᱟᱹᱦᱩᱣᱟᱜ ᱠᱟᱛᱷᱟ ᱫᱚ ᱛᱤᱱᱟᱹᱜ ᱞᱤᱧ ᱵᱟᱰᱟᱭᱟ? ᱯᱩᱭᱞᱩ ᱵᱟᱹᱦᱩᱣᱟᱜ ᱠᱟᱛᱷᱟ ᱫᱚ ᱛᱤᱱᱟᱹᱜ ᱞᱤᱧ ᱵᱟᱰᱟᱭᱟ? ᱟᱹᱞᱤᱧ ᱫᱚ ᱦᱟᱸᱜ ᱢᱤᱫ ᱫᱷᱚᱢ ᱜᱮ ᱯᱩᱭᱞᱩ ᱵᱟᱹᱦᱩ ᱫᱚᱞᱤᱧ ᱧᱟᱯᱟᱢ ᱠᱟᱫᱮᱭᱟ, ᱢᱚᱫᱷᱩᱯᱩᱨ ᱨᱮᱜᱮ, ᱵᱤᱭᱩᱴᱤ ᱯᱟᱨᱞᱟᱨ ᱨᱮᱞᱤᱧ ᱧᱟᱯᱟᱢ ᱞᱮᱫᱮᱭᱟ, ᱵᱟᱨᱭᱟ ᱠᱚᱲᱟ ᱞᱤᱧ ᱪᱟᱞᱟᱣ ᱞᱮᱱᱟ᱾ ᱟᱫᱚ ᱯᱩᱭᱞᱩ ᱵᱟᱹᱦᱩᱣᱟᱜ ᱠᱟᱛᱷᱟ ᱫᱚ ᱟᱹᱞᱤᱧ ᱦᱚᱸ ᱵᱟᱹᱞᱤᱧ ᱵᱟᱰᱟᱭ ᱠᱟᱱ ᱛᱟᱦᱮᱱᱟ, ᱢᱮᱱᱠᱷᱟᱱ ᱵᱤᱭᱩᱴᱤ ᱯᱟᱨᱞᱟᱨ ᱞᱤᱧ ᱪᱟᱞᱟᱣ ᱞᱮᱱᱟ, ᱚᱸᱰᱮ ᱩᱱᱤ ᱥᱟᱞᱟᱜ ᱜᱟᱞᱢᱟᱨᱟᱣ ᱦᱩᱭᱱᱟ, ᱛᱚ ᱩᱱ ᱨᱮᱜᱮ ᱞᱤᱧ ᱵᱟᱰᱟᱭᱟ ᱡᱮ ᱱᱩᱭ ᱨᱮᱱ ᱯᱟᱹᱦᱤᱞ ᱵᱟᱹᱦᱩ ᱦᱚᱸ ᱢᱮᱱᱟᱭᱟ ᱢᱮᱱᱛᱮ᱾ ᱟᱨ ᱚᱱᱟ ᱡᱚᱠᱷᱟᱡ ᱫᱚ ᱯᱨᱮᱢᱞᱚᱛᱟ ᱦᱚᱸ ᱨᱤᱞᱮᱥᱚᱱ ᱨᱮ ᱛᱟᱦᱮᱸ ᱠᱟᱱᱟ, ᱯᱨᱮᱢᱞᱚᱛᱟ ᱛᱟᱦᱮᱸ ᱠᱟᱱ ᱜᱮ ᱨᱤᱞᱮᱥᱚᱱ ᱨᱮ, ᱩᱱᱤ ᱫᱚ ᱛᱮᱦᱚᱸᱭ ᱢᱮᱱ ᱵᱟᱲᱟ ᱠᱮᱜᱼᱟ, ᱯᱩᱭᱞᱩ ᱵᱟᱹᱦᱩ ᱟᱹᱰᱤ ᱜᱟᱞᱟᱛ ᱮ ᱠᱟᱹᱢᱤᱭᱮᱫᱟ, ᱵᱚᱞᱮ ᱩᱱᱤ ᱠᱩᱱᱟᱞ ᱥᱟᱞᱟᱜ ᱨᱤᱞᱮᱥᱚᱱ ᱨᱮ ᱢᱮᱱᱟᱭ ᱛᱮ ᱟᱹᱰᱤ ᱢᱟᱨᱟᱝ ᱜᱟᱞᱟᱛ, ᱚᱱᱟ ᱠᱚ ᱟᱭᱢᱟ ᱠᱟᱛᱷᱟᱭ ᱢᱮᱛᱟᱜ ᱞᱤᱧ ᱛᱟᱦᱮᱱᱟ᱾ ᱚᱱᱠᱟ ᱵᱚᱞᱮ ᱩᱱᱤ ᱦᱚᱸ ᱵᱟᱰᱟᱭ ᱠᱟᱱ ᱛᱟᱦᱮᱸᱫ ᱜᱮᱭᱟ ᱱᱩᱭ ᱯᱨᱮᱢᱞᱚᱛᱟ ᱦᱟᱸᱜ ᱠᱩᱱᱟᱞᱟᱜ ᱨᱤᱞᱮᱥᱚᱱ ᱨᱮ ᱢᱮᱱᱟᱭᱟ ᱢᱮᱱᱛᱮ᱾ ᱟᱨ ᱛᱤᱱᱟᱹᱜ ᱦᱟᱹᱵᱤᱡ ᱟᱹᱞᱤᱧᱟᱜ ᱡᱟᱱᱠᱟᱨᱤ ᱢᱮᱱᱟᱜᱼᱟ ᱡᱮ ᱜᱤᱫᱽᱨᱟᱹ ᱫᱟᱭ ᱛᱮ, ᱛᱚ ᱜᱤᱫᱽᱨᱟᱹ ᱫᱚ ᱱᱚᱣᱟ ᱫᱚ ᱜᱮᱨᱮᱱᱴᱤ ᱜᱮᱞᱤᱧ ᱢᱮᱛᱟ ᱵᱮᱱ ᱠᱟᱱᱟ, ᱠᱩᱱᱟᱞ ᱨᱮᱱ ᱠᱟᱱ ᱜᱮᱭᱟ᱾ ᱟᱜᱟᱨ ᱠᱩᱱᱟᱞ ᱨᱮᱱ ᱜᱤᱫᱽᱨᱟᱹ ᱵᱟᱝ ᱛᱮ ᱡᱟᱦᱟᱸᱭᱴᱟᱜ ᱠᱩᱲᱤ ᱜᱤᱫᱽᱨᱟᱹ ᱦᱟᱸᱜ ᱩᱱᱟᱹᱜ ᱫᱚ ᱦᱟᱸᱜ ᱵᱟᱭ ᱡᱳᱨ ᱠᱟᱛᱮ ᱫᱚ ᱦᱟᱸᱜ ᱵᱟᱭ ᱯᱷᱟᱥᱟᱣ ᱵᱮᱱᱟ᱾ ᱟᱹᱞᱤᱧ ᱢᱟ ᱥᱤᱫᱷᱟᱹ ᱞᱤᱧ ᱢᱮᱱᱮᱫ ᱠᱟᱱ, ᱡᱚᱠᱷᱚᱱ ᱯᱷᱟᱥᱟᱣ ᱠᱮᱫᱟᱭ, ᱮᱦᱚᱵ ᱨᱮ ᱱᱚᱝᱠᱟᱱ ᱵᱷᱤᱰᱤᱭᱳ ᱵᱮᱱᱟᱣ ᱠᱮᱜᱼᱟ, ᱯᱷᱟᱨᱥᱴ ᱯᱨᱚᱛᱷᱚᱢ ᱠᱟᱹᱢᱤ ᱫᱚ ᱠᱮᱥ ᱨᱮᱱᱟᱜ ᱛᱟᱦᱮᱸ ᱠᱟᱱ ᱛᱟᱭᱟ᱾ ᱟᱹᱞᱤᱧ ᱫᱚ ᱱᱤᱭᱟᱹ ᱠᱟᱛᱷᱟ ᱪᱮᱫ ᱦᱚᱸ ᱵᱟᱹᱞᱤᱧ ᱢᱮᱱᱟ᱾ ᱡᱟᱦᱟᱸᱭ ᱦᱚᱲ ᱜᱮ ᱱᱤᱝᱠᱟᱹ ᱟᱹᱱᱛᱷᱟᱹᱲᱤ ᱢᱮᱛᱟ ᱵᱮᱱᱟ, ᱛᱚ ᱛᱚ ᱱᱚᱣᱟ ᱫᱚ ᱮᱠᱴᱩ ᱜᱟᱞᱟᱛ ᱦᱩᱭᱩᱜ ᱠᱟᱱᱟ ᱥᱮ, ᱟᱵᱮᱱ ᱵᱤᱨᱩᱫᱽ ᱨᱮ ᱡᱮ ᱵᱚᱞᱮ ᱟᱹᱣᱲᱤᱱᱟᱜ ᱛᱮ ᱯᱷᱟᱥᱟᱣ ᱫᱤᱧᱟᱭ, ᱛᱚ ᱤᱧ ᱛᱷᱚᱲᱤᱧ ᱤᱠᱟᱹ ᱠᱮᱭᱟ ᱩᱱᱤ ᱦᱚᱲ ᱫᱚ᱾ ᱢᱮᱱ ᱯᱚᱭᱮᱱᱴ ᱟᱨᱦᱚᱸ ᱦᱩᱭᱱᱟ ᱡᱮ ᱫᱩᱢᱠᱟ ᱨᱮ ᱡᱚ ᱢᱤᱴᱤᱝ ᱦᱩᱭ ᱞᱮᱱᱟ, ᱵᱟᱹᱭᱴᱷᱟᱹᱠ ᱦᱩᱭ ᱞᱮᱱᱟ, ᱚᱱᱟᱨᱮ ᱠᱩᱱᱟᱞ ᱫᱟ ᱦᱤᱡᱩᱜ ᱫᱚᱨᱠᱟᱨ ᱛᱟᱦᱮᱸ ᱠᱟᱱ ᱛᱟᱭᱟ᱾ ᱦᱚᱦᱚ ᱟᱫᱮ ᱠᱚ, ᱚᱱᱟ ᱞᱟᱵᱷ ᱫᱚ ᱵᱟᱝ, ᱵᱮᱜᱚᱨ ᱦᱚᱦᱚ ᱛᱮᱦᱚᱸ ᱚᱸᱰᱮ ᱥᱮᱱᱚᱜ ᱫᱚᱨᱠᱟᱨ ᱛᱟᱦᱮᱸ ᱠᱟᱱ ᱛᱟᱭᱟ᱾ ᱪᱮᱫᱟᱜ ᱡᱮ ᱱᱚᱝᱠᱟᱱ ᱥᱚᱢᱚᱭ ᱫᱚ ᱵᱟᱭ ᱧᱟᱢ ᱨᱩᱣᱟᱹᱲᱟ ᱟᱭᱟᱜ ᱥᱟᱯᱷᱟᱭ ᱮᱢ ᱞᱟᱹᱜᱤᱫ ᱫᱚ, ᱟᱜᱟᱨ ᱟᱡ ᱜᱟᱞᱟᱛ ᱵᱟᱹᱱᱩᱭ ᱠᱷᱟᱡ᱾ ᱦᱮᱸ, ᱦᱮᱸ᱾ ᱩᱱᱠᱩ ᱢᱟ ᱮᱱ ᱨᱮᱦᱚᱸ ᱠᱚ ᱥᱟᱱᱛᱟᱞᱤ ᱤᱱᱰᱟᱥᱴᱨᱤ ᱨᱮᱱ ᱦᱚᱲ ᱠᱟᱱᱟ ᱢᱮᱱᱛᱮ ᱠᱚ ᱦᱚᱦᱚ ᱟᱫᱮᱭᱟ᱾ ᱱᱤᱛᱚᱜ ᱢᱟ ᱱᱚᱣᱟ ᱦᱚᱸ, ᱦᱮᱸ, ᱱᱤᱛᱚᱜ ᱢᱟ ᱱᱚᱣᱟ ᱦᱚᱸ ᱢᱮᱱ ᱮᱫᱟᱭ ᱡᱮ ᱚᱱᱟ ᱡᱟᱦᱟᱸ ᱪᱤᱴᱷᱤ ᱥᱟᱠᱟᱢ ᱠᱟᱱᱟ, ᱚᱱᱟᱨᱮ ᱚᱱᱠᱟᱱ ᱢᱟᱹᱱ ᱜᱩᱱᱟᱹᱱ ᱡᱟᱦᱟᱸᱭ ᱜᱚᱝᱠᱮ ᱛᱟᱠᱚ ᱥᱮ ᱤᱱᱰᱟᱥᱴᱨᱤ ᱨᱮᱱ ᱜᱚᱝᱠᱮ ᱛᱟᱠᱚᱣᱟᱜ ᱧᱩᱛᱩᱢ ᱵᱟᱹᱪᱩᱜᱼᱟ, ᱚᱱᱟ ᱥᱟᱶᱛᱮ ᱟᱹᱠᱤᱱᱟᱜ ᱧᱩᱛᱩᱢ ᱦᱚᱸᱛᱚ ᱵᱟᱝ ᱛᱟᱦᱮᱸ ᱠᱟᱱᱟ ᱦᱟᱸᱜ᱾ ᱚᱱᱟ ᱢᱤᱫ ᱥᱮᱫ ᱛᱮᱵᱮᱱ ᱦᱩᱫᱤᱥ ᱠᱷᱟᱱ, ᱚᱱᱟᱨᱮ ᱧᱩᱛᱩᱢ ᱫᱚ ᱢᱮᱱᱥᱮᱱ ᱛᱟᱦᱮᱱ ᱟᱨ ᱵᱟᱝ ᱛᱟᱦᱮᱱ, ᱥᱟᱱᱛᱟᱞᱤ ᱤᱱᱰᱟᱥᱴᱨᱤ ᱨᱮᱱ ᱡᱚᱛᱚ ᱦᱤᱨᱳ, ᱦᱤᱨᱳᱭᱤᱱ, ᱯᱨᱚᱰᱭᱩᱥᱟᱨ, ᱰᱟᱭᱨᱮᱠᱴᱚᱨ, ᱡᱚᱛᱚ ᱦᱚᱲ ᱦᱤᱡᱩᱜ ᱨᱮᱭᱟᱜ ᱤᱱᱵᱷᱟᱭᱤᱴ ᱥᱟᱯᱷᱟ ᱥᱟᱯᱷᱟ ᱚᱞ ᱠᱟᱱᱟ᱾ ᱦᱮᱸ, ᱦᱮᱸ᱾ ᱛᱚ ᱠᱩᱱᱟᱞ ᱫᱟ ᱦᱚᱸ ᱢᱤᱫᱴᱟᱝ ᱥᱟᱱᱛᱟᱞᱤ ᱤᱱᱰᱟᱥᱴᱨᱤ ᱨᱮᱱ ᱦᱚᱲ ᱠᱟᱱ ᱜᱮᱭᱟᱭ᱾ ᱦᱮᱸ᱾ ᱛᱚ ᱚᱱᱟ ᱞᱟᱨᱛᱮ ᱱᱩᱭᱟᱜ ᱥᱮᱱᱚᱜ ᱫᱚᱨᱠᱟᱨ ᱵᱮᱱᱟᱜ ᱠᱟᱱ ᱛᱟᱭ ᱛᱟᱦᱮᱱᱟ, ᱢᱮᱱᱠᱷᱟᱱ ᱚᱱᱟ ᱞᱟᱨᱛᱮ ᱟᱞᱚ ᱵᱮᱱᱟᱜ ᱛᱟᱭ ᱢᱟ, ᱚᱱᱟ ᱠᱷᱚᱡ ᱫᱚ ᱢᱚᱛᱞᱚᱵ ᱵᱟᱹᱱᱩᱜᱼᱟ᱾ ᱵᱤᱪᱠᱚᱢ ᱱᱩᱭ ᱢᱟ ᱟᱭᱟᱜ ᱵᱳᱠᱟᱨᱳ ᱫᱚᱭ ᱥᱮᱱ ᱫᱟᱲᱮᱭᱟᱜ ᱪᱚᱝ ᱵᱟᱝ ᱪᱚᱝ, ᱢᱮᱱᱠᱷᱟᱱ ᱫᱩᱢᱠᱟᱭ ᱦᱮᱡ ᱠᱟᱱᱟ ᱠᱩᱲᱤ᱾ ᱟᱨ ᱞᱤᱧ ᱟᱸᱡᱚᱢ ᱟᱠᱟᱫᱼᱟ ᱠᱩᱱᱟᱞ ᱫᱟ ᱫᱚ ᱫᱩᱢᱠᱟ ᱨᱮ ᱛᱟᱦᱮᱱ ᱠᱟᱱᱟᱭ᱾ ᱛᱚ ᱱᱤᱱᱟᱹᱜ ᱢᱚᱡᱽ ᱢᱚᱠᱟ ᱫᱚ ᱚᱠᱟᱨᱮ ᱧᱟᱢᱟᱭ ᱟᱭᱟᱜ ᱥᱟᱯᱷᱟᱭ ᱮᱢ ᱞᱟᱹᱜᱤᱫ ᱫᱚ? ᱦᱮᱸ, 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 ᱦᱮᱸ᱾ ᱩᱱᱤ ᱥᱟᱵ ᱛᱤᱸᱜᱩ ᱠᱮᱭᱟᱭ ᱦᱚᱲ ᱥᱟᱢᱱᱮ ᱨᱮ, ᱟᱜᱟᱨ ᱩᱱᱤ ᱠᱩᱲᱤ ᱟᱹᱣᱲᱤᱱᱟᱜ ᱮ ᱨᱚᱲᱮᱫ ᱠᱟᱱ ᱠᱷᱟᱡ, ᱯᱨᱮᱢᱞᱚᱛᱟ ᱟᱹᱣᱲᱤᱱᱟᱜ ᱮ ᱨᱚᱲᱮᱫ ᱠᱟᱱ ᱠᱷᱟᱡ, ᱩᱱᱤ ᱟᱡ ᱛᱮᱜᱮ ᱦᱚᱲ ᱟᱹᱣᱨᱤ ᱦᱤᱡᱩᱜ ᱨᱮ ᱩᱱᱤ ᱟᱣᱩᱴᱰᱳᱨ ᱥᱴᱮᱰᱤᱭᱟᱢ ᱵᱟᱝ ᱥᱮ ᱪᱮᱫ ᱠᱚ ᱢᱮᱛᱟᱜᱼᱟ ᱦᱟᱸᱜ? ᱦᱮᱸ, ᱦᱮᱸ, ᱚᱱᱠᱟ ᱜᱮ᱾ ᱦᱮᱸ ᱥᱮ? ᱚᱸᱰᱮ ᱟᱡ ᱜᱮ 10-15 ᱢᱤᱱᱤᱴ, ᱟᱫᱷᱟ ᱜᱷᱚᱱᱴᱟ ᱞᱟᱦᱟᱨᱮ ᱡᱮ ᱠᱩᱲᱤ ᱦᱤᱡᱩᱜ ᱠᱟᱱᱟ, ᱚᱠᱚᱭ ᱯᱷᱟᱥᱟᱣ ᱠᱟᱫᱤᱧ ᱩᱱᱤ ᱠᱩᱲᱤ, ᱛᱚ ᱤᱧ ᱱᱚᱰᱮᱧ ᱥᱟᱵᱮᱭᱟᱹᱧ, ᱦᱚᱲ ᱥᱟᱢᱟᱝ ᱨᱤᱧ ᱯᱷᱟᱥᱟᱣ ᱫᱤᱧᱟ ᱢᱮᱱᱛᱮ ᱟᱭᱟᱜ ᱥᱟᱯᱷᱟᱭ ᱮᱢ ᱠᱮᱭᱟ ᱩᱱᱤ᱾ ᱛᱚ ᱠᱟᱹᱦᱤ ᱱᱟ ᱠᱟᱹᱦᱤ ᱥᱟᱹᱨᱤᱭᱟᱜ ᱠᱟᱱᱟ᱾ ᱟᱨ ᱡᱟᱦᱟᱸ ᱛᱟᱠ ᱞᱤᱧ ᱛᱮᱦᱮᱧ ᱨᱤᱯᱞᱟᱭ ᱵᱷᱤᱰᱤᱭᱳ ᱦᱚᱸᱞᱤᱧ ᱧᱮᱞ ᱮᱫᱟ, ᱛᱚ ᱱᱤᱭᱟᱹ ᱫᱚ ᱱᱚᱣᱟ ᱜᱮ ᱢᱮᱱᱟᱜᱼᱟ ᱡᱮ ᱱᱤᱭᱟᱹ ᱠᱚᱱᱴᱨᱳᱵᱷᱟᱨᱥᱤ ᱫᱚ ᱱᱤᱝᱠᱟᱹ ᱜᱮ ᱪᱟᱹᱞᱩᱜᱼᱟ᱾ ᱱᱤᱛᱚᱜ ᱫᱚ ᱠᱳᱱᱳ ᱛᱷᱟᱱᱟ ᱢᱟᱱᱟ ᱫᱚ ᱦᱩᱭᱩᱜᱼᱟ, ᱠᱚᱱᱴᱨᱳᱵᱷᱟᱨᱥᱤ ᱪᱟᱞᱟᱜ ᱠᱟᱱᱟ᱾ ᱠᱩᱱᱟᱞ ᱫᱟᱭ ᱛᱮ ᱡᱟᱦᱟᱸᱭ ᱨᱚᱲ ᱫᱟᱭ, ᱩᱱᱠᱩ ᱞᱟᱯᱮᱴᱟ ᱤᱫᱤ, ᱟᱨᱦᱚᱸ ᱵᱷᱤᱰᱤᱭᱳᱭ ᱵᱮᱱᱟᱣᱟ ᱩᱱᱤ ᱫᱟᱭ ᱛᱮ, ᱟᱨᱦᱚᱸ ᱞᱟᱦᱟ ᱥᱮᱫ ᱚᱱᱠᱟ ᱜᱮ ᱟᱨᱦᱚᱸ ᱵᱷᱤᱰᱤᱭᱳ ᱵᱮᱱᱟᱣ ᱤᱫᱤᱭᱟ᱾ ᱤᱱᱟᱹ ᱠᱮ ᱟᱞᱟᱣᱟ ᱫᱚ ᱪᱮᱫ, ᱱᱚᱣᱟ ᱫᱚ ᱥᱳᱥᱟᱞ ᱢᱤᱰᱤᱭᱟ ᱨᱮᱫᱚ ᱡᱟᱹᱨᱤ ᱜᱮ ᱛᱟᱦᱮᱱᱟ ᱯᱟᱥᱮᱡ, ᱚᱱᱠᱟ ᱞᱤᱧ ᱵᱩᱡᱷᱟᱹᱣᱮᱫᱼᱟ ᱟᱹᱞᱤᱧ ᱫᱚ᱾ ᱦᱮᱸ, ᱱᱤᱛᱚᱜ ᱢᱟ ᱦᱟᱸᱜ ᱚᱥᱳᱠ ᱢᱩᱨᱢᱩ ᱮᱜᱮᱱᱥᱴ ᱛᱮ ᱵᱷᱤᱰᱤᱭᱳᱭ ᱛᱮᱭᱟᱨ ᱠᱮᱫᱟᱭ ᱦᱟᱸᱜ᱾ ᱚᱥᱳᱠ ᱢᱩᱨᱢᱩ ᱜᱚᱢᱠᱮ ᱛᱟᱹᱠᱤᱱ ᱠᱤᱱ ᱜᱚᱦᱚᱲ ᱟᱹᱜᱩ ᱠᱮᱫ ᱠᱤᱱᱟ ᱱᱤᱛ ᱢᱟ᱾ ᱚᱥᱳᱠ ᱢᱩᱨᱢᱩ ᱪᱮᱫᱟᱜ ᱡᱮ ᱦᱚᱞᱟᱱᱚᱜ ᱟᱵᱮᱱᱟᱜ ᱪᱮᱱᱮᱞ ᱨᱮᱜᱮ ᱵᱮᱱ ᱟᱯᱞᱳᱰ ᱟᱠᱟᱫᱼᱟ, ᱤᱱᱴᱟᱨᱵᱷᱤᱭᱩ ᱵᱮᱱ ᱦᱟᱛᱟᱣ ᱟᱠᱟᱫ ᱛᱟᱭᱟ ᱚᱥᱳᱠ ᱢᱩᱨᱢᱩᱣᱟᱜ᱾ ᱩᱱᱤ ᱡᱚ ᱠᱟᱛᱷᱟᱭ ᱨᱚᱲ ᱠᱟᱜᱼᱟ, ᱱᱚᱣᱟ ᱠᱚ ᱡᱚᱛᱚ ᱥᱟᱹᱨᱤ ᱠᱟᱛᱷᱟ ᱠᱟᱱᱟ᱾ ᱚᱱᱟᱛᱮ ᱟᱹᱞᱤᱧ ᱫᱚ ᱚᱱᱟ ᱠᱚ ᱠᱟᱛᱷᱟ ᱫᱚ ᱦᱟᱸᱜ ᱵᱟᱹᱞᱤᱧ ᱨᱚᱲ ᱮᱫᱟ᱾ ᱟᱹᱞᱤᱧ ᱫᱚ ᱚᱱᱟ ᱠᱷᱚᱡ ᱵᱷᱮᱜᱟᱨ ᱧᱚᱜᱟᱜ ᱠᱟᱛᱷᱟ ᱞᱤᱧ ᱢᱮᱛᱟ ᱵᱮᱱ ᱠᱟᱱᱟ, ᱡᱟᱦᱟᱸ ᱫᱚ ᱟᱹᱞᱤᱧ ᱞᱤᱧ ᱧᱮᱞ ᱟᱠᱟᱫᱼᱟ᱾ ᱟᱨ ᱡᱚᱠᱷᱚᱱ ᱚᱥᱳᱠ ᱢᱩᱨᱢᱩ ᱞᱟᱹᱭᱮᱜᱼᱟ, ᱚᱱᱟ ᱫᱚ ᱥᱟᱹᱨᱤᱭᱟᱜ ᱠᱟᱛᱷᱟ ᱠᱟᱱᱟ ᱱᱚᱣᱟ ᱫᱚ᱾ ᱟᱨ ᱚᱥᱳᱠ ᱢᱩᱨᱢᱩ ᱫᱚ ᱡᱚᱛᱚ ᱡᱟᱱᱠᱟᱨᱤ ᱛᱟᱦᱮᱸ ᱠᱟᱱ ᱛᱟᱭᱟ᱾ ᱟᱨ ᱫᱚ ᱩᱱᱠᱩ ᱢᱮᱱᱮᱡᱟᱨ ᱠᱚᱜᱮ ᱥᱮ ᱢᱟᱹᱞᱤᱠ ᱠᱚᱜᱮ ᱠᱚ ᱵᱟᱰᱟᱭᱟ ᱱᱚᱣᱟ ᱠᱚᱨᱮᱱᱟᱜ ᱪᱮᱫ ᱦᱟᱞ ᱠᱟᱱᱟ ᱢᱮᱱᱛᱮ᱾ ᱟᱞᱮ ᱫᱚ ᱛᱤᱱᱟᱹᱜ ᱞᱤᱧ ᱞᱟᱹᱭᱮᱜᱼᱟ, ᱢᱮᱱᱠᱷᱟᱱ ᱛᱤᱱᱟᱹᱜ ᱟᱹᱞᱤᱧ ᱪᱟᱠᱩᱞᱤᱭᱟᱹ ᱦᱚᱸ ᱟᱹᱞᱤᱧ ᱞᱤᱧ ᱪᱟᱞᱟᱣ ᱞᱮᱱ ᱜᱮᱭᱟ᱾ ᱚᱸᱰᱮ ᱡᱚᱠᱷᱚᱱ ᱞᱮ ᱨᱩᱣᱟᱹᱲ, ᱛᱚ ᱚᱠᱟᱴᱟᱜ ᱵᱟᱡᱟᱨ ᱨᱮᱪᱚᱝ ᱧᱤᱫᱟᱹ ᱛᱟᱦᱮᱸ ᱠᱟᱱᱟ, ᱵᱟᱹᱞᱤᱧ ᱞᱟᱹᱭ ᱫᱟᱲᱮᱭᱟᱜᱼᱟ, ᱚᱠᱟᱴᱟᱜ ᱵᱟᱡᱟᱨ ᱨᱮᱪᱚᱝ ᱯᱷᱮᱰ ᱛᱟᱦᱮᱸ ᱠᱟᱱᱟ᱾ ᱟᱹᱠᱤᱱ ᱦᱟᱸᱰᱮ ᱚᱠᱟᱨᱮ ᱚᱲᱟᱜ ᱠᱟᱱ ᱛᱟᱠᱚᱣᱟ ᱯᱨᱮᱢᱞᱚᱛᱟ ᱛᱟᱠᱚᱣᱟᱜ, ᱚᱸᱰᱮ ᱪᱟᱞᱟᱜ ᱞᱟᱹᱜᱤᱫ ᱠᱤᱱ ᱯᱷᱮᱰ ᱛᱟᱦᱮᱸ ᱵᱟᱱᱟ ᱦᱚᱲ᱾ ᱚᱸᱰᱮ ᱜᱟᱹᱰᱤ ᱞᱮ ᱛᱤᱸᱜᱩ ᱟᱠᱟᱫᱼᱟ, ᱟᱨ ᱟᱹᱞᱤᱧ ᱫᱚ ᱦᱟᱸᱜ ᱜᱟᱹᱰᱤ ᱨᱮᱫᱚ ᱵᱟᱹᱞᱤᱧ ᱥᱟᱦᱟᱣᱟ, ᱚᱱᱟ ᱞᱤᱧ ᱫᱩᱲᱩᱵ ᱠᱟᱱ ᱛᱟᱦᱮᱱᱟ, ᱢᱮᱱᱠᱷᱟᱱ ᱯᱩᱨᱟᱹ ᱠᱚᱱᱯᱷᱟᱨᱢ ᱞᱤᱧ ᱧᱮᱞ ᱠᱮᱫ ᱠᱤᱱᱟ, ᱯᱷᱮᱰ ᱛᱟᱦᱮᱸ ᱠᱟᱱᱟ ᱠᱤᱱ, ᱢᱚᱛᱞᱚᱵ ᱚᱸᱰᱮ ᱩᱱᱠᱩ ᱚᱲᱟᱜ ᱛᱮ ᱪᱟᱞᱟᱜ ᱞᱟᱹᱜᱤᱫ᱾ ᱛᱚ ᱟᱜᱟᱨ ᱜᱟᱛᱮ ᱨᱤᱥᱛᱟ ᱛᱟᱦᱮᱱ ᱠᱷᱟᱱ ᱱᱤᱝᱠᱟᱹ ᱫᱚ ᱵᱟᱝ ᱦᱩᱭᱩᱜ ᱪᱟᱹᱦᱤ ᱡᱮ ᱤᱧ ᱯᱷᱮᱰ ᱛᱟᱦᱮᱱ ᱠᱟᱱᱟ ᱡᱟᱦᱟᱸ ᱨᱮᱜᱮ᱾ ᱪᱮᱫ ᱫᱚᱨᱠᱟᱨ ᱤᱧᱟᱹ? ᱤᱧ ᱵᱚᱱ ᱪᱟᱞᱟᱣ ᱠᱟᱱᱟ ᱪᱟᱠᱩᱞ, ᱨᱩᱣᱟᱹᱲᱟ ᱢᱚᱫᱷᱩᱯᱩᱨ ᱛᱮ᱾ ᱦᱮᱸ, ᱦᱮᱸ, ᱦᱮᱸ᱾ ᱛᱚ ᱱᱚᱣᱟ ᱠᱩᱱᱟᱞ ᱟᱨ ᱯᱨᱮᱢ ᱛᱮᱫᱚ, ᱦᱮᱸ᱾ ᱦᱮᱸ, ᱪᱮᱫ ᱵᱤᱱ ᱢᱮᱱ ᱠᱮᱫᱟ? ᱪᱮᱫ ᱵᱤᱱ ᱞᱟᱹᱭᱮᱫ ᱛᱟᱦᱮᱸᱱᱟ, ᱠᱩᱱᱟᱞ ᱟᱨ ᱯᱨᱮᱢᱞᱚᱛᱟ ᱦᱟᱸᱜ? ᱢᱮᱱᱫᱟᱞᱤᱧ, ᱯᱨᱮᱢᱞᱚᱛᱟ ᱟᱨ ᱠᱩᱱᱟᱞ ᱵᱟᱥᱠᱮ ᱛᱟᱹᱠᱤᱱ ᱱᱩᱠᱤᱱᱟᱜ ᱨᱤᱞᱮᱥᱚᱱ ᱫᱟᱭ ᱛᱮᱫᱚ ᱟᱞᱮ ᱫᱚ ᱯᱩᱨᱟᱹ ᱥᱤᱭᱳᱨ ᱜᱮᱭᱟᱞᱮ, ᱯᱩᱨᱟᱹ ᱥᱤᱭᱳᱨ ᱢᱮᱱᱟᱜ ᱞᱮᱭᱟ ᱡᱮ ᱱᱩᱠᱤᱱᱟᱜ ᱨᱤᱞᱮᱥᱚᱱᱥᱤᱯ ᱡᱩᱨᱤ ᱯᱟᱹᱨᱤ ᱣᱟᱞᱟ ᱛᱟᱦᱮᱸ ᱠᱟᱱᱟ ᱢᱮᱱᱛᱮ᱾ ᱠᱩᱱᱟᱞ ᱫᱟᱭ ᱢᱮᱱᱟ ᱡᱮ ᱵᱟᱯᱞᱟ ᱵᱟᱝ ᱦᱩᱭ ᱠᱟᱱᱟ, ᱚᱱᱟ ᱫᱚ ᱟᱞᱮ ᱫᱚ ᱵᱟᱞᱮ ᱞᱟᱹᱭ ᱫᱟᱲᱮᱭᱟᱜᱼᱟ ᱵᱟᱯᱞᱟ ᱦᱩᱭ ᱠᱟᱱᱟ ᱥᱮ ᱵᱟᱝ, ᱢᱮᱱᱠᱷᱟᱱ ᱜᱤᱫᱽᱨᱟᱹ ᱫᱚᱭ ᱦᱩᱭ ᱠᱟᱱᱟ, ᱱᱚᱣᱟ ᱫᱚ ᱜᱮᱨᱮᱱᱴᱤ ᱜᱮᱭᱟ᱾ ᱟᱨ ᱡᱚᱠᱷᱚᱱ ᱠᱩᱱᱟᱞ ᱟᱜᱟᱨ ᱥᱟᱵᱤᱛᱚᱜ ᱮ ᱢᱮᱱ ᱫᱟᱭ, ᱛᱚ DNA test ᱢᱟ ᱥᱤᱢᱯᱚᱞ ᱜᱮᱭᱟ᱾ ᱦᱮᱸ, ᱱᱚᱣᱟ ᱞᱟᱦᱟ ᱤᱭᱟᱹ ᱨᱮ, ᱦᱮᱸ, DNA test ᱦᱚᱸᱛᱚ ᱱᱤᱛᱚᱜ ᱠᱤᱱ ᱢᱟᱱᱮ ᱤᱱᱠᱟᱨ ᱮᱫᱟ ᱠᱤᱱ ᱥᱮ ᱢᱟᱱᱟᱭ ᱫᱟᱠᱤᱱ᱾ ᱱᱤᱛᱚᱜ ᱡᱟᱦᱟᱸ, ᱛᱚᱵᱮ ᱡᱚᱠᱷᱚᱱ ᱟᱵᱮᱱ ᱵᱟᱵᱮᱱ ᱜᱟᱹᱞᱛᱤ ᱠᱟᱜᱼᱟ, ᱛᱚ DNA test ᱫᱟᱲᱮᱭᱟᱜᱼᱟ ᱵᱮᱱ᱾ ᱦᱮᱸ, ᱦᱮᱸ, ᱦᱮᱸ᱾ ᱚᱥᱳᱠ ᱜᱚᱝᱠᱮᱭᱟᱜ ᱡᱟᱦᱟᱸ ᱵᱷᱤᱰᱤᱭᱳ ᱠᱷᱚᱱᱟᱜ ᱥᱮ ᱚᱥᱳᱠ ᱜᱚᱝᱠᱮ ᱛᱟᱹᱠᱤᱱ ᱴᱷᱮᱱ ᱠᱷᱚᱱᱟᱜ ᱡᱟᱦᱟᱸ ᱵᱟᱲᱟᱭᱮᱱᱟ, ᱱᱤᱛᱚᱜ ᱚᱱᱟ ᱦᱚᱸᱠᱤᱱ ᱢᱟᱱᱟᱭ ᱫᱟᱠᱤᱱ᱾ ᱢᱟᱱᱟᱭ ᱜᱮᱭᱟ ᱠᱤᱱ᱾ ᱱᱩᱠᱤᱱᱟᱜ ᱞᱟᱯᱮᱴᱟ ᱨᱮᱫᱚ ᱡᱚᱛᱚ ᱦᱚᱲ ᱞᱮ ᱦᱤᱡᱩᱜᱼᱟ᱾ ᱟᱵᱤᱱ ᱚᱥᱳᱠ ᱫᱟᱭ ᱦᱮᱡ ᱠᱟᱱᱟᱭ ᱥᱟᱢᱟᱝ ᱨᱮ, ᱩᱱᱤ ᱨᱤᱯᱞᱟᱭ ᱵᱷᱤᱰᱤᱭᱳ ᱮᱢ ᱠᱟᱫᱟ, ᱟᱹᱞᱤᱧ ᱱᱤᱛᱚᱜ ᱟᱵᱮᱱᱟᱜ ᱨᱮ ᱤᱱᱴᱟᱨᱵᱷᱤᱭᱩ ᱞᱤᱧ ᱮᱢ ᱮᱫᱟ᱾ ᱟᱹᱞᱤᱧ ᱦᱚᱸ ᱞᱟᱯᱮᱴᱟ ᱞᱤᱧᱟ ᱦᱟᱸᱜ, ᱟᱵᱮᱱ ᱛᱟᱺᱜᱤ ᱛᱟᱲᱟᱜ ᱨᱮ ᱛᱟᱦᱮᱱ ᱵᱮᱱ᱾ ᱟᱹᱞᱤᱧ ᱦᱚᱸ ᱞᱟᱯᱮᱴᱟᱭᱮᱫ ᱞᱤᱧᱟ, ᱟᱞᱚ ᱵᱮᱱ ᱴᱮᱱᱥᱚᱱᱚᱜᱼᱟ᱾ ᱩᱥᱟᱹᱨᱟ ᱜᱮ ᱦᱤᱡᱩᱜᱼᱟ ᱦᱟᱸᱜ᱾ ᱢᱮᱱᱠᱷᱟᱱ ᱟᱹᱞᱤᱧᱟᱜ ᱞᱟᱯᱮᱴᱟ ᱞᱤᱧᱟ, ᱟᱹᱞᱤᱧ ᱦᱚᱸᱞᱤᱧ ᱞᱟᱯᱮᱴᱟᱭ ᱜᱮᱭᱟ, ᱱᱚᱣᱟ ᱫᱚ ᱜᱮᱨᱮᱱᱴᱤ ᱜᱮᱭᱟ᱾ ᱪᱮᱫᱟᱜ ᱡᱮ ᱟᱹᱵᱤᱱ ᱢᱟ ᱦᱟᱸᱜ ᱱᱤᱛ ᱞᱤᱧ ᱞᱟᱹᱭ ᱠᱮᱫ᱾ ᱚᱱᱟ ᱥᱟᱶᱛᱮ ᱠᱩᱱᱟᱞ ᱜᱚᱝᱠᱮ ᱱᱚᱣᱟ ᱠᱚᱨᱮ ᱫᱚ ᱟᱹᱵᱤᱱ ᱟᱸᱡᱚᱢ ᱵᱮᱱ, ᱟᱨ ᱢᱤᱫ ᱠᱟᱛᱷᱟ, ᱡᱮ ᱨᱤᱯᱞᱟᱭ ᱵᱷᱤᱰᱤᱭᱳ ᱨᱮ ᱢᱮᱱᱮᱫᱼᱟ ᱵᱚᱞᱮ, ᱤᱧ ᱨᱮᱱ ᱫᱩᱥᱢᱟᱱ ᱛᱤᱱᱟᱹᱜ ᱢᱮᱱᱟᱜ ᱠᱚᱣᱟ, ᱛᱮᱦᱮᱧᱟᱜ ᱨᱤᱯᱞᱟᱭ ᱵᱷᱤᱰᱤᱭᱳ ᱨᱮ ᱡᱚᱛᱚ ᱡᱚᱵᱟᱵ ᱤᱧ ᱮᱢᱟ ᱠᱚᱣᱟ, ᱠᱷᱟᱹᱞᱤ ᱚᱰᱤᱭᱮᱱᱥ ᱤᱧ ᱢᱤᱛᱟᱹᱧ ᱯᱮ, ᱡᱚᱵᱟᱵ ᱤᱧ ᱮᱢᱟ ᱠᱚ ᱢᱮᱱᱛᱮ, ᱚᱱᱠᱟᱭᱮᱫᱼᱟᱭ ᱥᱮ᱾ ᱛᱚ ᱟᱞᱮ ᱫᱚ ᱚᱠᱚᱭ ᱫᱩᱥᱢᱟᱱ ᱫᱚᱞᱮ ᱵᱟᱝ ᱠᱟᱱᱟ᱾ ᱟᱹᱞᱤᱧᱟᱜ ᱚᱲᱟᱜ ᱟᱨ ᱠᱩᱱᱟᱞᱟᱜ ᱚᱲᱟᱜ ᱫᱚ ᱚᱠᱚᱭ ᱥᱟᱺᱜᱤᱧ ᱫᱚ ᱵᱟᱹᱱᱩᱜᱼᱟ᱾ ᱡᱟᱦᱟᱸ ᱠᱩᱱᱟᱞ ᱛᱟᱠᱚᱣᱟᱜ ᱵᱟᱡᱟᱨ ᱠᱟᱱᱟ, ᱚᱸᱰᱮ ᱫᱚ ᱟᱹᱞᱤᱧ 4-5 ᱥᱟᱞ ᱞᱤᱧ ᱯᱟᱲᱦᱟᱣ ᱠᱟᱱᱟ᱾ ᱟᱹᱞᱤᱧᱟᱜ ᱚᱲᱟᱜ ᱠᱩᱱᱟᱞ ᱛᱟᱠᱚᱣᱟᱜ ᱚᱲᱟᱜ ᱠᱷᱚᱱ ᱫᱚ 30 ᱭᱟ ᱛᱚ 35 ᱠᱤᱞᱳᱢᱤᱴᱟᱨ ᱥᱟᱺᱜᱤᱧ ᱢᱮᱱᱟᱜᱼᱟ, ᱵᱟᱥ᱾ ᱚᱥᱳᱠ ᱫᱟ ᱛᱟᱠᱚᱣᱟᱜ ᱚᱲᱟᱜ ᱦᱚᱸ ᱥᱟᱺᱜᱤᱧ ᱜᱮᱭᱟ ᱟᱹᱞᱤᱧ ᱠᱩᱱᱟᱞ ᱛᱟᱠᱚᱣᱟᱜ ᱚᱲᱟᱜ ᱠᱷᱚᱱ ᱫᱚ᱾ ᱟᱨ ᱠᱩᱱᱟᱞ ᱫᱟ ᱨᱮᱫᱚ ᱠᱳᱭ ᱯᱟᱨᱥᱚᱱᱟᱞ ᱫᱩᱥᱢᱟᱱᱤ ᱥᱮ ᱚᱱᱟ ᱫᱚ ᱪᱮᱫ ᱦᱚᱸ ᱵᱟᱝ ᱠᱟᱱᱟ᱾ ᱢᱮᱱ ᱯᱚᱭᱮᱱᱴ ᱫᱚ ᱱᱚᱣᱟ ᱠᱟᱱᱟ ᱡᱮ ᱠᱩᱲᱤ ᱜᱤᱫᱟᱹᱨ ᱵᱟᱝ ᱫᱚ ᱯᱨᱮᱢᱞᱚᱛᱟ ᱥᱟᱯᱳᱨᱴᱟᱭ ᱦᱩᱭᱩᱜ ᱠᱟᱱᱟ, ᱵᱟᱝ ᱫᱚ ᱠᱩᱱᱟᱞ ᱥᱟᱯᱳᱨᱴᱟᱭ ᱦᱩᱭᱩᱜ ᱠᱟᱱᱟ᱾ ᱠᱩᱲᱤ ᱜᱤᱫᱟᱹᱨᱟᱜ ᱪᱮᱫ ᱦᱩᱭᱩᱜᱼᱟ, ᱡᱚ ᱠᱟᱹᱴᱤᱡ ᱢᱟᱨᱟᱝ ᱢᱮᱱᱟᱭ, ᱩᱱᱤ ᱟᱯᱟᱛ ᱠᱚᱭ ᱢᱮᱛᱟᱭᱟᱭ, ᱟᱯᱟᱛ ᱧᱩᱛᱩᱢ ᱛᱮ ᱠᱚᱭ ᱦᱚᱦᱚᱣᱟᱭᱟ, ᱚᱱᱟ ᱤᱭᱟᱹᱛᱮ ᱱᱚᱣᱟ ᱥᱟᱯᱳᱨᱴ ᱨᱮ ᱥᱮ ᱱᱩᱭ ᱠᱩᱱᱟᱞ ᱮᱜᱮᱱᱥᱴ ᱨᱮᱫᱚ ᱵᱷᱤᱰᱤᱭᱳ ᱵᱮᱱᱟᱣ ᱥᱮ ᱱᱚᱝᱠᱟ ᱤᱱᱴᱟᱨᱵᱷᱤᱭᱩ ᱮᱢᱚᱜ ᱦᱩᱭᱩᱜ ᱠᱟᱱᱟ᱾ ᱵᱟᱝᱠᱷᱟᱱ ᱠᱳᱭ ᱡᱟᱹᱨᱩᱨᱤ ᱵᱟᱹᱱᱩᱜᱼᱟ ᱱᱩᱠᱤᱱ ᱥᱟᱯᱳᱨᱴ ᱟᱹᱠᱤᱱ ᱨᱮᱭᱟᱜ ᱫᱚ᱾ ᱩᱱᱤ ᱠᱟᱨᱮᱱ ᱠᱟᱱᱟᱭ, ᱠᱩᱱᱟᱞ ᱟᱭᱟᱜ ᱮ ᱡᱚᱢ ᱫᱟᱭ ᱧᱩᱭ ᱫᱟᱭ, ᱯᱨᱮᱢᱞᱚᱛᱟ ᱟᱭᱟᱜ ᱮ ᱡᱚᱢ ᱫᱟᱭ ᱧᱩᱭ ᱫᱟᱭ, ᱢᱚᱛᱞᱚᱵ ᱵᱟᱹᱱᱩᱜᱼᱟ ᱚᱠᱚᱭ ᱠᱷᱚᱱ ᱦᱚᱸ᱾ ᱦᱮᱸ, ᱦᱮᱸ, ᱦᱮᱸ᱾ ᱢᱮᱱᱠᱷᱟᱱ ᱟᱨ ᱱᱚᱣᱟᱴᱟᱜ ᱠᱚᱱᱴᱨᱳᱵᱷᱟᱨᱥᱤ ᱟᱵᱮᱱ ᱵᱮᱱ ᱧᱮᱞ ᱠᱷᱟᱱ ᱚᱠᱟ ᱠᱷᱚᱱ ᱪᱟᱹᱞᱩ ᱟᱠᱟᱱᱟ? ᱥᱤᱨᱤᱯ ᱢᱤᱫᱴᱮᱱ ᱡᱤᱱᱤᱥ ᱠᱷᱚᱱ ᱪᱟᱹᱞᱩ ᱟᱠᱟᱱᱟ᱾ ᱦᱮᱸ, ᱦᱮᱸ᱾ ᱠᱩᱱᱟᱞ ᱤᱱᱴᱟᱨᱵᱷᱤᱭᱩ ᱨᱮ ᱰᱟᱺᱜᱩᱣᱟᱹᱭ ᱞᱟᱹᱭ ᱮᱱᱟ, ᱥᱤᱨᱤᱯ᱾ ᱦᱮᱸ, ᱦᱮᱸ, ᱦᱮᱸ᱾ ᱢᱮᱱ ᱯᱚᱭᱮᱱᱴ ᱫᱚ ᱚᱱᱟ ᱜᱮ ᱠᱟᱱᱟ᱾ ᱦᱮᱸ, ᱦᱟᱸᱰᱮ ᱵᱟᱨᱭᱟ ᱵᱟᱨᱭᱟ ᱜᱤᱫᱽᱨᱟᱹ, ᱢᱤᱫᱴᱟᱝ ᱜᱤᱫᱽᱨᱟᱹ ᱫᱚ ᱵᱟᱹᱞᱤᱧ ᱧᱮᱞ ᱠᱟᱫᱮᱭᱟ, ᱢᱮᱱᱠᱷᱟᱱ ᱟᱡ ᱵᱟᱹᱦᱩ ᱢᱟᱞᱤᱧ ᱧᱮᱞ ᱠᱟᱫᱮ ᱜᱮᱭᱟ, ᱜᱤᱫᱽᱨᱟᱹ ᱦᱚᱸ ᱢᱮᱱᱟᱭ ᱜᱮᱭᱟ, ᱚᱱᱟ ᱫᱚ ᱵᱟᱹᱞᱤᱧ ᱧᱮᱞ ᱠᱟᱫᱮ ᱛᱮ ᱩᱱᱟᱹᱜ ᱥᱤᱭᱳᱨ ᱫᱚ ᱵᱟᱹᱱᱩᱜ ᱞᱤᱧᱟ᱾ ᱥᱮ ᱟᱭᱢᱟ ᱦᱚᱲ ᱠᱚ ᱢᱮᱱᱟ ᱦᱤᱥᱟᱹᱵ ᱛᱮ ᱯᱟᱥᱮᱡ ᱢᱮᱱᱟᱭ ᱜᱮᱭᱟ, ᱟᱡ ᱵᱟᱹᱦᱩ ᱫᱚ ᱟᱹᱞᱤᱧ ᱞᱤᱧ ᱧᱮᱞ ᱠᱟᱫᱮᱭᱟ ᱞᱟᱦᱟ ᱦᱤᱞᱳᱜ ᱫᱚ᱾ ᱢᱮᱱᱠᱷᱟᱱ ᱯᱨᱮᱢᱞᱚᱛᱟ ᱨᱮᱱ ᱜᱤᱫᱽᱨᱟᱹ ᱢᱮᱱᱟᱭᱟ, ᱟᱨ ᱯᱨᱮᱢᱞᱚᱛᱟ ᱨᱮᱱ ᱜᱤᱫᱽᱨᱟᱹ ᱦᱮᱱᱟᱜ, ᱠᱩᱱᱟᱞ ᱮ ᱞᱟᱹᱭᱚᱜ ᱠᱟᱱᱟ ᱰᱟᱺᱜᱩᱣᱟᱹ ᱜᱮᱭᱟᱹᱧ, ᱛᱚ ᱱᱚᱣᱟ ᱤᱭᱟᱹ ᱛᱮᱜᱮ ᱯᱨᱮᱢᱞᱚᱛᱟ ᱯᱟᱥᱮᱡ ᱵᱷᱤᱰᱤᱭᱳ ᱵᱮᱱᱟᱣ ᱠᱟᱛᱮ ᱟᱯᱞᱳᱰ ᱟᱠᱟᱫᱼᱟ᱾ ᱟᱫᱚ ᱚᱱᱟᱨᱮ ᱡᱩᱫᱤ ᱟᱞᱮ ᱠᱚ ᱦᱟᱸᱜ ᱞᱮ ᱥᱟᱯᱳᱨᱴᱚᱜ ᱠᱟᱱᱟ, ᱛᱚ ᱟᱞᱮ ᱫᱚ ᱠᱩᱱᱟᱞ ᱨᱮᱱ ᱫᱚ ᱫᱩᱥᱢᱟᱱ ᱞᱮ ᱦᱩᱭᱩᱜ ᱠᱟᱱᱟ᱾ ᱛᱟᱨᱯᱚᱨ ᱦᱟᱸᱜ ᱱᱚᱰᱮ ᱢᱤᱫᱴᱟᱝ ᱠᱟᱛᱷᱟ, ᱟᱡ ᱯᱷᱟᱥᱴ ᱵᱷᱤᱰᱤᱭᱳ ᱨᱮ ᱪᱮᱫᱟᱜ ᱚᱱᱟ ᱥᱟᱶᱛᱮ ᱠᱚᱞ ᱨᱮᱠᱚᱨᱰᱤᱝ ᱠᱚᱦᱚᱸ ᱱᱚᱣᱟ ᱢᱮᱱ ᱟᱠᱟᱫᱟᱭ ᱡᱮ ᱥᱮᱠᱮᱱᱰ ᱯᱟᱨᱴ ᱨᱮ ᱟᱡ ᱢᱟᱱᱮ ᱯᱷᱟᱥᱴ ᱵᱟᱹᱦᱩ ᱤᱫᱤ ᱠᱟᱛᱮ ᱮ ᱜᱟᱞᱚᱪᱟᱭ, ᱢᱮᱱᱠᱷᱟᱱ ᱱᱚᱝᱠᱟᱱᱟᱜ ᱡᱟᱦᱟᱱᱟᱜ ᱵᱟᱝ ᱧᱮᱞ ᱞᱮᱱᱟ ᱥᱮᱠᱮᱱᱰ ᱵᱷᱤᱰᱤᱭᱳ ᱨᱮ᱾ ᱚᱱᱟ ᱥᱟᱶᱛᱮ ᱟᱨᱚ ᱛᱮ ᱞᱟᱜᱟᱭ ᱠᱮᱫᱟᱭ᱾ ᱢᱤᱫᱴᱮᱱ ᱠᱚᱞ ᱨᱮᱠᱚᱨᱰᱤᱝ ᱢᱟᱵᱮᱱ ᱟᱸᱡᱚᱢ ᱟᱠᱟᱫ ᱜᱮᱭᱟ ᱥᱮ, ᱵᱚᱞᱮ ᱥᱮᱠᱮᱱᱰ ᱵᱟᱹᱦᱩ ᱛᱟᱹᱞᱤᱧᱟᱜ ᱫᱚ ᱪᱮᱫ ᱠᱟᱛᱷᱟ ᱠᱟᱱᱟ, ᱩᱱᱤ ᱫᱚ ᱥᱳᱥᱟᱞ ᱢᱤᱰᱤᱭᱟ ᱨᱮᱫᱚ ᱵᱟᱭ ᱦᱮᱡ ᱠᱟᱱᱟ, ᱡᱟᱦᱟᱸᱭ ᱠᱟᱱ ᱜᱮᱭᱟ, ᱚᱱᱠᱟ ᱟᱠᱟᱫ ᱯᱟᱥᱮᱡ ᱵᱮᱱ ᱟᱸᱡᱚᱢ ᱟᱠᱟᱫ ᱜᱮᱭᱟ᱾ ᱦᱮᱸ, ᱦᱮᱸ, ᱦᱮᱸ᱾ ᱛᱚ ᱚᱱᱟ ᱠᱚᱞ ᱨᱮᱠᱚᱨᱰᱤᱝ ᱨᱮ ᱱᱚᱣᱟ ᱫᱚ ᱡᱟᱦᱤᱨ ᱱᱟ ᱡᱮ ᱥᱮᱠᱮᱱᱰ ᱵᱟᱹᱦᱩ ᱦᱚᱸ ᱢᱮᱱᱟᱭ ᱜᱮᱭᱟ ᱡᱟᱹᱨᱩᱲ᱾ ᱩᱱᱤ ᱟᱨ ᱟᱹᱞᱤᱧ ᱛᱟᱞᱟᱨᱮ ᱪᱮᱫ ᱨᱤᱞᱮᱥᱚᱱ ᱢᱮᱱᱟᱜᱼᱟ, ᱚᱱᱟ ᱫᱚ ᱚᱠᱚᱭ ᱦᱚᱸ ᱵᱟᱠᱚ ᱵᱟᱲᱟᱭᱟ, ᱚᱱᱠᱟ ᱦᱚᱸᱭ ᱢᱮᱱ ᱟᱠᱟᱫᱼᱟ ᱠᱚᱞ ᱨᱮᱠᱚᱨᱰᱤᱝ ᱨᱮ᱾ ᱦᱮᱸ, ᱦᱮᱸ᱾ ᱛᱚ ᱚᱱᱟ ᱠᱚᱞ ᱨᱮᱠᱚᱨᱰᱤᱝ ᱟᱫᱷᱟᱨ ᱨᱮᱫᱚ ᱱᱤᱭᱟᱹ ᱚᱰᱤᱭᱮᱱᱥ ᱠᱚ ᱵᱩᱡᱷᱟᱹᱣ ᱢᱟ ᱡᱮ ᱯᱟᱹᱦᱤᱞ ᱵᱟᱹᱦᱩ ᱦᱚᱸ ᱢᱮᱱᱟᱭ ᱜᱮᱭᱟ᱾ ᱩᱱᱤ ᱵᱟᱭ ᱦᱤᱡᱩᱜ ᱠᱟᱱᱟ ᱥᱳᱥᱟᱞ ᱢᱤᱰᱤᱭᱟ ᱨᱮ, ᱟᱞᱟᱜᱽ ᱵᱟᱛ ᱠᱟᱱᱟ, ᱢᱮᱱᱠᱷᱟᱱ ᱯᱟᱹᱦᱤᱞ ᱵᱟᱹᱦᱩ ᱦᱚᱸ ᱢᱮᱱᱟᱭ ᱜᱮᱭᱟ᱾ ᱱᱚᱣᱟ ᱫᱚ ᱚᱱᱟ ᱠᱚᱞ ᱨᱮᱠᱚᱨᱰᱤᱝ ᱛᱮᱜᱮ ᱥᱟᱵᱤᱛᱚᱜ ᱠᱟᱱᱟ, ᱡᱟᱦᱟᱸ ᱫᱚ ᱚᱥᱳᱠ ᱛᱟᱹᱠᱤᱱ ᱠᱤᱱ ᱜᱟᱞᱢᱟᱨᱟᱣ ᱠᱟᱱᱟ᱾ ᱠᱩᱱᱟᱞ ᱜᱚᱝᱠᱮ ᱛᱟᱦᱞᱮ ᱟᱹᱞᱤᱧ ᱯᱟᱨᱥᱚᱱᱟᱞᱤ ᱞᱤᱧ ᱠᱚᱞ ᱟᱫ ᱠᱤᱱ ᱛᱟᱦᱮᱸᱱᱟ, ᱠᱩᱱᱟᱞ ᱜᱚᱝᱠᱮ ᱛᱟᱹᱠᱤᱱ, ᱮᱠᱷᱚᱱ ᱠᱚᱞ ᱵᱟᱝᱠᱤᱱ ᱨᱟᱠᱟᱵ ᱟᱠᱟᱫᱟ᱾ ᱡᱩᱫᱤ ᱠᱤᱱ ᱨᱟᱠᱟᱵ ᱠᱷᱟᱱ ᱤᱧ ᱚᱵᱚᱥᱥᱳᱭ ᱤᱱᱴᱟᱨᱵᱷᱤᱭᱩ ᱨᱤᱧ ᱟᱹᱜᱩ ᱠᱤᱱᱟ ᱟᱨ ᱜᱟᱞᱚᱪ ᱤᱧ ᱫᱚᱦᱚᱭᱟ ᱩᱱᱠᱤᱱ ᱥᱟᱶᱛᱮ ᱦᱟᱸᱜ᱾ ᱚᱱᱟ ᱥᱟᱶᱛᱮ ᱦᱳᱣᱟᱴᱥᱮᱯ ᱨᱮᱦᱚᱸᱧ ᱢᱮᱥᱮᱡᱽ ᱟᱠᱟᱫ ᱠᱤᱱᱟ, ᱡᱩᱫᱤ ᱨᱤᱯᱞᱟᱭ ᱠᱤᱱ ᱮᱢ ᱠᱷᱟᱱ ᱚᱵᱚᱥᱥᱳᱭ ᱤᱧ ᱟᱹᱜᱩ ᱠᱤᱱᱟ᱾ ᱚᱱᱟ ᱥᱟᱶᱛᱮ ᱤᱧ ᱢᱟ ᱱᱚᱝᱠᱟᱧ ᱩᱭᱦᱟᱹᱨ ᱮᱫᱟ, ᱚᱥᱳᱠ ᱴᱩᱰᱩ ᱜᱚᱝᱠᱮ, ᱥᱚᱨᱤ, ᱚᱥᱳᱠ ᱢᱩᱨᱢᱩ ᱜᱚᱝᱠᱮ, ᱚᱱᱟ ᱥᱟᱶᱛᱮ ᱠᱩᱱᱟᱞ ᱵᱟᱥᱠᱮ ᱫᱟ ᱛᱟᱹᱠᱤᱱᱟᱜ ᱢᱟᱱᱮ ᱥᱟᱢᱱᱟ ᱥᱟᱢᱱᱤ ᱦᱩᱭᱩᱜᱼᱟ, ᱢᱮᱱᱠᱷᱟᱱ ᱧᱮᱞ ᱦᱩᱭ ᱞᱮᱱ ᱜᱮ ᱠᱩᱱᱟᱞ ᱵᱟᱥᱠᱮ ᱛᱟᱹᱠᱤᱱ ᱪᱮᱫ ᱨᱤᱯᱞᱟᱭ ᱠᱤᱱ ᱮᱢ ᱮᱫᱟ ᱥᱮ ᱵᱟᱝᱟ ᱦᱟᱸᱜ᱾ ᱚᱱᱟᱜᱮ ᱟᱨᱦᱚᱸ ᱛᱮᱦᱮᱧᱟᱜ ᱨᱤᱯᱞᱟᱭ ᱵᱷᱤᱰᱤᱭᱳ ᱨᱮ ᱢᱤᱫᱴᱮᱱ ᱞᱤᱧ ᱧᱮᱞ ᱟᱠᱟᱫᱼᱟ, ᱚᱥᱳᱠ ᱢᱩᱨᱢᱩ ᱫᱟᱭ ᱛᱮ ᱢᱮᱱ ᱟᱠᱟᱫᱼᱟ ᱢᱩᱪᱟᱹᱫ ᱢᱩᱪᱟᱹᱫ ᱨᱮ ᱡᱮ ᱛᱷᱟᱯᱟ ᱞᱮᱫᱮᱭᱟ ᱢᱮᱱᱛᱮ᱾ ᱦᱮᱸ, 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 ᱦᱮᱸ᱾ ᱯᱨᱮᱢᱞᱚᱛᱟᱭ ᱛᱷᱟᱯᱟ ᱞᱮᱫᱮᱭᱟ ᱟᱨ ᱚᱱᱟᱨᱮ ᱠᱩᱱᱟᱞ ᱵᱟᱥᱠᱮ ᱢᱮᱱ ᱠᱟᱜᱼᱟ ᱵᱚᱞᱮ ᱱᱩᱭ ᱫᱚ ᱟᱡ ᱥᱟᱶᱛᱮ ᱵᱟᱭ ᱨᱚᱲᱮᱫ ᱛᱟᱦᱮᱱᱟ ᱥᱮ ᱟᱡ ᱥᱟᱶᱛᱮ ᱵᱟᱭ ᱚᱱᱠᱟ ᱨᱤᱞᱮᱥᱚᱱ ᱣᱟᱜᱮᱨᱟ ᱥᱮ ᱡᱟᱦᱟᱱᱟᱜ ᱜᱮᱵᱚᱱ ᱵᱩᱡᱷᱟᱹᱣ, ᱚᱱᱟ ᱤᱭᱟᱹᱛᱮ ᱛᱷᱟᱯᱟ ᱞᱮᱫᱮᱭᱟ᱾ ᱦᱮᱸ ᱥᱮ? ᱛᱚ ᱱᱚᱣᱟ ᱫᱚ ᱟᱹᱞᱤᱧ ᱫᱚ ᱚᱱᱟ ᱞᱟᱦᱟ ᱛᱮᱫᱚ ᱡᱟᱦᱟᱸᱭ ᱠᱚ ᱪᱤᱠᱟᱹᱭ ᱚᱱᱟ ᱠᱷᱚᱡ ᱫᱚ ᱢᱚᱛᱞᱚᱵ ᱵᱟᱹᱱᱩᱜ ᱛᱟᱹᱞᱤᱧᱟ, ᱢᱮᱱᱠᱷᱟᱱ ᱚᱱᱟ ᱩᱯᱮᱨᱟ ᱨᱮᱫᱚ ᱱᱚᱣᱟ ᱫᱟᱭ ᱛᱮᱫᱚ ᱚᱥᱳᱠ ᱫᱟ ᱫᱚ ᱯᱨᱮᱢᱞᱚᱛᱟ ᱫᱚ ᱛᱷᱟᱯᱟ ᱜᱮ ᱵᱟᱭ ᱛᱷᱟᱯᱟ ᱫᱟᱲᱮᱭᱟᱭᱟ ᱡᱮ ᱤᱧ ᱥᱟᱞᱟᱜ ᱵᱟᱢ ᱨᱚᱲ ᱮᱫᱟ ᱚᱱᱟᱛᱤᱧ ᱛᱷᱟᱯᱟᱭᱮᱫ ᱢᱮᱭᱟ ᱢᱮᱱᱛᱮ᱾ ᱪᱮᱫᱟᱜ ᱡᱮ ᱚᱥᱳᱠ ᱫᱟ ᱨᱮᱱ ᱵᱟᱹᱦᱩ ᱦᱚᱸ ᱡᱚ ᱟᱹᱞᱤᱧ ᱫᱤᱫᱤ ᱠᱟᱱᱟᱭ, ᱩᱱᱤ ᱦᱚᱸ ᱚᱸᱰᱮ ᱜᱮ ᱛᱟᱦᱮᱸ ᱠᱟᱱᱟ᱾ ᱟᱨ ᱚᱥᱳᱠ ᱫᱟ ᱯᱷᱟர்ᱥᱴ ᱯᱚᱭᱮᱱᱴ ᱱᱚᱣᱟ ᱠᱟᱱᱟ ᱡᱮ ᱚᱥᱳᱠ ᱫᱟ ᱫᱚ ᱚᱱᱟ ᱚᱯᱮᱨᱟ ᱨᱮᱱ ᱢᱮᱱᱮᱡᱟᱨ ᱮ ᱛᱟᱦᱮᱸ ᱠᱟᱱᱟ᱾ ᱛᱚ ᱚᱥᱳᱠ ᱫᱟ ᱫᱚ ᱦᱟᱸᱜ ᱱᱤᱱᱟᱹᱜ ᱱᱤᱪ ᱦᱟᱨᱠᱟᱛ ᱫᱚ ᱵᱟᱭ ᱠᱟᱹᱢᱤᱭᱟ ᱡᱮ, ᱥᱮ ᱟᱞᱮ ᱠᱚᱫᱚ ᱰᱟᱱᱥᱟᱨ ᱠᱚᱲᱟ ᱠᱚᱫᱚ ᱦᱟᱸᱜ ᱱᱚᱣᱟ ᱫᱚ ᱵᱟᱭ ᱞᱟᱹᱭ ᱪᱮᱫ ᱟᱞᱮᱭᱟ ᱡᱮ, "ᱢᱟᱭᱟ, ᱤᱧ ᱢᱤᱫᱴᱮᱱ ᱠᱩᱲᱤᱧ ᱯᱟᱴᱟᱣ ᱫᱮᱭᱟ, ᱢᱟ ᱟᱢ ᱦᱚᱸ ᱦᱟᱹᱱᱤ ᱠᱩᱲᱤ ᱯᱟᱴᱟᱣ ᱮᱢ", ᱱᱚᱣᱟ ᱫᱚ ᱦᱟᱸᱜ ᱵᱟᱭ ᱞᱟᱹᱭ ᱪᱮᱫ ᱟᱞᱮᱭᱟ, ᱱᱚᱣᱟ ᱞᱟᱹᱜᱤᱫ ᱫᱚ ᱵᱟᱭ ᱦᱚᱦᱚ ᱟᱞᱮᱭᱟ᱾ ᱦᱮᱸ, ᱦᱮᱸ, ᱦᱮᱸ᱾ ᱟᱜᱟᱨ ᱢᱮᱱᱮᱡᱟᱨ ᱜᱮ ᱱᱚᱝᱠᱟᱭ ᱠᱟᱹᱢᱤᱭᱟ, ᱛᱚ ᱵᱩᱡᱷᱟᱹᱣ ᱵᱮᱱ ᱚᱯᱮᱨᱟ ᱪᱟᱹᱞᱩᱜ ᱛᱟᱭᱟ, ᱥᱟᱱᱟᱢ ᱠᱩᱲᱤ ᱢᱟ ᱞᱟᱦᱟᱨᱮ ᱟᱞᱮ ᱜᱮᱞᱮ ᱵᱷᱟᱜᱟᱣ ᱤᱫᱤ ᱠᱚᱣᱟ ᱛᱷᱚ᱾ ᱦᱮᱸ, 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 ᱦᱮᱸ᱾ ᱪᱮᱫ ᱠᱩᱱᱟᱞ ᱢᱚᱛᱚ ᱜᱮ ᱚᱱᱟ ᱚᱯᱮᱨᱟ ᱨᱮ ᱥᱮ ᱚᱥᱳᱠ ᱫᱟ ᱢᱚᱛᱚ ᱜᱮ ᱚᱱᱟ ᱚᱯᱮᱨᱟ ᱨᱮ ᱫᱩᱞᱟᱹᱲ ᱨᱮᱭᱟᱜ ᱦᱚᱠ ᱫᱚ ᱛᱟᱦᱮᱸ ᱠᱚᱜ ᱛᱟᱭᱟ? ᱡᱚᱠᱷᱚᱱ ᱢᱮᱱᱮᱡᱟᱨ ᱜᱮ ᱚᱱᱟ ᱦᱚᱨ ᱨᱮ ᱤᱫᱤ ᱫᱤᱧᱟ, ᱛᱚ ᱟᱯᱱᱟᱨᱟᱜ ᱫᱚ ᱪᱮᱫ? ᱟᱯᱱᱟᱨ ᱢᱟ ᱟᱨᱟᱢ ᱛᱮ ᱚᱱᱟ ᱦᱚᱨ ᱞᱤᱧ ᱯᱟᱸᱡᱟᱭᱟ ᱛᱚ᱾ ᱦᱮᱸ, ᱦᱮᱸ, ᱦᱮᱸ᱾ ᱛᱚ ᱚᱱᱟᱛᱮ ᱱᱚᱣᱟ ᱠᱟᱛᱷᱟ ᱫᱚ ᱠᱩᱱᱟᱞ ᱫᱚ ᱟᱫᱚ ᱥᱚᱨᱟᱥᱚᱨ ᱜᱟᱞᱟᱛ ᱜᱮᱭᱟ ᱡᱮ ᱚᱱᱟ ᱤᱭᱟᱹᱛᱮ ᱪᱷᱟᱯᱟᱣ ᱠᱟᱫᱮᱭᱟ ᱢᱮᱱᱛᱮ᱾ ᱱᱚᱣᱟ ᱨᱮᱫᱚ ᱟᱹᱞᱤᱧ ᱫᱚ ᱮᱜᱽᱨᱤ ᱫᱚ ᱵᱟᱹᱱᱩᱜ ᱞᱤᱧᱟ, ᱟᱨ ᱮᱴᱟᱜ ᱦᱚᱲ ᱦᱚᱸᱠᱚ ᱞᱟᱹᱭ ᱫᱟᱲᱮᱭᱟᱜᱼᱟ ᱢᱮᱱᱛᱮ᱾ ᱟᱨ ᱚᱥᱳᱠ ᱫᱟ ᱫᱚ ᱚᱱᱟ ᱴᱤᱢ ᱨᱮᱫᱚ ᱚᱱᱠᱟᱱ ᱦᱚᱲ ᱫᱚ ᱵᱟᱭ ᱛᱟᱦᱮᱸ ᱠᱟᱱᱟ᱾ ᱟᱹᱰᱤ ᱵᱮᱥ ᱛᱮ ᱫᱚᱦᱚ ᱟᱠᱟᱫ ᱞᱮᱭᱟ, ᱟᱹᱰᱤ ᱵᱮᱥ ᱛᱮᱞᱮ ᱛᱟᱦᱮᱸ ᱠᱟᱱᱟ᱾ ᱤᱥᱠᱚᱱ ᱱᱚᱣᱟ ᱫᱚ ᱠᱚᱱᱴᱨᱳᱵᱷᱟᱨᱥᱤ ᱠᱟᱱᱟ, ᱱᱚᱣᱟ ᱫᱚ ᱡᱚᱵ ᱛᱚᱠ ᱡᱟᱦᱟᱸᱭᱴᱟᱜ ᱦᱟᱨ ᱵᱟᱹᱠᱤᱱ ᱢᱟᱱᱟᱜᱼᱟ, ᱛᱚᱵ ᱛᱚᱠ ᱫᱚ ᱵᱟᱝ ᱪᱟᱵᱟᱜᱼᱟ᱾ ᱟᱨ ᱡᱚᱠᱷᱚᱱ ᱱᱤᱛᱚᱜ ᱡᱮᱞᱮᱠᱟ ᱠᱩᱱᱟᱞ ᱵᱟᱥᱠᱮ ᱨᱤᱯᱞᱟᱭ ᱵᱷᱤᱰᱤᱭᱳ ᱟᱹᱜᱩᱭᱮᱫᱼᱟ, ᱛᱚ ᱱᱚᱣᱟ ᱪᱟᱵᱟᱜ ᱨᱮᱱᱟᱜ ᱫᱚ ᱠᱳᱭ ᱚᱯᱥᱚᱱ ᱜᱮ ᱵᱟᱹᱱᱩᱜᱼᱟ᱾ ᱟᱫᱚ ᱚᱰᱤᱭᱮᱱᱥ ᱠᱚᱠᱚ ᱢᱮᱱᱟ ᱵᱚᱞᱮ ᱯᱨᱮᱢᱞᱚᱛᱟ ᱫᱚ ᱥᱳᱥᱟᱞ ᱢᱤᱰᱤᱭᱟ ᱵᱟᱹᱲᱤᱡ ᱠᱮᱫᱟᱭ, ᱪᱮᱠᱟ ᱠᱮᱫᱟᱭ, ᱦᱮᱸ ᱥᱮ, ᱱᱚᱣᱟ ᱨᱮ ᱵᱷᱤᱰᱤᱭᱳ ᱟᱯᱞᱳᱰ ᱠᱟᱛᱮ᱾ ᱛᱚ ᱟᱹᱞᱤᱧ ᱫᱚ ᱱᱚᱣᱟ ᱨᱮ ᱢᱤᱫᱴᱟᱝ ᱠᱟᱛᱷᱟ ᱜᱮᱞᱤᱧ ᱢᱮᱱᱟ ᱡᱮ ᱛᱟᱞᱣᱟᱨ ᱮᱢ ᱵᱮᱱᱟᱣ ᱠᱷᱟᱡ ᱞᱳᱦᱟᱨ ᱴᱷᱮᱡ, ᱛᱚ ᱚᱸᱰᱮ ᱫᱚ ᱦᱟᱸᱜ ᱞᱟᱹᱠᱲᱤ ᱵᱚᱞᱮ ᱠᱟᱴ ᱨᱮᱱᱟᱜ ᱦᱟᱛᱷᱚᱲᱟ ᱛᱮᱫᱚ ᱵᱟᱝ ᱠᱩᱴᱟᱹᱢᱟ᱾ ᱦᱮᱸ᱾ ᱞᱳᱦᱟ ᱨᱮᱱᱟᱜ ᱦᱟᱛᱷᱚᱲᱟ ᱛᱮᱜᱮ ᱠᱩᱴᱟᱹᱢ ᱦᱩᱭᱩᱜᱼᱟ᱾ ᱦᱮᱸ, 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 ᱦᱮᱸ᱾ ᱚᱱᱟ ᱦᱤᱥᱟᱹᱵ ᱛᱮ ᱡᱚᱠᱷᱚᱱ ᱡᱚᱵ ᱥᱳᱥᱟᱞ ᱢᱤᱰᱤᱭᱟ ᱨᱮ ᱠᱩᱱᱟᱞ ᱮ ᱢᱮᱱᱮᱫ ᱠᱟᱱᱟ ᱰᱟᱺᱜᱩᱣᱟᱹ ᱜᱮᱭᱟᱹᱧ, ᱛᱚ ᱯᱨᱮᱢᱞᱚᱛᱟ ᱦᱚᱸ ᱯᱟᱥᱮᱡ ᱦᱩᱫᱤᱥ ᱠᱮᱫᱟ ᱡᱮ ᱱᱩᱭ ᱫᱚ ᱥᱳᱥᱟᱞ ᱢᱤᱰᱤᱭᱟ ᱨᱮᱜᱮ ᱪᱷᱟᱹᱰᱩᱣᱟᱹ ᱥᱟᱹᱵᱤᱛ ᱠᱟᱛᱮᱧ ᱫᱚᱦᱚᱭᱮᱭᱟ ᱢᱮᱱᱛᱮ, ᱚᱱᱟᱛᱮ ᱵᱷᱤᱰᱤᱭᱳ ᱟᱯᱞᱳᱰ ᱠᱟᱜᱼᱟ ᱯᱟᱥᱮᱡ᱾ ᱱᱚᱣᱟ ᱦᱚᱸ ᱦᱩᱭ ᱫᱟᱲᱮᱭᱟᱜᱼᱟ᱾ ᱦᱮᱸ, ᱦᱮᱸ᱾ ᱟᱫᱚ ᱡᱟᱦᱟᱸᱭ ᱦᱚᱲ ᱠᱚ ᱢᱮᱱᱟ ᱵᱚᱞᱮ ᱵᱟᱹᱲᱤᱡ ᱜᱮᱭᱟ, ᱵᱟᱹᱲᱤᱡ ᱠᱮᱫᱟᱭ, ᱵᱟᱹᱲᱤᱡ ᱠᱮᱫᱟᱭ, ᱵᱚᱫᱱᱟᱢ ᱠᱮᱫᱟᱭ ᱢᱮᱱᱛᱮ, ᱛᱚ ᱟᱹᱞᱤᱧ ᱫᱚ ᱦᱟᱸᱜ ᱱᱚᱣᱟ ᱫᱚ ᱦᱟᱸᱜ ᱯᱨᱮᱢᱞᱚᱛᱟᱣᱟᱜ ᱠᱟᱫᱚᱢ ᱫᱚ ᱱᱤᱭᱟᱹ ᱫᱚ ᱵᱟᱹᱞᱤᱧ ᱢᱮᱛᱟᱜᱼᱟ ᱡᱮ ᱥᱳᱥᱟᱞ ᱢᱤᱰᱤᱭᱟ ᱢᱮ ᱵᱚᱫᱱᱟᱢ ᱠᱮᱫᱟᱭ ᱥᱮ ᱥᱳᱥᱟᱞ ᱢᱤᱰᱤᱭᱟ ᱵᱟᱹᱲᱤᱡ ᱪᱟᱵᱟᱭᱮᱫᱟ ᱢᱮᱱᱛᱮ, ᱱᱚᱣᱟ ᱫᱚ ᱟᱹᱞᱤᱧᱟᱜ ᱚᱯᱤᱱᱤᱭᱚᱱ ᱫᱚ ᱵᱟᱝ ᱠᱟᱱᱟ᱾ ᱵᱤᱪᱠᱚᱢ ᱥᱳᱥᱟᱞ ᱢᱤᱰᱤᱭᱟ ᱫᱚ ᱞᱟᱦᱟᱨᱮ ᱵᱟᱫᱱᱟᱢ ᱛᱟᱦᱮᱸ ᱠᱟᱱᱟ, ᱥᱮ ᱢᱤᱫ ᱦᱚᱲᱮ ᱵᱟᱫᱱᱟᱢ ᱠᱟᱜ, ᱚᱥᱳᱠ ᱫᱟᱭ ᱢᱮᱱᱮᱫ ᱞᱮᱠᱟ ᱟᱹᱞᱩ ᱫᱚ ᱥᱮᱭᱟ ᱟᱠᱟᱱ ᱛᱟᱦᱮᱱᱟ, ᱚᱱᱟ ᱩᱰᱩᱝ ᱫᱚᱨᱠᱟᱨ᱾ ᱛᱚ ᱢᱤᱫᱴᱟᱝ ᱟᱹᱞᱩ ᱥᱮᱭᱟᱜ ᱠᱟᱱ ᱛᱟᱦᱮᱱᱟ, ᱛᱚ ᱯᱨᱮᱢᱞᱚᱛᱟ ᱡᱤ ᱫᱚ ᱚᱱᱟ ᱩᱰᱩᱝ ᱞᱟᱹᱜᱤᱫ ᱜᱮ ᱟᱣᱡᱟᱨᱮ ᱧᱟᱢ ᱟᱠᱟᱫᱼᱟᱭ ᱥᱳᱥᱟᱞ ᱢᱤᱰᱤᱭᱟ ᱫᱚ᱾ ᱦᱮᱸ, ᱦᱮᱸ, ᱦᱮᱸ᱾ ᱡᱮᱢᱚᱱ ᱚᱱᱟ ᱥᱮᱭᱟ ᱟᱹᱞᱩ ᱚᱸᱰᱮ ᱠᱷᱚᱱᱮ ᱩᱰᱩᱝ ᱫᱟᱲᱮ, ᱥᱮ ᱦᱚᱲ ᱠᱚ ᱦᱟᱞᱟᱝ ᱩᱰᱩᱝ ᱫᱟᱲᱮᱭᱟᱜ, ᱡᱩᱫᱤ ᱱᱚᱣᱟ ᱟᱹᱞᱩ ᱥᱮᱭᱟᱜ ᱠᱟᱱ ᱠᱷᱟᱡ᱾ ᱛᱚ ᱱᱚᱣᱟ ᱫᱚ ᱵᱟᱫᱱᱟᱢ ᱫᱚ ᱵᱟᱹᱞᱤᱧ ᱢᱮᱛᱟᱜᱼᱟ, ᱵᱤᱪᱠᱚᱢ ᱞᱟᱦᱟ ᱠᱷᱚᱡ ᱵᱟᱫᱱᱟᱢᱚᱜ ᱠᱟᱱ ᱛᱟᱦᱮᱱᱟ᱾ ᱟᱨᱦᱚᱸ ᱠᱚᱢᱮᱱᱴ ᱞᱤᱧ ᱯᱟᱲᱦᱟᱣ ᱫᱟ, ᱦᱚᱲ ᱠᱚ ᱚᱞ ᱟᱠᱟᱱ ᱵᱚᱞᱮ ᱥᱮᱭᱟ ᱜᱮᱯᱮ ᱥᱚ ᱦᱚᱪᱚ ᱠᱮᱫᱟ ᱥᱳᱥᱟᱞ ᱢᱤᱰᱤᱭᱟ ᱫᱚ ᱵᱟᱹᱜᱤ ᱛᱮ᱾ ᱵᱤᱥᱠᱚᱢ ᱞᱟᱦᱟ ᱠᱷᱚᱡ ᱥᱮᱭᱟᱣ ᱠᱟᱱ ᱛᱟᱦᱮᱱᱟ, ᱥᱳᱥᱟᱞ ᱢᱤᱰᱤᱭᱟ ᱫᱚ ᱞᱟᱦᱟ ᱠᱷᱚᱡ ᱥᱮᱭᱟᱣ ᱠᱟᱱ ᱛᱟᱦᱮᱱᱟ, ᱢᱮᱱᱠᱷᱟᱱ ᱯᱨᱮᱢᱞᱚᱛᱟ ᱫᱚ ᱚᱱᱟ ᱵᱚᱨᱟᱭ ᱚᱨ ᱪᱤᱨᱟᱹᱣ ᱠᱟᱜᱼᱟ, ᱡᱟᱦᱟᱸ ᱫᱚ ᱱᱤᱛᱚᱜ ᱥᱮᱭᱟ ᱜᱮ ᱥᱚᱜ ᱠᱟᱱᱟ᱾ ᱦᱮᱸ, ᱦᱮᱸ, ᱦᱮᱸ᱾ ᱤᱱᱟᱹ ᱠᱷᱚᱡ ᱡᱟᱫᱟ ᱚᱯᱤᱱᱤᱭᱚᱱ ᱫᱚ ᱪᱮᱫ ᱦᱚᱸ ᱵᱟᱹᱞᱤᱧ ᱮᱢ ᱫᱟᱲᱮᱭᱟᱜᱼᱟ᱾ ᱵᱟᱠᱤ ᱯᱨᱮᱢᱞᱚᱛᱟᱣᱟᱜ ᱯᱟᱨᱥᱚᱱᱟᱞ ᱢᱮᱴᱟᱨ, ᱟᱨᱦᱚᱸ ᱠᱚ ᱢᱮᱱᱫᱟ ᱟᱵᱮᱱᱟᱜ ᱯᱟᱨᱥᱚᱱᱟᱞ ᱢᱮᱴᱟᱨ ᱛᱟᱦᱮᱸ ᱠᱟᱱᱟ, ᱛᱚ ᱪᱟᱜ ᱵᱮᱱ ᱟᱹᱜᱩ ᱠᱮᱫᱟ ᱥᱳᱥᱟᱞ ᱢᱤᱰᱤᱭᱟ ᱨᱮᱫᱚ? ᱟᱹᱞᱤᱧ ᱞᱤᱧ ᱢᱮᱱᱟ, ᱡᱚᱠᱷᱚᱱ ᱯᱟᱨᱥᱚᱱᱟᱞ ᱢᱮᱴᱟᱨ ᱛᱟᱦᱮᱸ ᱠᱟᱱ ᱛᱟᱭᱟ, ᱥᱳᱥᱟᱞ ᱢᱤᱰᱤᱭᱟ ᱨᱮ ᱟᱹᱜᱩ ᱫᱚᱨᱠᱟᱨ ᱦᱩᱭᱩᱜ ᱛᱟᱭᱟ ᱩᱱᱤ᱾ ᱪᱮᱫᱟᱜ ᱡᱮ ᱩᱱᱤ ᱥᱳᱥᱟᱞ ᱢᱤᱰᱤᱭᱟ ᱨᱮᱜᱮ ᱟᱡ ᱱᱩᱭᱮ ᱤᱜᱱᱳᱨ ᱫᱮᱭᱟᱭ, ᱯᱨᱮᱢᱞᱚᱛᱟᱭ ᱤᱜᱱᱳᱨ ᱦᱚᱪᱚᱜ ᱠᱟᱱᱟ᱾ ᱟᱜᱟᱨ ᱠᱩᱱᱟᱞ ᱴᱷᱮᱱ ᱩᱱᱟᱹᱜ ᱜᱮ ᱫᱤᱢᱟᱜᱽ ᱛᱟᱦᱮᱸ ᱠᱚᱜ ᱛᱟᱭ ᱠᱷᱟᱡ ᱛᱚ ᱚᱱᱟ ᱤᱱᱴᱟᱨᱵᱷᱤᱭᱩ ᱨᱮ ᱰᱟᱺᱜᱩᱣᱟᱹ ᱫᱚ ᱵᱟᱭ ᱞᱟᱹᱭ ᱠᱚᱜᱼᱟ᱾ ᱦᱮᱸ, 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 ᱦᱮᱸ᱾ ᱩᱱᱤ ᱚᱸᱰᱮ ᱠᱷᱚᱡ ᱮᱴᱟᱜᱟᱜ ᱠᱟᱛᱷᱟ ᱦᱚᱸᱭ ᱞᱟᱹᱭ ᱫᱟᱲᱮ ᱠᱚᱜᱼᱟ ᱛᱚ, ᱵᱚᱞᱮ ᱦᱮᱸ ᱵᱟᱹᱦᱩ ᱛᱟᱦᱮᱸ ᱠᱟᱱ ᱜᱮᱭᱟ, ᱟᱫᱚ ᱱᱚᱝᱠᱟ ᱱᱚᱝᱠᱟ ᱠᱟᱛᱷᱟ ᱛᱮ ᱱᱤᱛᱚᱜ ᱫᱚ ᱵᱟᱹᱱᱩᱜ ᱠᱚᱣᱟ ᱢᱮᱱᱛᱮ ᱥᱮ ᱵᱟᱹᱱᱩᱭᱟ ᱢᱮᱱᱛᱮ᱾ ᱦᱮᱸ, ᱦᱮᱸ, ᱦᱮᱸ᱾ ᱦᱮᱸᱥᱮ? ᱵᱟᱭ ᱥᱤᱸᱫᱩᱨ ᱠᱟᱣᱫᱮ ᱛᱮ ᱤᱧ ᱵᱟᱹᱦᱩᱭ ᱵᱟᱝ ᱠᱟᱱᱟ, ᱱᱚᱣᱟ ᱠᱟᱛᱷᱟ ᱢᱮᱱ ᱫᱚ ᱩᱱᱤᱭᱟᱜ ᱥᱟᱨᱟᱥᱟᱨ ᱜᱟᱞᱟᱛ ᱜᱮᱛᱟᱭᱟ᱾ ᱵᱟᱹᱦᱩ ᱢᱮᱱᱟᱭ ᱛᱤᱧᱟᱹ ᱟᱨ ᱵᱟᱹᱦᱩᱭ ᱵᱟᱝ ᱠᱟᱱ ᱛᱤᱧᱟᱹ, ᱟᱨ ᱪᱮᱫ ᱯᱨᱩᱯᱷ ᱢᱮᱱᱟᱜᱼᱟ ᱡᱮ ᱩᱱᱤ ᱫᱚ ᱤᱧ ᱵᱟᱹᱦᱩ ᱠᱟᱱᱟᱭ ᱢᱮᱱᱛᱮ? ᱛᱚ ᱩᱱᱤ ᱞᱟᱹᱜᱤᱫ ᱢᱟ ᱱᱤᱭᱟᱹ ᱢᱟ ᱜᱮᱨᱮᱱᱴᱤ ᱜᱮᱭᱟ, ᱡᱮ ᱠᱩᱱᱟᱞ ᱤᱱᱟᱹᱜ ᱠᱚᱲᱟᱢ ᱯᱷᱩᱠᱟᱣ ᱠᱟᱛᱮ ᱢᱮᱱᱫᱟ ᱡᱮ ᱯᱨᱩᱯᱷ ᱪᱮᱫ ᱢᱮᱱᱟᱜᱼᱟ ᱡᱮ ᱯᱨᱮᱢᱞᱚᱛᱟ ᱫᱚ ᱤᱧ ᱵᱟᱹᱦᱩ ᱠᱟᱱᱟ, ᱛᱚ ᱱᱚᱣᱟ ᱢᱟ ᱜᱮᱨᱮᱱᱴᱤ ᱜᱮᱭᱟ ᱡᱮ ᱩᱱᱤ ᱫᱚ ᱯᱨᱮᱢᱞᱚᱛᱟ ᱞᱟᱹᱜᱤᱫ ᱯᱨᱩᱯᱷ ᱫᱚ ᱵᱟᱭ ᱤᱠᱟᱹ ᱦᱚᱴᱚ ᱠᱟᱫᱟ᱾ ᱦᱮᱸ, ᱦᱮᱸ, ᱦᱮᱸ᱾ ᱟᱜᱟᱨ ᱯᱨᱮᱢᱞᱚᱛᱟ ᱞᱟᱹᱜᱤᱫ ᱯᱨᱩᱯᱷ ᱮ ᱤᱠᱟᱹ ᱦᱚᱴᱚ ᱞᱮᱠᱷᱟᱡ ᱛᱚ ᱩᱱᱤ ᱫᱚ ᱤᱱᱟᱹᱜ ᱠᱚᱲᱟᱢ ᱴᱷᱚᱠᱟᱣ ᱠᱟᱛᱮ ᱫᱚ ᱵᱟᱭ ᱨᱚᱲ ᱠᱮᱭᱟ᱾ ᱪᱮᱫ ᱯᱨᱩᱯᱷ ᱠᱟᱱᱟ? ᱴᱟᱠᱟ ᱨᱮᱱᱟᱜ ᱠᱟᱛᱷᱟ ᱪᱮᱫ ᱠᱟᱱᱟ ᱵᱟᱝ ᱠᱟᱱᱟ, ᱮᱢ ᱠᱟᱣᱫᱮᱭᱟ ᱥᱮ ᱵᱟᱭ ᱮᱢ ᱠᱟᱣᱫᱮᱭᱟ, ᱚᱱᱟ ᱫᱚ ᱵᱟᱹᱞᱤᱧ ᱢᱮᱱ ᱫᱟᱲᱮᱭᱟᱜᱼᱟ᱾ ᱢᱮᱱᱠᱷᱟᱱ ᱟᱜᱟᱨ ᱵᱮᱝᱠ ᱠᱷᱚᱱᱮ ᱩᱰᱩᱝ ᱠᱟᱜ ᱠᱷᱟᱡ ᱦᱟᱸᱜ ᱯᱨᱮᱢᱞᱚᱛᱟ, ᱛᱚ ᱚᱱᱟ ᱨᱮᱭᱟᱜ ᱦᱚᱸ ᱡᱟᱹᱨᱩᱲ ᱯᱨᱩᱯᱷ ᱫᱚ ᱦᱟᱸᱜ ᱧᱟᱢᱚᱜ ᱜᱮᱭᱟ᱾ ᱵᱤᱥᱠᱚᱢ ᱛᱤᱨᱮ ᱮᱢ ᱠᱟᱣᱫᱮᱭᱟᱭ, ᱚᱱᱟ ᱦᱚᱸ ᱟᱸᱡᱚᱢ ᱟᱠᱟᱫ ᱞᱤᱧ ᱥᱟᱭᱤᱰ ᱥᱟᱭᱤᱰ ᱛᱮ ᱦᱟᱛ ᱨᱮ ᱮᱢ ᱠᱟᱣᱫᱮᱭᱟ ᱯᱚᱭᱥᱟ᱾ ᱛᱚ ᱚᱱᱟᱨᱮ ᱢᱮᱱᱫᱟᱭ ᱵᱚᱞᱮ ᱯᱚᱭᱥᱟ ᱮᱢ ᱠᱟᱣᱫᱮᱭᱟ, ᱚᱱᱟ ᱨᱮᱭᱟᱜ ᱪᱮᱫ ᱯᱨᱩᱯᱷ ᱢᱮᱱᱟᱜᱼᱟ? ᱛᱚ ᱟᱯᱱᱟᱨ ᱡᱩᱨᱤ ᱫᱚ ᱦᱟᱸᱜ ᱮᱜᱽᱨᱤᱢᱮᱱᱴ ᱥᱟᱭᱤᱱ ᱠᱟᱛᱮ ᱫᱚ ᱯᱚᱭᱥᱟ ᱫᱚ ᱵᱟᱝ ᱮᱢᱟᱭ ᱠᱟᱱᱟ᱾ ᱦᱮᱸ, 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 ᱦᱮᱸ᱾ ᱚᱱᱟ ᱢᱟ ᱚᱵᱚᱥᱥᱳᱭ ᱠᱟᱱᱟ, ᱵᱤᱥᱣᱟᱥ ᱢᱮᱱᱟᱜ ᱛᱤᱧᱟᱹ, ᱛᱚ ᱮᱜᱽᱨᱤᱢᱮᱱᱴ ᱫᱚ ᱦᱟᱸᱜ ᱵᱟᱹᱧ ᱥᱟᱭᱤᱱ ᱦᱚᱪᱚᱭᱟ, ᱱᱮ ᱤᱱᱟᱹᱜ ᱴᱟᱠᱟᱧ ᱮᱢᱟᱢ ᱠᱟᱱᱟ, ᱱᱚᱰᱮ ᱥᱟᱭᱤᱱ ᱢᱮ ᱢᱮᱱᱛᱮ᱾ ᱦᱮᱸ, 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 ᱦᱮᱸ᱾ ᱛᱚ ᱚᱱᱟ ᱫᱚ ᱦᱟᱸᱜ ᱵᱟᱹᱞᱤᱧ ᱢᱮᱱ ᱫᱟᱲᱮᱭᱟᱜᱼᱟ ᱡᱮ ᱛᱤᱱᱟᱹᱜ ᱥᱟᱹᱨᱤᱭᱟᱜ ᱠᱟᱱᱟ ᱥᱮ ᱟᱹᱣᱲᱤᱱᱟᱜ ᱠᱟᱱᱟ, ᱢᱮᱱᱠᱷᱟᱱ ᱟᱜᱟᱨ ᱱᱚᱣᱟ ᱠᱟᱛᱷᱟ ᱥᱟᱹᱨᱤᱭᱟᱜ ᱠᱟᱱᱟ, ᱛᱚᱵᱮ ᱦᱩᱭ ᱫᱟᱲᱮᱭᱟᱜᱼᱟ, ᱢᱮᱱᱠᱷᱟᱱ ᱮᱜᱨᱤᱢᱮᱱᱴ ᱥᱟᱭᱤᱱ ᱠᱟᱛᱮ ᱫᱚ ᱯᱚᱭᱥᱟ ᱵᱟᱭ ᱮᱢ ᱠᱟᱣᱫᱮᱭᱟ, ᱱᱚᱣᱟ ᱦᱚᱸ ᱥᱟᱹᱨᱤᱭᱟᱜ ᱠᱟᱱ ᱜᱮᱭᱟ, ᱱᱚᱣᱟ ᱦᱚᱸᱵᱚᱱ ᱦᱩᱫᱤᱥ ᱢᱟ ᱵᱚᱞᱮ ᱟᱵᱚ ᱠᱚ᱾ ᱪᱮᱫ ᱞᱟᱹᱭ ᱵᱤᱱ? ᱦᱮᱸ, ᱯᱨᱮᱢᱞᱚᱛᱟ ᱟᱨ ᱠᱩᱱᱟᱞ ᱵᱟᱥᱠᱮ ᱛᱟᱹᱠᱤᱱᱟᱜ ᱠᱚᱱᱴᱨᱳᱵᱷᱟᱨᱥᱤ ᱡᱚ ᱥᱮᱱᱚᱜ ᱠᱟᱱᱟ, ᱱᱚᱣᱟ ᱫᱚ ᱥᱟᱹᱦᱤᱭᱟᱜ ᱠᱟᱱᱟ, ᱱᱚᱣᱟ ᱫᱚ ᱟᱹᱞᱤᱧ ᱞᱤᱧ ᱢᱮᱱᱫᱟ, ᱟᱹᱞᱤᱧ ᱚᱱᱟ ᱚᱯᱮᱨᱟ ᱨᱮᱞᱤᱧ ᱛᱟᱦᱮᱸ ᱠᱟᱱᱟ, ᱚᱱᱟᱛᱮ ᱟᱹᱞᱤᱧᱟᱜ ᱯᱩᱨᱟᱹ ᱤᱭᱟᱹ ᱢᱮᱱᱟᱜᱼᱟ, ᱧᱮᱞ ᱢᱮᱱᱟᱜᱼᱟ, ᱵᱟᱲᱟᱭ ᱢᱮᱱᱟᱜᱼᱟ, ᱩᱱᱠᱤᱱ ᱪᱮᱫ ᱞᱮᱠᱟ ᱠᱤᱱ ᱛᱟᱦᱮᱱᱚᱜ ᱠᱟᱱ ᱛᱟᱦᱮᱱᱟ, ᱟᱨ ᱜᱤᱫᱽᱨᱟᱹ ᱫᱚ ᱩᱱᱤ ᱨᱮᱱ ᱠᱟᱱᱟ, ᱱᱚᱣᱟ ᱫᱚ ᱥᱟᱹᱨᱤᱭᱟᱜ ᱠᱟᱱ ᱜᱮᱭᱟ ᱵᱚᱞᱮ, ᱱᱚᱣᱟ ᱦᱚᱸᱞᱤᱧ ᱢᱮᱱ ᱛᱟᱨᱟᱭᱮᱫᱟ᱾ ᱪᱮᱫᱟᱜ ᱡᱮ ᱠᱩᱱᱟᱞ ᱟᱨ ᱱᱩᱭ ᱠᱚᱞ ᱨᱮᱠᱚᱨᱰᱤᱝ ᱠᱚ, ᱚᱰᱤᱭᱮᱱᱥ ᱠᱚᱞ ᱨᱮᱠᱚᱨᱰᱤᱝ ᱠᱚ ᱟᱸᱡᱚᱢᱮᱫ ᱜᱮᱭᱟ ᱥᱮ ᱡᱟᱹᱨᱩᱲ ᱡᱮ ᱠᱟᱛᱷᱟ ᱪᱮᱫ ᱠᱟᱱᱟ ᱢᱮᱱᱛᱮ᱾ ᱦᱮᱸ, ᱦᱮᱸ᱾ ᱟᱨ ᱞᱟᱦᱟᱣᱟᱜ ᱨᱤᱯᱞᱟᱭ ᱵᱷᱤᱰᱤᱭᱳ ᱨᱮ ᱠᱩᱱᱟᱞ ᱮ ᱢᱮᱱ ᱠᱟᱜᱼᱟ ᱵᱚᱞᱮ ᱱᱩᱭ ᱫᱚ ᱤᱧ ᱨᱮᱱ ᱜᱤᱫᱽᱨᱟᱹ ᱫᱚᱭ ᱵᱟᱝ ᱠᱟᱱᱟ ᱢᱮᱱᱛᱮ, ᱦᱮᱸ ᱥᱮ ᱵᱟᱝ? ᱦᱮᱸ, ᱟᱨ ᱵᱟᱫ ᱨᱮᱫᱚ ᱦᱟᱸᱜ ᱮ ᱢᱮᱱᱫᱟ ᱟᱜᱟᱨ DNA test ᱨᱮ ᱦᱟᱸᱜ ᱡᱚ ᱩᱰᱩᱝᱚᱜᱼᱟ, ᱤᱧ ᱨᱮᱱ ᱠᱷᱟᱡ ᱤᱧ ᱨᱮᱱ ᱜᱮ ᱦᱟᱸᱜ ᱧᱮᱞᱚᱜᱚᱜᱼᱟ, ᱚᱱᱟ ᱦᱚᱸᱭ ᱢᱮᱱ ᱛᱟᱨᱟᱭᱮᱫᱟ᱾ ᱢᱚᱛᱞᱚᱵ ᱟᱢ ᱫᱚ ᱪᱮᱫ ᱞᱮᱠᱟ ᱦᱚᱲ ᱠᱟᱱᱟᱢ? ᱱᱚᱛᱮ ᱫᱚ ᱢᱮᱱᱫᱟ ᱨᱤᱞᱮᱥᱚᱱ ᱨᱮ ᱵᱟᱹᱧ ᱛᱟᱦᱮᱸ ᱠᱟᱱᱟ, ᱱᱚᱛᱮ ᱫᱚ ᱢᱮᱱᱫᱟ DNA test ᱨᱮ ᱤᱧ ᱨᱮᱱ ᱜᱤᱫᱽᱨᱟᱹ ᱩᱰᱩᱠᱚᱜ ᱠᱷᱟᱡ ᱤᱧ ᱧᱮᱞᱟ ᱦᱟᱸᱜ᱾ ᱦᱮᱸ, ᱦᱮᱸ, ᱦᱮᱸ᱾ ᱱᱚᱣᱟ ᱠᱚ ᱠᱟᱛᱷᱟ ᱛᱮ ᱱᱤᱭᱟᱹ ᱫᱚ ᱥᱟᱵᱤᱛᱚᱜ ᱠᱟᱱᱟ ᱡᱮ ᱨᱤᱞᱮᱥᱚᱱᱥᱤᱯ ᱨᱮᱠᱤᱱ ᱛᱟᱦᱮᱸ ᱠᱟᱱᱟ ᱢᱮᱱᱛᱮ᱾ ᱟᱨ ᱟᱜᱟᱨ ᱨᱤᱞᱮᱥᱚᱱᱥᱤᱯ ᱨᱮᱠᱤᱱ ᱛᱟᱦᱮᱸ ᱠᱟᱱᱟ, ᱛᱚ ᱠᱩᱱᱟᱞ ᱫᱟ ᱫᱚ ᱱᱤᱱᱟᱹᱜ ᱯᱷᱤᱨᱤ ᱫᱚ ᱦᱟᱸᱜ ᱵᱟᱭ ᱟᱲᱟᱜᱮᱭᱟ ᱯᱨᱮᱢᱞᱚᱛᱟ ᱫᱤ ᱫᱚ, ᱡᱮ ᱟᱭᱟᱜ ᱨᱤᱞᱮᱥᱚᱱ ᱨᱮ ᱫᱚᱦᱚᱭᱮ, ᱟᱭᱟᱜ ᱨᱤᱞᱮᱥᱚᱱ ᱨᱮ ᱢᱮᱱᱟᱭ ᱛᱩᱞᱩᱡ ᱩᱱᱤ ᱮᱴᱟᱜ ᱠᱚᱲᱟ ᱥᱮᱫ ᱛᱮ ᱨᱚᱲ ᱦᱚᱪᱚᱣᱟᱭᱟ ᱢᱮᱱᱛᱮ, ᱥᱮ ᱮᱴᱟᱜ ᱠᱚᱲᱟ ᱴᱷᱮᱱ ᱮ ᱥᱮᱱ ᱦᱚᱪᱚᱣᱟᱭᱟ ᱢᱮᱱᱛᱮ᱾ ᱦᱮᱸ, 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 ᱱᱚᱣᱟ ᱢᱟ ᱚᱵᱚᱥᱥᱳᱭ᱾ ᱦᱮᱸ, ᱛᱚ ᱮᱱᱠᱷᱟᱱ ᱪᱮᱫᱟᱜ ᱡᱮ ᱱᱚᱣᱟ, ᱦᱮᱸ, ᱦᱮᱸ, ᱱᱚᱣᱟ ᱛᱟᱭᱚᱢ ᱦᱟᱸᱜ, ᱱᱚᱣᱟ ᱵᱷᱤᱰᱤᱭᱳ ᱛᱟᱭᱚᱢ ᱦᱚᱭᱛᱳ ᱨᱮᱠᱚᱨᱰᱤᱝ ᱛᱮᱜᱮ, ᱦᱮᱸ, ᱟᱭᱟᱜ ᱠᱚᱞ ᱨᱮᱠᱚᱨᱰᱤᱝ ᱛᱮᱜᱮ ᱥᱟᱵᱤᱛᱚᱜ ᱠᱟᱱᱟ ᱟᱡ ᱜᱮ, ᱟᱹᱞᱤᱧ ᱫᱚ ᱵᱟᱹᱞᱤᱧ ᱢᱮᱱᱫᱟ, ᱟᱭᱟᱜ ᱠᱚᱞ ᱨᱮᱠᱚᱨᱰᱤᱝ ᱛᱮᱜᱮ ᱥᱟᱵᱤᱛᱚᱜ ᱠᱟᱱᱟ ᱡᱮ ᱦᱮᱸ, DNA test ᱠᱟᱛᱮ ᱜᱤᱫᱽᱨᱟᱹ ᱫᱚᱭ ᱩᱰᱩᱝᱚᱜ ᱠᱷᱟᱡ ᱤᱧ ᱨᱮᱱ, ᱩᱱ ᱨᱮ ᱤᱧ ᱧᱮᱞᱮᱧ ᱦᱟᱸᱜ᱾ ᱦᱮᱸ, ᱦᱮᱸ, ᱦᱮᱸ᱾ ᱦᱚᱲ ᱠᱚ ᱢᱮᱱᱫᱟ, ᱟᱡ ᱦᱚᱸᱭ ᱢᱮᱱᱫᱟ, "ᱯᱷᱟᱥᱟᱣ ᱫᱤᱧᱟ ᱠᱚ, ᱯᱷᱟᱥᱟᱣ ᱫᱤᱧᱟ ᱠᱚ᱾" ᱟᱹᱞᱤᱧ ᱢᱤᱫᱴᱟᱝ ᱵᱷᱤᱰᱤᱭᱳ ᱨᱮᱞᱤᱧ ᱢᱮᱱ ᱠᱟᱜᱼᱟ, ᱰᱮᱡ ᱰᱮᱡ ᱞᱤᱧ ᱵᱮᱱᱟᱣ ᱠᱟᱜᱼᱟ, ᱯᱷᱟᱥᱟᱣ ᱫᱤᱧᱟ ᱠᱚ ᱢᱮᱱᱛᱮ᱾ ᱟᱵᱮᱱ ᱫᱚ ᱦᱚᱨ ᱟᱲᱮ ᱨᱮ ᱢᱤᱫᱴᱟᱝ ᱦᱚᱲᱮ ᱜᱚᱡ ᱠᱟᱱᱟ, ᱟᱵᱮᱱ ᱚᱱᱠᱟ ᱛᱮᱵᱮᱱ ᱛᱟᱲᱟᱢ ᱛᱟᱵᱚᱜ ᱠᱟᱱᱟ, ᱟᱨ ᱚᱠᱚᱭᱴᱟᱜ ᱟᱹᱱᱟᱹᱲᱤ ᱦᱚᱲ ᱪᱚᱝ ᱟᱵᱮᱱᱮ ᱯᱷᱟᱥᱟᱣ ᱠᱮᱫ ᱵᱮᱱᱟ ᱯᱩᱞᱤᱥ ᱴᱷᱮᱡ ᱡᱮ ᱱᱩᱭ ᱜᱮ ᱜᱚᱡ ᱠᱟᱫᱮᱭᱟᱭ ᱢᱮᱱᱛᱮ᱾ ᱟᱫᱚ ᱟᱵᱮᱱ ᱫᱚ ᱦᱟᱸᱜ ᱪᱮᱫ ᱵᱮᱱ ᱢᱮᱱᱟ? ᱦᱮᱸ, ᱟᱜᱟᱨ ᱤᱧᱤᱧ ᱜᱚᱡ ᱠᱟᱫᱮ ᱠᱷᱟᱡ ᱵᱚᱞᱮ ᱯᱨᱩᱯᱷ ᱤᱢᱟᱹᱧ ᱢᱮ, ᱚᱱᱠᱟᱭ ᱵᱮᱱ? ᱵᱟᱝᱜᱮ᱾ ᱟᱜᱟᱨ ᱩᱱᱤ ᱦᱚᱲ ᱟᱵᱮᱱ ᱯᱷᱟᱥᱟᱣ ᱞᱟᱹᱜᱤᱫ ᱮ ᱢᱮᱱ ᱟᱠᱟᱫ ᱠᱷᱟᱡ ᱛᱚ ᱩᱱᱤ ᱠᱩᱪ ᱠᱩᱪ ᱵᱷᱤ ᱪᱤᱠᱟ ᱫᱟᱲᱮᱭᱟᱜᱼᱟ ᱟᱵᱮᱱ ᱯᱷᱟᱸᱥᱟᱣ ᱵᱮᱱ ᱞᱟᱹᱜᱤᱫ, ᱡᱟᱦᱟᱱᱟᱜ ᱯᱨᱩᱯᱷ ᱜᱮ ᱯᱮᱥ ᱫᱟᱲᱮᱭᱟᱜᱼᱟ ᱟᱵᱮᱱ ᱯᱷᱟᱸᱥᱟᱣ ᱵᱮᱱ ᱞᱟᱹᱜᱤᱫ᱾ ᱟᱫᱚ ᱵᱮᱱ ᱯᱨᱩᱯᱷ ᱮ ᱯᱮᱥ ᱞᱮᱠᱷᱟᱱ ᱟᱨ ᱯᱨᱩᱯᱷ ᱨᱮ ᱥᱟᱹᱦᱤ ᱵᱮᱱ ᱥᱟᱵᱤᱛ ᱞᱮᱱᱠᱷᱟᱱ ᱟᱫᱚ ᱵᱮᱱ ᱢᱮᱱᱟ ᱟᱹᱞᱤᱧ ᱜᱮᱞᱤᱧ ᱜᱚᱡ ᱠᱟᱫᱮᱭᱟ ᱢᱮᱱᱛᱮ᱾ ᱦᱮᱸ, ᱚᱱᱠᱟ ᱢᱟ ᱵᱟᱭ ᱦᱩᱭ ᱫᱟᱲᱮᱭᱟᱜᱼᱟ ᱥᱮ᱾ ᱛᱚᱵᱮ ᱚᱱᱟ ᱤᱭᱟᱹ ᱛᱮᱞᱤᱧ ᱢᱮᱱᱫᱟ ᱡᱮ ᱯᱨᱩᱯᱷ ᱨᱮᱱᱟᱜ ᱫᱚ ᱠᱩᱱᱟᱞ ᱫᱚ ᱜᱟᱞᱟᱛ ᱵᱟᱹᱱᱩᱭ ᱠᱷᱟᱱ ᱯᱨᱩᱯᱷ ᱨᱮᱱᱟᱜ ᱫᱚ ᱥᱟᱣᱟᱞ ᱜᱮ ᱵᱟᱭ ᱩᱴᱷᱟᱹᱣ ᱠᱮᱭᱟ᱾ ᱦᱮᱸ, ᱦᱮᱸ, ᱦᱮᱸ᱾ ᱯᱨᱩᱯᱷ ᱫᱚ ᱵᱟᱝ ᱫᱚᱨᱠᱟᱨᱟᱭ ᱠᱮᱭᱟ ᱱᱩᱭ ᱫᱚ᱾ ᱵᱮᱥᱠᱚᱢ ᱯᱨᱩᱯᱷ ᱫᱚ ᱠᱩᱲᱤ ᱫᱚᱨᱠᱟᱨ ᱪᱚᱭ ᱞᱟᱹᱜᱤᱫ ᱠᱮᱥ ᱟᱭ ᱠᱮᱭᱟ, ᱟᱜᱟᱨ ᱱᱚᱣᱟ ᱟᱹᱣᱲᱤᱱᱟᱜ ᱛᱟᱦᱮᱸ ᱠᱚᱜ ᱠᱷᱟᱱ᱾ ᱠᱮᱥ ᱟᱭ ᱠᱮᱭᱟ, ᱠᱮᱥ ᱠᱟᱛᱮ ᱠᱩᱲᱤᱭᱟᱜ ᱪᱮᱫ ᱠᱟᱱᱟ ᱵᱟᱝ ᱠᱟᱱᱟ, ᱥᱟᱹᱨᱤ ᱨᱚᱲ ᱫᱟᱭ ᱜᱟᱞᱟᱛ ᱮ ᱨᱚᱲ ᱫᱟᱭ, ᱚᱸᱰᱮ ᱠᱚ ᱧᱮᱞ ᱠᱮᱭᱟ᱾ ᱢᱮᱱᱠᱷᱟᱱ ᱱᱤᱛ ᱦᱟᱹᱵᱤᱡ ᱡᱚᱵᱚᱱ ᱵᱟᱲᱟᱭ ᱛᱚ ᱱᱤᱛ ᱦᱟᱹᱵᱤᱡ ᱠᱮᱥ ᱵᱮᱥ ᱢᱟ ᱪᱮᱫ ᱦᱚᱸ ᱵᱟᱝ ᱦᱩᱭ ᱠᱟᱱᱟ᱾ ᱵᱟᱝ ᱦᱩᱭ ᱠᱟᱱᱟ, ᱦᱮᱸ᱾ ᱛᱚ ᱱᱤᱛ ᱦᱟᱹᱵᱤᱡ ᱱᱚᱣᱟ ᱠᱚ ᱠᱟᱛᱷᱟ ᱥᱟᱦᱟᱣ ᱟᱹᱜᱩᱭᱮᱫᱟ, ᱠᱷᱟᱹᱞᱤ ᱥᱳᱥᱟᱞ ᱢᱤᱰᱤᱭᱟ ᱨᱮᱜᱮ ᱨᱤᱯᱞᱟᱭ ᱵᱷᱤᱰᱤᱭᱳ ᱟᱹᱜᱩᱭᱮᱫᱟ, ᱛᱚ ᱱᱚᱣᱟ ᱛᱮ ᱪᱮᱫ ᱥᱟᱵᱤᱛᱚᱜ ᱠᱟᱱᱟ? ᱟᱵᱮᱱ ᱱᱤᱭᱟᱹ ᱵᱩᱡᱷᱟᱹᱣ ᱵᱮᱱ᱾ ᱟᱹᱞᱤᱧ ᱢᱟ ᱱᱤᱱᱟᱹᱜ ᱪᱚᱴ ᱢᱟ ᱵᱟᱹᱞᱤᱧ ᱥᱟᱦᱟᱣ ᱠᱮᱭᱟ, ᱱᱤᱱᱟᱹᱜ ᱪᱚᱴ ᱵᱟᱹᱞᱤᱧ ᱥᱟᱦᱟᱣ ᱠᱮᱭᱟ ᱟᱹᱞᱤᱧ᱾ ᱩᱱ ᱢᱟᱨᱟᱝ ᱢᱟᱱ ᱥᱚᱢᱢᱟᱱ ᱦᱚᱲ ᱞᱤᱧ ᱛᱟᱦᱮᱸ ᱠᱚᱜᱼᱟ, ᱠᱩᱱᱟᱞ ᱵᱟᱥᱠᱮ ᱞᱮᱠᱟ, ᱟᱨ ᱱᱚᱝᱠᱟ ᱡᱟᱦᱟᱸᱭᱴᱟᱜ ᱠᱩᱲᱤ ᱟᱹᱣᱲᱤᱱᱟᱜ ᱛᱮ ᱢᱮᱛᱟ ᱠᱤᱧᱟ, ᱛᱚ ᱱᱮ ᱛᱮ ᱟᱹᱞᱤᱧ ᱢᱟ ᱛᱤᱱᱟᱹᱜ FIR ᱞᱤᱧ ᱮᱢ ᱠᱮᱭᱟ ᱠᱟ ᱠᱟ ᱛᱷᱟᱱᱟ ᱨᱮ, ᱚᱱᱟ ᱫᱚ ᱟᱹᱞᱤᱧ ᱜᱮᱞᱤᱧ ᱵᱟᱰᱟᱭᱟ᱾ ᱢᱮᱱᱠᱷᱟᱱ ᱠᱩᱱᱟᱞ ᱫᱚ ᱪᱮᱫ ᱞᱟᱹᱜᱤᱫ ᱮ ᱛᱷᱤᱨ ᱠᱟᱱᱟ, ᱚᱱᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱢᱚᱛᱞᱚᱵ ᱛᱷᱤᱨ ᱟᱠᱟᱱ ᱨᱮ ᱱᱤᱭᱟᱹ ᱥᱟᱵᱤᱛᱚᱜ ᱠᱟᱱᱟ ᱡᱮ ᱠᱟᱹᱦᱤ ᱱᱟ ᱠᱟᱹᱦᱤ ᱱᱚᱣᱟ ᱠᱟᱛᱷᱟ ᱫᱚ ᱥᱟᱹᱨᱤᱭᱟᱜ ᱠᱟᱱ ᱜᱮᱭᱟ, ᱟᱨ ᱥᱳᱥᱟᱞ ᱢᱤᱰᱤᱭᱟ ᱨᱮᱜᱮ ᱛᱟᱦᱮᱱᱟᱭ, ᱱᱚᱣᱟ ᱦᱚᱸ ᱥᱟᱹᱨᱤ ᱜᱮᱞᱤᱧ ᱢᱮᱱᱫᱟ᱾ ᱪᱮᱫᱟᱜ ᱡᱮ ᱵᱟᱭ ᱠᱮᱥ ᱫᱟᱲᱮᱭᱟᱜᱼᱟ᱾ ᱱᱤᱛ ᱮ ᱢᱮᱱ ᱠᱟᱫᱟ ᱢᱤᱫᱴᱟᱝ ᱠᱚᱞ ᱨᱮᱠᱚᱨᱰᱤᱝ ᱨᱮ, ᱠᱮᱥ ᱟᱹᱧ, FIR ᱟᱹᱧ, ᱡᱟᱦᱟᱸᱭ ᱡᱟᱦᱟᱸᱭ ᱦᱚᱲ ᱤᱧ ᱜᱟᱞᱟᱛ ᱠᱚ ᱥᱟᱵᱤᱛ ᱠᱟᱫᱤᱧᱟ, ᱯᱨᱮᱢᱞᱚᱛᱟ ᱨᱤᱧ ᱠᱮᱥᱟ, ᱢᱮᱱ ᱢᱮᱱ ᱦᱚᱲ ᱨᱤᱧ ᱠᱮᱥᱟ᱾ ᱛᱚ ᱯᱟᱦᱞᱮ ᱯᱨᱮᱢᱞᱚᱛᱟ ᱨᱮ ᱠᱮᱥ ᱞᱟᱦᱟᱭ ᱢᱮ᱾ ᱯᱨᱮᱢᱞᱚᱛᱟ ᱨᱮ ᱠᱮᱥ ᱠᱟᱛᱮ ᱩᱫᱩᱜ ᱟᱞᱮ ᱢᱮ᱾ ᱯᱨᱮᱢᱞᱚᱛᱟ ᱛᱤᱨᱮ ᱡᱩᱴᱷᱟᱭ ᱥᱟᱵᱤᱛᱚᱜᱼᱟ, ᱟᱢ ᱟᱜᱟᱨ ᱟᱹᱣᱲᱤᱱᱟᱜ ᱛᱮ ᱯᱷᱟᱸᱥᱟᱣᱮᱫ ᱢᱮᱭᱟ, ᱚᱱᱟ ᱡᱩᱴᱷᱟᱢ ᱥᱟᱵᱤᱛᱮᱭᱟ, ᱛᱚᱵ ᱱᱩᱠᱩ ᱨᱮ ᱠᱮᱥ ᱵᱮᱱᱟᱜ ᱛᱟᱢᱟ, ᱡᱟᱦᱟᱸᱭ ᱫᱚ ᱟᱢ ᱡᱩᱴᱷᱟ ᱠᱚ ᱢᱮᱛᱟᱢ ᱠᱟᱱ ᱛᱟᱦᱮᱱᱟ, ᱟᱢ ᱫᱟᱭ ᱛᱮ ᱟᱹᱣᱲᱤ ᱵᱟᱹᱣᱲᱤ ᱠᱚ ᱨᱚᱲᱮᱫ ᱛᱟᱦᱮᱱᱟ, ᱛᱚᱵ ᱟᱞᱮ ᱨᱮ ᱠᱮᱥ ᱵᱮᱱᱟᱜ ᱛᱟᱢᱟ᱾ ᱟᱞᱮ ᱫᱚ ᱟᱹᱠᱷᱤᱨ ᱱᱚᱣᱟ ᱳᱯᱤᱱᱤᱭᱚᱱ ᱫᱚ ᱪᱮᱫ ᱞᱟᱹᱜᱤᱫ ᱞᱮ ᱮᱢ ᱫᱟ? ᱪᱮᱫᱟᱜ ᱡᱮ ᱯᱨᱮᱢᱞᱚᱛᱟ ᱟᱢ ᱱᱤᱝᱠᱟᱹ ᱢᱮᱱ ᱠᱟᱜ ᱢᱮ, ᱟᱞᱮ ᱢᱮᱫ ᱛᱮᱞᱮ ᱧᱮᱞ ᱠᱟᱫᱟ᱾ ᱛᱚ ᱯᱨᱮᱢᱞᱚᱛᱟ ᱯᱮᱦᱞᱮ ᱡᱩᱴᱷᱟ ᱥᱟᱵᱤᱛ ᱞᱟᱦᱟᱭᱮᱢ ᱥᱮ᱾ ᱦᱮᱸ, ᱦᱮᱸ, ᱦᱮᱸ᱾ ᱟᱨ ᱱᱚᱣᱟ ᱠᱮᱥ ᱦᱩᱭ ᱞᱮᱱᱠᱷᱟᱱ, ᱭᱟ ᱛᱚ ᱯᱨᱮᱢᱞᱚᱛᱟᱭ ᱠᱮᱥᱮᱜ, ᱭᱟ ᱛᱚ ᱠᱩᱱᱟᱞᱮ ᱠᱮᱥᱮᱜ, ᱡᱟᱦᱟᱸᱭᱴᱟᱜ ᱢᱟᱠᱤᱱ ᱠᱮᱥ ᱜᱮᱭᱟ᱾ ᱢᱮᱱᱠᱷᱟᱱ ᱡᱮ ᱞᱟᱥᱴ ᱯᱷᱟᱭᱱᱟᱞ ᱢᱟ DNA test ᱜᱮ ᱛᱟᱦᱮᱱᱟ, ᱱᱚᱣᱟ ᱦᱚᱸ ᱦᱚᱲ ᱠᱚ ᱵᱟᱲᱟᱭ ᱠᱟᱜ ᱢᱟ᱾ ᱦᱮᱸ, ᱦᱮᱸ, ᱦᱮᱸ᱾ ᱟᱨ DNA test ᱨᱮ ᱡᱩᱫᱤ ᱠᱩᱲᱤ ᱜᱤᱫᱟᱹᱨ ᱠᱩᱱᱟᱞ ᱨᱮᱱ ᱵᱟᱭ ᱩᱰᱩᱠ ᱞᱮᱱᱠᱷᱟᱱ, ᱛᱚ ᱠᱩᱱᱟᱞᱮ ᱡᱤᱛᱟᱹᱜ ᱜᱮᱭᱟ᱾ ᱛᱚ ᱩᱱᱨᱮ ᱡᱟᱦᱟᱸᱭ ᱡᱟᱦᱟᱸᱭ ᱨᱮ ᱠᱮᱥ ᱮ ᱢᱮᱱᱟᱜ, ᱩᱱᱠᱩ ᱨᱮ ᱚᱴᱳᱢᱮᱴᱤᱠ ᱠᱮᱥ ᱵᱮᱱᱟᱜ ᱛᱟᱭᱟ ᱠᱩᱱᱟᱞ᱾ ᱦᱮᱸ, ᱦᱮᱸ, ᱦᱮᱸ᱾ DNA test ᱫᱚᱠᱚ ᱠᱚᱨᱟᱣ ᱜᱮᱭᱟ, ᱱᱚᱣᱟ ᱫᱚ 100% ᱜᱮᱭᱟ᱾ ᱟᱜᱟᱨ ᱠᱮᱥ ᱦᱩᱭ ᱞᱮᱱᱠᱷᱟᱱ, ᱭᱟ ᱛᱚ ᱯᱨᱮᱢᱞᱚᱛᱟ ᱠᱮᱥ, ᱭᱟ ᱛᱚ ᱠᱩᱱᱟᱞᱮ ᱠᱮᱥᱮᱫ ᱠᱟᱱ᱾ ᱟᱨ ᱱᱚᱝᱠᱟ ᱟᱹᱣᱲᱤ ᱥᱟᱹᱣᱲᱤ ᱦᱚᱲ ᱡᱟᱦᱟᱸᱭ ᱜᱮ ᱩᱱᱤ ᱫᱟᱭ ᱛᱮ ᱵᱷᱤᱰᱤᱭᱳ ᱠᱚ ᱵᱮᱱᱟᱣ ᱫᱟ, ᱡᱟᱦᱟᱸᱭ ᱜᱮ ᱩᱱᱤ ᱫᱟᱭ ᱛᱮᱠᱚ ᱨᱚᱲ ᱫᱟ, ᱩᱱᱠᱩ ᱨᱮ ᱢᱮᱱᱫᱟ ᱠᱮᱥ ᱨᱮ ᱛᱤᱥ ᱦᱚᱸ ᱵᱟᱝ ᱵᱮᱱᱟᱣ᱾ ᱟᱜᱟᱨ ᱩᱱᱠᱩ ᱨᱮᱱ ᱠᱮᱥ ᱨᱮᱦᱚᱸ, ᱭᱟ ᱛᱚ ᱟᱞᱮ ᱠᱚ ᱡᱚ ᱱᱤᱛ ᱞᱮ ᱵᱷᱤᱰᱤᱭᱳ ᱞᱮ ᱵᱮᱱᱟᱣ ᱫᱟ, ᱟᱞᱮ ᱠᱚᱨᱮᱱ ᱠᱮᱥ ᱨᱮᱦᱚᱸ, ᱛᱚ ᱟᱞᱮ ᱦᱚᱸᱛᱚ ᱯᱨᱮᱢᱞᱚᱛᱟ ᱫᱚᱞᱮ ᱚᱨ ᱥᱩᱨᱤ ᱜᱮᱭᱟ, ᱦᱮᱸ᱾ ᱦᱮᱸ, ᱴᱷᱤᱠ ᱜᱮᱭᱟ, ᱟᱵᱮᱱ ᱫᱟᱭ ᱛᱮ ᱱᱚᱝᱠᱟᱭ ᱨᱚᱲ ᱠᱟᱫᱟ, ᱟᱢᱨᱮᱱ ᱜᱤᱫᱽᱨᱟᱹ ᱠᱟᱱᱟᱭ, ᱱᱚᱝᱠᱟᱭ ᱨᱚᱲ ᱠᱟᱫᱟ, ᱛᱚ ᱯᱨᱮᱢᱞᱚᱛᱟ ᱞᱮ ᱟᱹᱜᱩᱭᱮᱭᱟ, ᱩᱱᱤ ᱥᱟᱵᱮᱛᱟ, ᱛᱚ ᱟᱞᱮᱭᱟᱜ ᱯᱷᱟᱭᱱᱟᱞ ᱦᱚᱸ, ᱟᱞᱮᱨᱮᱱ ᱠᱮᱥ ᱞᱮᱠᱟ ᱟᱞᱮᱭᱟᱜ ᱯᱷᱟᱭᱱᱟᱞ ᱦᱚᱸ DNA test ᱨᱮᱜᱮ ᱪᱟᱞᱟᱜᱼᱟ᱾ ᱦᱮᱸ, ᱦᱮᱸ, ᱦᱮᱸ᱾ ᱛᱚ ᱚᱸᱰᱮ ᱢᱟ ᱠᱩᱱᱟᱞ ᱢᱟ DNA test ᱟᱨ ᱩᱱᱤ ᱠᱩᱲᱤ ᱜᱤᱫᱽᱨᱟᱹ ᱢᱟ DNA test ᱢᱟ ᱠᱚᱨᱟᱣ ᱦᱩᱭᱩᱜ ᱛᱟᱹᱠᱤᱱ ᱜᱮᱭᱟ᱾ ᱦᱮᱸ᱾ ᱛᱚ ᱭᱟ ᱛᱚ ᱟᱞᱮ ᱠᱮᱥ ᱟᱞᱮ ᱠᱟᱱ, ᱭᱟ ᱛᱚ ᱯᱨᱮᱢᱞᱚᱛᱟᱭ ᱠᱮᱥ ᱟᱭ ᱠᱟᱱ, ᱯᱷᱟᱥᱟᱣ ᱫᱚ ᱟᱡ ᱜᱮ ᱯᱷᱟᱥᱟᱜ ᱠᱟᱱᱟ᱾ ᱦᱮᱸ, ᱦᱮᱸ, ᱦᱮᱸ᱾ ᱟᱜᱟᱨ ᱟᱡ ᱞᱟᱦᱟᱭ ᱠᱮᱥᱮᱫ ᱠᱟᱱ ᱠᱷᱟᱱ, ᱡᱟᱦᱟᱸ ᱞᱮᱠᱟ ᱛᱮᱜᱮ, ᱢᱚᱛᱞᱚᱵ ᱜᱮᱨᱮᱱᱴᱤ ᱜᱮᱭᱟ, ᱜᱤᱫᱽᱨᱟᱹ ᱫᱚ ᱩᱱᱤ ᱨᱮᱱ ᱠᱟᱱᱟ, ᱱᱚᱣᱟ ᱫᱚ ᱜᱮᱨᱮᱱᱴᱤ ᱜᱮᱭᱟ᱾ ᱟᱫᱚ ᱦᱟᱸᱜ ᱚᱰᱤᱭᱮᱱᱥ ᱠᱚ ᱢᱮᱱᱟ, ᱟᱢ ᱫᱚᱢ ᱧᱮᱞ ᱞᱮᱫ ᱠᱤᱱᱟᱹ, ᱪᱮᱠᱟ ᱞᱮᱫ ᱠᱤᱱᱟᱹ? ᱵᱷᱟᱹᱭ, ᱧᱮᱞ ᱞᱮᱫ ᱠᱤᱱᱟᱹᱧ, 4 ᱢᱟᱹᱦᱱᱟᱹ ᱯᱨᱮᱜᱱᱮᱱᱴ ᱦᱟᱹᱵᱤᱡ ᱫᱚ ᱤᱧ ᱦᱚᱸᱧ ᱛᱟᱦᱮᱸ ᱠᱟᱱ ᱜᱮᱭᱟ᱾ ᱪᱟᱠᱩᱞᱤᱭᱟᱹ ᱯᱨᱳᱜᱨᱟᱢ ᱞᱮ ᱪᱟᱞᱟᱣ ᱞᱮᱱ, ᱚᱱᱟᱨᱮ ᱨᱮᱠᱚᱨᱰᱤᱝ ᱦᱚᱸᱯᱮ ᱟᱸᱡᱚᱢ ᱠᱟᱫᱟ, ᱚᱵᱷᱤᱥᱮᱠ, ᱚᱵᱷᱤᱥᱮᱠ ᱢᱮᱱᱛᱮ, ᱩᱱᱤ ᱚᱵᱷᱤᱥᱮᱠ ᱫᱚ ᱟᱹᱞᱤᱧ ᱠᱟᱱ ᱜᱮᱭᱟᱞᱤᱧ᱾ ᱦᱮᱸ, ᱦᱮᱸ, ᱦᱮᱸ᱾ ᱚᱥᱳᱠ ᱫᱟᱭ ᱢᱮᱱ ᱟᱠᱟᱫ ᱜᱮᱭᱟ, ᱚᱸᱰᱮ ᱯᱨᱮᱜᱱᱮᱱᱴ ᱮ ᱛᱟᱦᱮᱸ ᱠᱟᱱᱟ ᱢᱮᱱᱛᱮ, ᱩᱱ ᱦᱟᱹᱵᱤᱡ ᱫᱚ ᱯᱨᱮᱜᱱᱮᱱᱴ ᱮ ᱛᱟᱦᱮᱸ ᱠᱟᱱᱟ ᱯᱨᱮᱢᱞᱚᱛᱟ᱾ ᱟᱨ ᱵᱟᱝᱠᱷᱟᱱ ᱚᱠᱚᱭᱴᱟᱜ ᱠᱩᱲᱤ ᱦᱚᱸ ᱯᱟᱣᱟᱨ ᱵᱟᱹᱱᱩᱜ ᱛᱟᱭᱟ᱾ ᱱᱩᱭ ᱠᱷᱚᱱ ᱰᱷᱮᱨ ᱢᱟ ᱟᱨᱦᱚᱸ ᱮᱴᱟᱜ ᱦᱤᱨᱳ ᱢᱮᱱᱟᱜ ᱠᱚᱣᱟ ᱛᱚ, ᱱᱩᱭ ᱠᱷᱚᱱ ᱩᱸᱪᱟ ᱩᱸᱪᱟ᱾ ᱩᱱᱠᱩ ᱜᱮ ᱪᱮᱫᱟᱜ ᱵᱟᱭ ᱯᱷᱟᱥᱟᱣ ᱞᱮᱫ ᱠᱚᱣᱟ? ᱟᱜᱟᱨ ᱯᱷᱟᱥᱟᱣ ᱨᱮᱭᱟᱜ ᱢᱚᱱᱮ ᱛᱟᱦᱮᱸ ᱠᱟᱱ ᱛᱟᱭ ᱠᱷᱟᱱ, ᱟᱢ ᱜᱮ ᱪᱮᱫ ᱞᱟᱹᱜᱤᱫ ᱮ ᱢᱮᱛᱟᱢ ᱠᱟᱱᱟ ᱩᱫᱩᱜ, ᱯᱩᱨᱟᱹ ᱧᱩᱛᱩᱢ ᱧᱩᱢ ᱠᱟᱛᱮ? ᱯᱮᱦᱞᱮ ᱱᱚᱣᱟ ᱦᱩᱫᱤᱥ ᱫᱚᱨᱠᱟᱨ ᱡᱚᱛᱚ᱾ ᱟᱨ ᱱᱚᱣᱟ ᱛᱟᱭᱚᱢ ᱦᱩᱭ ᱫᱟᱲᱮᱭᱟᱜᱼᱟ ᱟᱹᱵᱤᱱ ᱪᱮᱛᱟᱱ ᱨᱮ ᱵᱷᱤᱰᱤᱭᱳ ᱛᱮᱭᱟᱨᱟᱭ᱾ ᱦᱮᱸ, ᱟᱹᱞᱤᱧ ᱪᱮᱛᱟᱱ ᱨᱮ ᱛᱮᱭᱟᱨ ᱜᱮᱭᱟ᱾ ᱟᱨ ᱟᱹᱞᱤᱧ ᱪᱮᱛᱟᱱ ᱨᱮ ᱪᱮᱫ ᱮ ᱛᱮᱭᱟᱨᱟ, ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ᱾ ᱢᱮᱱᱠᱷᱟᱱ ᱟᱹᱞᱤᱧ ᱪᱮᱛᱟᱱ ᱨᱮᱦᱚᱸ ᱵᱷᱤᱰᱤᱭᱳ ᱛᱮᱭᱟᱨᱟ, ᱱᱚᱣᱟ ᱫᱚ ᱜᱮᱨᱮᱱᱴᱤ ᱜᱮᱭᱟ᱾ ᱤᱥᱞᱤᱭᱮ ᱟᱹᱞᱤᱧ ᱯᱷᱮᱥᱵᱩᱠ ᱨᱮ ᱫᱷᱟᱢᱠᱤ ᱮᱢ ᱠᱟᱜ ᱞᱤᱧᱟ, ᱠᱚᱞ ᱠᱟᱛᱮ, ᱟᱹᱞᱤᱧ ᱠᱚᱞ ᱵᱟᱹᱞᱤᱧ ᱨᱤᱥᱤᱵᱷ ᱞᱮᱫ ᱛᱟᱭᱟ᱾ ᱚᱱᱟ ᱡᱚᱠᱷᱟ ᱠᱚᱞ ᱵᱞᱚᱠ ᱠᱟᱜ ᱛᱟᱭ ᱛᱟᱦᱮᱸ ᱞᱤᱧ, ᱟᱹᱞᱤᱧ ᱞᱤᱧ ᱢᱮᱱ ᱮᱫᱟ ᱠᱷᱩᱫᱮ᱾ ᱠᱚᱞ ᱵᱟᱹᱞᱤᱧ ᱨᱤᱥᱤᱵᱷ ᱞᱮᱫ ᱛᱟᱭᱟ, ᱯᱷᱮᱥᱵᱩᱠ ᱨᱮ ᱚᱱᱟ ᱨᱚᱵᱤᱱ ᱦᱮᱢᱵᱨᱚᱢ ᱤᱭᱟᱹ ᱟᱲᱟᱜ ᱟᱠᱟᱫ ᱟᱭ, ᱚᱱᱟ ᱨᱮᱯᱮ ᱧᱮᱞ ᱫᱟᱲᱮᱭᱟᱜᱼᱟ᱾ ᱟᱹᱞᱤᱧ ᱮ ᱫᱷᱟᱢᱠᱤ ᱮᱢ ᱠᱟᱜ ᱞᱤᱧᱟ ᱚᱵᱷᱤᱥᱮᱠ ᱢᱟᱨᱟᱱᱰᱤ ᱛᱮ, ᱵᱚᱞᱮ ᱥᱟᱱᱟᱢ ᱯᱨᱩᱯᱷ ᱦᱩᱭᱩᱜ ᱛᱟᱢᱟ, ᱱᱚᱝᱠᱟ ᱦᱩᱭᱩᱜ ᱛᱟᱢᱟ, ᱦᱟᱱᱠᱟ ᱦᱩᱭᱩᱜ ᱛᱟᱢᱟ, ᱵᱟᱝᱠᱷᱟᱱ ᱛᱩᱢᱠᱳ ᱵᱷᱤ ᱜᱷᱥᱤᱴᱮᱝᱜᱮ, ᱡᱮᱞ ᱢᱮ, ᱤᱭᱟᱹ ᱢᱮ᱾ ᱟᱹᱞᱤᱧ ᱛᱮᱭᱟᱨ ᱜᱮᱭᱟᱞᱤᱧ, ᱪᱮᱫᱟᱜ ᱡᱮ ᱟᱹᱞᱤᱧ ᱢᱟᱞᱤᱧ ᱢᱮᱱ ᱟᱠᱟᱫ, ᱟᱹᱞᱤᱧ ᱡᱚᱠᱷᱚᱱ ᱠᱩᱱᱟᱞ ᱨᱮ ᱟᱨᱳᱯ ᱞᱤᱧ ᱞᱟᱜᱟᱣᱮᱫ ᱠᱟᱱ ᱠᱷᱟᱡ ᱡᱮ ᱩᱱᱤ ᱨᱮᱱ ᱜᱤᱫᱽᱨᱟᱹ ᱠᱟᱱᱟ, ᱛᱚ ᱛᱚ ᱯᱨᱮᱢ ᱞᱚᱛᱟ ᱢᱟ ᱥᱟᱢᱟᱝ ᱨᱮᱢᱟ ᱞᱤᱧ ᱟᱹᱜᱩᱭᱮ ᱜᱮᱭᱟ, ᱱᱚᱣᱟ ᱢᱟ ᱜᱮᱨᱮᱱᱴᱤ ᱜᱮᱭᱟ᱾ ᱟᱨ ᱡᱚᱠᱷᱚᱱ ᱯᱩᱞᱤᱥ ᱦᱚᱸ ᱟᱜᱟᱨ ᱯᱩᱞᱤᱥ ᱴᱷᱮᱱ ᱦᱚᱸ ᱟᱹᱞᱤᱧ ᱴᱷᱮᱱ ᱠᱮᱥ ᱞᱟᱹᱜᱤᱫ ᱮ ᱪᱟᱞᱟᱜᱼᱟ ᱟᱹᱞᱤᱧ ᱫᱟᱭ ᱛᱮ, ᱛᱚ ᱯᱟᱹᱦᱞᱮ ᱱᱚᱣᱟ ᱜᱮᱠᱚ ᱢᱮᱛᱟᱭᱟ, ᱯᱟᱹᱦᱞᱮ ᱡᱟᱦᱟᱸᱭᱴᱟᱜ ᱟᱢ ᱫᱟᱭ ᱛᱮ ᱮᱦᱚᱵ ᱨᱮ ᱨᱚᱲ ᱠᱟᱫᱟ, ᱩᱱᱤ ᱠᱮᱥ ᱞᱟᱦᱟᱣᱟᱭ ᱢᱮ ᱯᱟᱹᱦᱞᱮ᱾ ᱱᱩᱠᱩ ᱠᱚᱢᱟ ᱵᱟᱫ ᱨᱮᱱ ᱠᱟᱱᱟ ᱠᱚ᱾ ᱦᱮᱸ, ᱦᱮᱸ, ᱦᱮᱸ᱾ ᱛᱚ ᱯᱟᱹᱦᱞᱮ ᱟᱞᱮ ᱠᱷᱚᱡ ᱠᱮᱥ ᱞᱟᱦᱟ ᱨᱮ ᱯᱨᱮᱢ ᱞᱚᱛᱟᱭ ᱠᱮᱥᱟᱭ ᱢᱟ, ᱥᱟᱱᱟᱢ ᱠᱷᱚᱡ ᱴᱷᱤᱠᱚᱜᱼᱟ ᱟᱨ ᱧᱮᱞᱚᱜᱚᱜᱼᱟ ᱪᱮᱫ ᱦᱩᱭᱩᱜᱼᱟ ᱢᱮᱱᱛᱮ᱾ ᱵᱟᱠᱤ ᱯᱨᱮᱢ ᱞᱚᱛᱟ ᱴᱷᱮᱡ ᱠᱮᱥ ᱞᱮᱠᱷᱟᱡ ᱛᱚ ᱯᱨᱮᱢ ᱞᱚᱛᱟ ᱠᱩᱱᱟᱞ ᱵᱤᱨᱩᱫᱽ ᱨᱮ ᱜᱟᱣᱟᱦ ᱮᱢᱚᱜ ᱞᱟᱹᱜᱤᱫ ᱫᱚ ᱟᱞᱮ ᱞᱮ ᱦᱤᱡᱩᱜ ᱠᱟᱱᱟ, ᱱᱚᱣᱟ ᱦᱚᱸ ᱜᱮᱨᱮᱱᱴᱤ ᱜᱮᱭᱟ᱾ ᱜᱚᱝᱠᱮ, ᱮᱱᱠᱷᱟᱱ ᱢᱩᱪᱟᱹᱫ ᱨᱮ ᱟᱨ ᱪᱮᱫ ᱢᱮᱥᱮᱡᱽ ᱵᱤᱱ ᱮᱢᱟ ᱠᱤᱱᱟ? ᱢᱩᱪᱟᱹᱫ ᱨᱮᱫᱚ ᱱᱤᱭᱟᱹ ᱜᱮᱞᱤᱧ ᱮᱢᱟ ᱠᱤᱱᱟ ᱡᱮ ᱡᱟᱦᱟᱸ ᱞᱮᱠᱟᱛᱮ ᱱᱚᱣᱟ ᱠᱚᱱᱴᱨᱳᱵᱷᱟᱨᱥᱤ ᱵᱚᱱᱫᱚᱜ ᱢᱟ, ᱢᱮᱱᱠᱷᱟᱱ ᱱᱚᱣᱟ ᱮᱢᱚᱜ ᱫᱚᱞᱤᱧ ᱥᱟᱯᱲᱟᱣ ᱠᱟᱱ ᱛᱟᱦᱮᱸᱫ ᱠᱚᱱᱴᱨᱳᱵᱷᱟᱨᱥᱤ ᱵᱚᱱᱫᱚᱜ ᱢᱟ, ᱢᱮᱱᱠᱷᱟᱱ ᱟᱹᱞᱤᱧᱟᱜ ᱢᱚᱱᱮ ᱫᱚ ᱦᱟᱸᱜ ᱵᱟᱭ ᱢᱮᱱᱫᱟ ᱠᱚᱱᱴᱨᱳᱵᱷᱟᱨᱥᱤ ᱵᱚᱱᱫᱚᱜᱼᱟ ᱢᱮᱱᱛᱮ, ᱡᱮᱞᱮᱠᱟ ᱠᱩᱱᱟᱞ ᱫᱟ ᱱᱤᱛᱚᱜ ᱟᱹᱜᱩᱭᱮᱫᱼᱟ᱾ ᱛᱚ ᱮᱱᱨᱮᱦᱚᱸ ᱞᱤᱧ ᱟᱨᱚᱡᱚᱜᱼᱟ ᱵᱟᱱᱟᱨ ᱠᱷᱚᱱ ᱡᱮ ᱱᱚᱣᱟ ᱠᱚᱱᱴᱨᱳᱵᱷᱟᱨᱥᱤ ᱫᱚ ᱵᱚᱱᱫᱚᱭ ᱵᱮᱱ, ᱥᱳᱥᱟᱞ ᱢᱤᱰᱤᱭᱟ ᱨᱮ ᱠᱷᱟᱹᱞᱤ ᱱᱤᱭᱟᱹ ᱜᱮ ᱥᱮᱱᱚᱜ ᱠᱟᱱᱟ᱾ ᱟᱨ ᱵᱚᱱᱫ ᱫᱚ ᱦᱟᱸᱜ ᱢᱤᱫᱴᱮᱱ ᱵᱟᱨᱭᱟ ᱫᱷᱟᱨᱟ ᱛᱮᱜᱮ ᱵᱚᱱᱫᱚᱜ ᱨᱮᱱᱟᱜ ᱞᱮᱠᱟᱞᱤᱧ ᱧᱮᱞ ᱮᱫᱟ, ᱡᱚ ᱟᱹᱞᱤᱧᱟᱜ ᱚᱯᱤᱱᱤᱭᱚᱱ ᱠᱟᱱᱟ᱾ ᱭᱟ ᱛᱚ ᱟᱵᱮᱱ ᱫᱚ ᱛᱷᱟᱱᱟ ᱯᱩᱞᱤᱥ ᱪᱟᱞᱟᱜ ᱵᱮᱱ, DNA test ᱦᱚᱪᱚᱭ ᱵᱮᱱ, ᱚᱨ ᱭᱟ ᱛᱚ ᱜᱟᱹᱞᱛᱤ ᱢᱟᱯᱷ ᱢᱟᱸᱜᱟᱜ ᱵᱮᱱ ᱥᱳᱥᱟᱞ ᱢᱤᱰᱤᱭᱟ ᱨᱮ᱾ ᱤᱱᱟᱹ ᱠᱮ ᱟᱞᱟᱣᱟ ᱫᱚ ᱮᱴᱟᱜ ᱩᱯᱟᱭ ᱫᱚ ᱪᱮᱫ ᱦᱚᱸ ᱵᱟᱹᱱᱩᱜᱼᱟ᱾ ᱟᱨ ᱚᱰᱤᱭᱮᱱᱥ ᱠᱚ ᱡᱟᱦᱟᱱᱟᱜ ᱵᱤᱱ ᱢᱮᱛᱟ ᱠᱚᱣᱟ? ᱟᱨ ᱚᱰᱤᱭᱮᱱᱥ ᱠᱚ ᱡᱟᱦᱟᱱᱟᱜ ᱵᱤᱱ ᱢᱮᱛᱟ ᱠᱚᱣᱟ? ᱱᱤᱭᱟᱹ ᱜᱮᱞᱤᱧ ᱢᱮᱛᱟ ᱠᱚᱣᱟ, ᱡᱟᱦᱟᱸ ᱥᱟᱹᱨᱤᱭᱟᱜ ᱠᱟᱱᱟ ᱚᱱᱛᱮ ᱜᱮᱵᱚᱱ ᱜᱚᱲᱚᱜ ᱢᱟ ᱟᱥᱚᱞ ᱫᱚ, ᱟᱨ ᱮᱴᱟᱜ ᱫᱚ ᱪᱮᱫ ᱞᱤᱧ ᱢᱮᱱᱟ᱾ ᱟᱨ ᱛᱤᱱᱟᱹᱜ ᱵᱚᱱ ᱢᱮᱱᱫᱟ ᱵᱚᱞᱮ ᱵᱟᱫᱱᱟᱢ ᱪᱟᱵᱟᱭᱮᱱᱟ, ᱵᱟᱫᱱᱟᱢ ᱪᱟᱵᱟᱭᱮᱱᱟ, ᱱᱤᱛ ᱫᱚ ᱵᱟᱹᱞᱤᱧ ᱢᱮᱛᱟᱜ ᱠᱟᱱᱟ ᱵᱟᱫᱱᱟᱢ ᱪᱟᱵᱟᱭᱮᱱᱟ, ᱵᱤᱪᱠᱚᱢ ᱞᱟᱦᱟ ᱠᱷᱚᱡ ᱜᱮ ᱵᱟᱫᱱᱟᱢᱚᱜ ᱠᱟᱱ ᱛᱟᱦᱮᱱᱟ, ᱢᱮᱱᱠᱷᱟᱱ ᱪᱤᱞᱤ ᱦᱚᱸ ᱵᱟᱠᱚ ᱢᱮᱱ ᱵᱟᱲᱟᱭᱮᱫ ᱛᱟᱦᱮᱱᱟ ᱥᱳᱥᱟᱞ ᱢᱤᱰᱤᱭᱟ ᱥᱮ ᱟᱵᱚᱣᱟᱜ ᱥᱟᱱᱛᱟᱞᱤ ᱤᱱᱰᱟᱥᱴᱨᱤ ᱵᱟᱫᱱᱟᱢ ᱠᱟᱱᱟ ᱢᱮᱱᱛᱮ᱾ ᱛᱚ ᱢᱤᱫᱴᱮᱱ ᱠᱩᱲᱤ ᱜᱤᱫᱟᱹᱨ ᱟᱜᱟᱨ ᱟᱭᱟᱜ ᱦᱚᱠ ᱞᱟᱹᱜᱤᱫ ᱥᱳᱥᱟᱞ ᱢᱤᱰᱤᱭᱟ ᱨᱮ ᱦᱮᱡ ᱠᱟᱛᱮ ᱨᱚᱲ ᱠᱮᱫ ᱠᱷᱟᱱᱮ, ᱛᱚ ᱩᱱᱤ ᱫᱚ ᱱᱤᱪᱟ ᱫᱚ ᱟᱞᱚᱵᱚᱱ ᱫᱮᱠᱷᱟᱣ ᱢᱟ᱾ ᱪᱮᱫᱟᱜ ᱡᱮ ᱟᱵᱷᱤ ᱟᱵᱚᱣᱟᱜ ᱥᱟᱱᱛᱟᱞᱤ ᱤᱱᱰᱟᱥᱴᱨᱤ ᱨᱮᱢᱟ ᱛᱚ ᱱᱚᱜᱼᱚᱭ ᱢᱤᱫᱴᱮᱱ ᱜᱷᱟᱴᱟᱣ ᱠᱟᱱᱟ, ᱵᱟᱠᱤ ᱥᱳᱥᱟᱞ ᱢᱤᱰᱤᱭᱟ ᱨᱮᱦᱚᱸ ᱟᱭᱢᱟ ᱠᱤᱪᱷᱩ ᱯᱟᱥᱮᱡ ᱱᱤᱝᱠᱟᱹ ᱜᱷᱟᱴᱟᱜ ᱛᱮᱜᱮ ᱭᱟ ᱛᱚ ᱥᱳᱥᱟᱞ ᱢᱤᱰᱤᱭᱟ ᱠᱮ ᱚᱯᱷᱞᱟᱭᱤᱱ ᱨᱮ ᱡᱟᱦᱟᱸ ᱫᱚ ᱫᱮᱭᱟ ᱥᱮᱫ ᱠᱚ ᱢᱮᱛᱟᱜᱼᱟ, ᱚᱸᱰᱮ ᱦᱚᱸ ᱟᱭᱢᱟ ᱠᱤᱪᱷᱩ ᱱᱤᱝᱠᱟᱹ ᱜᱷᱟᱴᱟᱜ ᱛᱮᱜᱮ ᱢᱮᱱᱟᱜᱼᱟ ᱯᱟᱥᱮᱡ᱾ ᱟᱫᱚ ᱢᱮᱱᱠᱷᱟᱱ ᱵᱟᱝ ᱥᱟᱢᱟᱝᱚᱜ ᱠᱟᱱᱟ᱾ ᱢᱮᱱᱠᱷᱟᱱ ᱡᱟᱦᱟᱸᱭᱴᱟᱜ ᱠᱩᱲᱤ ᱜᱤᱫᱟᱹᱨ ᱟᱜᱟᱨ ᱱᱚᱣᱟ ᱤᱭᱟᱹ ᱥᱳᱥᱟᱞ ᱢᱤᱰᱤᱭᱟ ᱨᱮ ᱦᱮᱡ ᱠᱟᱛᱮ ᱟᱠᱚᱣᱟᱜ ᱦᱚᱠ ᱞᱟᱹᱜᱤᱫ ᱠᱚ ᱢᱮᱱᱮᱫᱼᱟ, ᱟᱠᱚᱣᱟᱜ ᱦᱚᱠ ᱞᱟᱹᱜᱤᱫ ᱠᱚ ᱞᱟᱹᱲᱦᱟᱹᱭ ᱠᱟᱱᱟ, ᱛᱚ ᱩᱱᱠᱩ ᱫᱚ ᱵᱟᱹᱲᱤᱡ ᱫᱚ ᱟᱞᱚᱵᱚᱱ ᱵᱩᱡᱷᱟᱹᱣ ᱠᱚᱢᱟ᱾ ᱯᱮᱦᱞᱮ ᱵᱚᱱ ᱪᱷᱟᱱᱵᱤᱱ ᱢᱟ ᱡᱮ ᱪᱮᱫ ᱠᱟᱛᱷᱟ ᱠᱟᱱᱟ, ᱵᱟᱝ ᱠᱟᱛᱷᱟ ᱠᱟᱱᱟ, ᱪᱮᱫ ᱞᱟᱹᱜᱤᱫ ᱱᱚᱝᱠᱟ ᱦᱩᱭᱩᱜ ᱠᱟᱱᱟ᱾ ᱡᱚᱛᱚ ᱠᱩᱲᱤ ᱜᱤᱫᱟᱹᱨ ᱫᱚ ᱵᱟᱹᱲᱤᱡ ᱫᱚ ᱵᱟᱠᱚ ᱛᱟᱦᱮᱱ ᱠᱟᱱᱟ᱾ ᱟᱨ ᱵᱚᱱ ᱢᱮᱱ ᱮᱫᱟ ᱵᱚᱞᱮ ᱯᱨᱮᱢᱞᱚᱛᱟ ᱫᱚ ᱵᱟᱹᱲᱤᱡ ᱜᱮᱭᱟ, ᱟᱭᱢᱟ ᱴᱷᱮᱱᱮ ᱡᱟᱶᱟᱭ ᱟᱹᱪᱩᱨ ᱠᱟᱱᱟ, ᱞᱟᱦᱟᱭ ᱡᱟᱶᱟᱭ ᱟᱹᱪᱩᱨ ᱠᱟᱱ ᱛᱟᱦᱮᱱᱟ᱾ ᱛᱤᱱ ᱢᱟᱹᱦᱱᱟᱹ ᱨᱮ ᱠᱩᱱᱟᱞᱮ ᱵᱟᱲᱟᱭ ᱠᱟᱫᱮ ᱛᱟᱦᱮᱸᱫ ᱜᱮᱭᱟ ᱡᱮ ᱵᱟᱹᱲᱤᱡ ᱜᱮᱭᱟ ᱢᱮᱱᱛᱮ, ᱛᱚ ᱠᱩᱱᱟᱞ ᱩᱱᱤᱭᱟᱜ ᱨᱤᱞᱮᱥᱚᱱᱥᱤᱯ ᱨᱮ ᱦᱮᱡ ᱮᱱᱟ᱾ ᱥᱟᱱᱟᱢ ᱠᱷᱚᱱ ᱢᱟᱨᱟᱝ ᱜᱟᱹᱞᱛᱤ ᱠᱩᱱᱟᱞᱟᱜ ᱱᱤᱭᱟᱹ ᱛᱟᱦᱮᱸ ᱠᱟᱱᱟ ᱢᱮᱱᱛᱮ᱾ ᱟᱹᱞᱤᱧ ᱫᱚ ᱤᱱᱟᱹ ᱜᱮᱞᱤᱧ ᱢᱮᱱᱟ ᱡᱮ ᱨᱤᱞᱮᱥᱚᱱᱥᱤᱯ ᱨᱮ ᱪᱟᱜ ᱮᱢ ᱦᱮᱡ ᱮᱱᱟ, ᱤᱧ ᱫᱚ ᱵᱟᱹᱧ ᱢᱮᱛᱟᱢ ᱠᱟᱱᱟ, ᱤᱧ ᱢᱟᱧ ᱧᱮᱞ ᱟᱠᱟᱫ ᱢᱮ, ᱢᱮᱱᱠᱷᱟᱱ ᱦᱚᱲ ᱫᱚ ᱦᱟᱸᱜ ᱵᱟᱠᱚ ᱢᱟᱱᱟᱜᱼᱟ᱾ ᱛᱚ ᱠᱚᱞ ᱨᱮᱠᱚᱨᱰᱤᱝ ᱠᱚ ᱟᱸᱡᱚᱢ ᱢᱟ, ᱟᱢ ᱠᱷᱩᱫ ᱮᱢ ᱮᱠᱥᱮᱯᱴ ᱮᱫ ᱜᱮᱭᱟ ᱡᱮ ᱨᱤᱞᱮᱥᱚᱱ ᱨᱮ, ᱰᱟᱭᱨᱮᱠᱴ ᱫᱚ ᱵᱟᱢ ᱮᱠᱥᱮᱯᱴ ᱫᱟ, ᱟᱢᱟᱜ ᱠᱟᱛᱷᱟ ᱛᱮᱢ ᱮᱠᱥᱮᱯᱴᱚᱜ ᱠᱟᱱᱟ ᱡᱮ ᱟᱢ ᱨᱤᱞᱮᱥᱚᱱᱥᱤᱯ ᱨᱮᱢ ᱛᱟᱦᱮᱸ ᱠᱟᱱᱟ᱾ ᱛᱚ ᱞᱟᱦᱟᱣᱟᱜ ᱫᱚ ᱤᱠᱟᱹ ᱠᱟᱢ ᱡᱮ ᱩᱱᱤ ᱞᱟᱦᱟᱨᱮ ᱪᱮᱫ ᱮ ᱪᱤᱠᱟᱭᱮᱫ ᱠᱟᱱᱟ, ᱟᱢ ᱜᱷᱟᱹᱲᱤᱡ ᱠᱷᱚᱱ ᱪᱮᱫ ᱦᱩᱭ ᱠᱟᱱᱟ ᱚᱱᱟ ᱠᱷᱚᱱ ᱧᱮᱞ ᱫᱚᱨᱠᱟᱨ ᱦᱩᱭᱩᱜ ᱛᱟᱵᱚᱱᱟ ᱡᱚᱛᱚ ᱦᱚᱲ ᱜᱮ, ᱥᱮ ᱠᱩᱱᱟᱞ ᱦᱚᱸ, ᱡᱮ ᱤᱧ ᱛᱟᱭᱚᱢ ᱠᱷᱚᱱ ᱤᱧ ᱩᱱᱤᱭᱟᱜ ᱨᱤᱞᱮᱥᱚᱱ ᱨᱮ ᱛᱟᱦᱮᱸ ᱠᱟᱱᱟ, ᱩᱱ ᱠᱷᱚᱱ ᱪᱮᱫ ᱜᱷᱚᱴᱚᱱᱟ ᱜᱷᱚᱴᱟᱣ ᱠᱟᱱᱟ ᱢᱮᱱᱛᱮ ᱚᱸᱰᱮ ᱠᱷᱚᱱ ᱧᱮᱞ ᱢᱮ᱾ ᱞᱟᱦᱟᱣᱟᱜ ᱠᱟᱛᱷᱟ ᱩᱴᱠᱟᱹᱣ ᱠᱟᱛᱮ ᱠᱳᱭ ᱯᱷᱟᱭᱫᱟ ᱵᱟᱹᱱᱩᱜᱼᱟ, ᱪᱮᱫᱟᱜ ᱡᱮ ᱜᱚᱡ ᱦᱚᱲ ᱞᱟᱜ ᱩᱰᱩᱝ ᱠᱟᱛᱮ ᱫᱚ ᱦᱚᱲᱢᱚ ᱫᱚ ᱵᱟᱵᱚᱱ ᱧᱮᱞ ᱴᱷᱤᱠ ᱛᱟᱭᱟ ᱥᱮ, ᱥᱮᱭᱟ ᱦᱚᱲᱢᱚ ᱜᱮ ᱧᱮᱞ ᱴᱷᱤᱠᱚᱜᱼᱟ᱾ ᱚᱱᱟ ᱜᱮᱞᱤᱧ ᱢᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨᱦᱚᱸ ᱡᱩᱫᱤ ᱱᱚᱝᱠᱟ ᱞᱟᱹᱠᱛᱤ ᱦᱩᱭᱩᱜ ᱠᱷᱟᱱ ᱚᱵᱚᱥᱥᱳᱭ ᱟᱨᱦᱚᱸ ᱢᱤᱫ ᱫᱷᱟᱣ ᱞᱤᱧ ᱦᱚᱦᱚ ᱟᱵᱤᱱᱟᱞᱤᱧ, ᱦᱮᱸ ᱥᱮ? ᱴᱷᱤᱠ, ᱴᱷᱤᱠ ᱜᱮᱭᱟ, ᱟᱹᱞᱤᱧ ᱦᱤᱡᱩᱜ ᱞᱟᱹᱜᱤᱫ ᱛᱮᱭᱟᱨ ᱜᱮᱭᱟᱞᱤᱧ᱾ ᱴᱷᱤᱠ ᱜᱮᱭᱟ, ᱟᱭᱢᱟ ᱥᱟᱨᱦᱟᱣ᱾ ᱢᱟ᱾